ᱤᱧ ᱚᱨᱡᱩᱱ ᱦᱟᱸᱥᱫᱟ, ᱥᱟᱴᱟᱨᱰᱮ ᱥᱯᱮᱥᱟᱞ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱛᱮᱦᱮᱧ ᱢᱤᱫᱴᱟᱝ ᱱᱚᱝᱠᱟᱱ ᱵᱟᱲᱦᱳᱭ ᱥᱟᱞᱟᱜ ᱜᱟᱞᱢᱟᱨᱟᱣ ᱦᱩᱭᱩᱜᱼᱟ, ᱡᱟᱦᱟᱸᱭᱟᱜ ᱧᱩᱛᱩᱢ ᱫᱚ ᱵᱷᱟᱨᱚᱛ ᱫᱤᱥᱚᱢ ᱥᱩᱢᱩᱝ ᱨᱮᱫᱚ ᱵᱟᱝᱟ, ᱵᱤᱫᱮᱥ ᱨᱮᱦᱚᱸ ᱢᱮᱱᱟᱜ ᱟᱠᱟᱫᱼᱟ᱾ ᱟᱨ ᱡᱩᱫᱤ ᱧᱮᱞ ᱦᱩᱭᱩᱜᱼᱟ, ᱡᱟᱦᱟᱸ ᱛᱤᱱ ᱡᱚᱠᱷᱚᱱ ᱢᱟᱨᱟᱝ ᱢᱩᱴᱷᱟᱹᱱ ᱵᱟᱲᱦᱳᱭ ᱟᱨ ᱵᱟᱝ ᱢᱟᱨᱟᱝ ᱪᱤᱛᱟᱹᱨ ᱵᱟᱲᱦᱳᱭᱟᱜ ᱠᱟᱛᱷᱟ ᱞᱟᱹᱭ ᱦᱩᱭᱩᱜᱼᱟ, ᱚᱱᱟ ᱚᱠᱛᱚ ᱨᱮ ᱵᱷᱟᱨᱚᱛ ᱫᱤᱥᱚᱢ ᱨᱤᱱᱤᱡ ᱮᱢ ᱮᱯᱷ ᱦᱩᱥᱮᱱᱟᱜ ᱠᱟᱛᱷᱟ ᱩᱭᱦᱟᱹᱨ ᱦᱤᱡᱩᱜᱼᱟ᱾ ᱡᱮᱜᱮᱛ ᱡᱟᱠᱟᱛ ᱨᱮᱱᱟᱜ ᱠᱟᱛᱷᱟ ᱞᱟᱹᱭ ᱞᱮᱠᱷᱟᱱ ᱩᱱ ᱡᱚᱠᱷᱚᱱ ᱩᱭᱦᱟᱹᱨ ᱦᱤᱡᱩᱜᱼᱟ ᱡᱟᱦᱟᱸᱭ ᱢᱳᱱᱟᱞᱤᱥᱟ ᱪᱤᱛᱟᱹᱨᱮ ᱵᱮᱱᱟᱣ ᱞᱮᱫ ᱛᱟᱦᱮᱱ ᱞᱤᱭᱳᱱᱟᱨᱰᱳ ᱫᱟ ᱵᱷᱤᱱᱥᱤ, ᱡᱟᱦᱟᱸᱭ ᱫᱚ ᱤᱴᱟᱞᱤ ᱨᱤᱱᱤᱡ ᱠᱟᱱ ᱛᱟᱦᱮᱱᱮ᱾ ᱟᱨ ᱚᱱᱠᱟ ᱜᱮ ᱡᱩᱫᱤ ᱥᱟᱱᱛᱟᱲ ᱠᱚᱣᱟᱜ ᱪᱤᱛᱟᱹᱨ ᱵᱟᱲᱦᱳᱭ ᱠᱟᱛᱷᱟ ᱞᱟᱹᱭ ᱦᱩᱭᱩᱜᱼᱟ, ᱥᱟᱱᱛᱟᱲ ᱠᱚ ᱚᱠᱚᱭ ᱠᱟᱱᱟᱭ ᱚᱱᱠᱟᱱᱤᱡ ᱪᱤᱛᱟᱹᱨ ᱵᱟᱲᱦᱳᱭ, ᱮᱱᱠᱷᱟᱱ ᱫᱚ ᱛᱮᱦᱮᱧ ᱡᱟᱦᱟᱸᱭ ᱜᱚᱢᱠᱮ ᱥᱟᱞᱟᱜ ᱤᱧ ᱜᱟᱞᱢᱟᱨᱟᱣᱟ, ᱛᱮᱦᱮᱧ ᱡᱟᱦᱟᱸᱭ ᱪᱤᱛᱟᱹᱨ ᱵᱟᱲᱦᱳᱭ ᱥᱟᱞᱟᱜ ᱤᱧ ᱜᱟᱞᱢᱟᱨᱟᱣᱟ, ᱩᱱᱤ ᱜᱚᱢᱠᱮᱭᱟᱜ ᱠᱟᱛᱷᱟ ᱦᱤᱡᱩᱜᱼᱟ᱾ ᱢᱤᱫᱴᱟᱝ ᱪᱤᱛᱟᱹᱨ ᱛᱤᱱᱟᱹᱜ ᱜᱟᱱ ᱠᱟᱛᱷᱟ, ᱠᱟᱹᱦᱱᱤ, ᱩᱭᱦᱟᱹᱨ, ᱟᱹᱭᱠᱟᱹᱣ, ᱥᱟᱱᱟᱢᱟᱜ ᱠᱚᱜᱮ ᱩᱠᱩ ᱫᱚᱦᱚ ᱠᱟᱜᱼᱟᱭ᱾ ᱟᱨ ᱱᱚᱣᱟ ᱥᱟᱱᱟᱢᱟᱜ ᱢᱤᱫᱴᱟᱝ ᱪᱤᱛᱟᱹᱨ ᱵᱟᱲᱦᱳᱭᱟᱜ ᱪᱤᱛᱟᱹᱨ ᱵᱮᱱᱟᱣ ᱠᱟᱛᱮᱱ ᱚᱱᱟ ᱨᱮᱱᱟᱜ ᱥᱟᱱᱟᱢ ᱩᱭᱦᱟᱹᱨ ᱠᱚ ᱢᱤᱫᱴᱟᱝ ᱪᱤᱛᱟᱹᱨ ᱨᱮᱜᱮ ᱩᱫᱩᱜ ᱥᱚᱫᱚᱨ ᱫᱟᱲᱮᱭᱟᱜᱼᱟᱭ᱾ ᱟᱨ ᱱᱚᱣᱟ ᱫᱟᱲᱮ ᱫᱚ ᱢᱤᱫᱴᱟᱝ ᱪᱤᱛᱟᱹᱨ ᱵᱟᱲᱦᱳᱭ ᱴᱷᱮᱱ ᱥᱩᱢᱩᱝ ᱢᱮᱱᱟᱜᱼᱟ᱾ ᱚᱠᱛᱚ ᱨᱮ ᱪᱤᱛᱟᱹᱨ ᱵᱮᱱᱟᱜᱼᱟ ᱥᱚᱢᱟᱡᱽ ᱨᱮᱱᱟᱜ ᱟᱹᱨᱥᱤ, ᱪᱤᱛᱟᱹᱨ ᱵᱮᱱᱟᱜᱼᱟ ᱥᱚᱢᱟᱡᱽ ᱥᱩᱥᱟᱹᱨ ᱨᱮᱱᱟᱜ ᱰᱟᱦᱟᱨ, ᱟᱨ ᱚᱠᱛᱚ ᱨᱮ ᱱᱚᱣᱟ ᱵᱮᱱᱟᱜᱼᱟ ᱱᱟᱜᱟᱢ ᱨᱮᱱᱟᱜ ᱥᱟᱹᱠᱷᱤ᱾ ᱱᱚᱝᱠᱟ ᱜᱮ ᱢᱤᱫ ᱪᱤᱛᱟᱹᱨ ᱵᱟᱲᱦᱳᱭ ᱥᱟᱞᱟᱜ ᱜᱟᱯᱟᱞᱢᱟᱨᱟᱣ ᱦᱩᱭᱩᱜᱼᱟ, ᱡᱟᱦᱟᱸᱭ ᱫᱚ 1947 ᱥᱟᱹᱦᱤᱛ ᱨᱮ ᱠᱷᱮᱨᱣᱟᱞ ᱵᱟᱯᱞᱟ ᱧᱩᱛᱩᱢᱟᱱᱟᱜ ᱪᱤᱛᱟᱹᱨ ᱞᱟᱹᱜᱤᱫ ᱛᱮ ᱥᱤᱨᱯᱷᱟᱹᱭ ᱦᱟᱢᱮᱴ ᱟᱠᱟᱫᱼᱟ᱾ ᱱᱚᱣᱟ ᱢᱤᱫᱴᱟᱝ ᱟᱹᱰᱤ ᱢᱟᱨᱟᱝ ᱥᱤᱨᱯᱷᱟᱹ ᱢᱮᱱᱛᱮ ᱞᱟᱹᱭᱚᱜᱼᱟ, ᱪᱮᱫᱟᱜ ᱥᱮ ᱚᱱᱟ ᱪᱤᱛᱟᱹᱨ ᱨᱮᱫᱚ ᱥᱟᱱᱛᱟᱲ ᱠᱚᱣᱟᱜ ᱵᱟᱯᱞᱟ ᱤᱫᱤ ᱠᱟᱛᱮ ᱛᱟᱦᱮᱸ ᱠᱟᱱ ᱛᱟᱦᱮᱸᱱ ᱟᱨ ᱚᱱᱟ ᱨᱮᱱᱟᱜ ᱪᱤᱛᱟᱹᱨ ᱠᱟᱱ ᱜᱮ ᱛᱟᱦᱮᱸᱱ᱾ ᱡᱩᱫᱤ ᱱᱚᱣᱟ ᱵᱷᱤᱛᱤᱨ ᱨᱮ ᱧᱮᱞ ᱦᱩᱭᱩᱜᱼᱟ, ᱱᱚᱣᱟ ᱛᱟᱭᱚᱢ ᱛᱮ ᱟᱹᱰᱤ ᱜᱟᱱ ᱟᱡ ᱥᱤᱨᱯᱷᱟᱹᱭ ᱦᱟᱢᱮᱴ ᱞᱮᱫ ᱛᱟᱦᱮᱸᱱ, ᱢᱮᱱᱠᱷᱟᱱ ᱚᱱᱟ ᱛᱟᱭᱚᱢ ᱫᱷᱟᱹᱵᱤᱡ ᱛᱮ ᱢᱮᱱ ᱦᱩᱭᱩᱜ ᱠᱷᱟᱱ ᱫᱚ, ᱱᱤᱛᱚᱜ ᱡᱟᱦᱟᱸ ᱞᱮᱠᱟ ᱟᱡ ᱮ ᱞᱟᱹᱭᱟ, ᱥᱚᱡᱷᱮ ᱥᱚᱡᱷᱮ ᱛᱮ ᱟᱡᱟᱜ ᱪᱤᱛᱟᱹᱨ ᱨᱮ ᱡᱟᱦᱟᱸ ᱞᱮᱠᱟᱛᱮ ᱧᱮᱞᱚᱜᱼᱟ, ᱚᱱᱟ ᱨᱮᱫᱚ ᱥᱟᱱᱛᱟᱲ ᱥᱚᱢᱟᱡᱽ ᱥᱟᱶᱛᱮ ᱥᱟᱪᱟᱨᱦᱮᱫ ᱨᱮᱱᱟᱜ ᱡᱟᱦᱟᱸ ᱞᱮᱠᱟ ᱛᱚᱯᱚᱞ ᱥᱟᱹᱜᱟᱹᱭ ᱢᱮᱱᱟᱜ ᱟᱠᱟᱫᱼᱟ, ᱚᱱᱟ ᱨᱮᱱᱟᱜ ᱡᱚᱯᱲᱟᱣ ᱪᱮᱫ ᱞᱮᱠᱟ ᱢᱮᱱᱟᱜ ᱟᱠᱟᱫᱼᱟ, ᱚᱱᱟ ᱤᱫᱤ ᱠᱟᱛᱮᱱ ᱜᱮ ᱟᱡ ᱮ ᱩᱫᱩᱜ ᱥᱚᱫᱚᱨ ᱟᱠᱟᱫᱼᱟ ᱥᱟᱱᱟᱢ ᱪᱤᱛᱟᱹᱨ ᱨᱮ᱾ ᱥᱚᱢᱟᱡᱽ ᱨᱮ ᱪᱮᱫ ᱞᱮᱠᱟ ᱫᱷᱟᱹᱵᱤᱡ ᱮᱴᱠᱮᱴᱚᱬᱮ ᱢᱮᱱᱟᱜᱼᱟ, ᱚᱱᱟ ᱨᱮᱱᱟᱜ ᱪᱤᱛᱟᱹᱨ ᱠᱚᱦᱚᱸ ᱟᱡ ᱮ ᱩᱫᱩᱜ ᱥᱚᱫᱚᱨᱮᱜᱼᱟ᱾ ᱤᱧ ᱞᱟᱹᱭᱮᱫ ᱟᱹᱧ ᱡᱷᱟᱲᱠᱷᱚᱸᱰ ᱯᱚᱱᱚᱛ ᱨᱤᱱᱤᱡ ᱧᱩᱛᱩᱢᱟᱱ ᱪᱤᱛᱟᱹᱨ ᱵᱟᱲᱦᱳᱭ ᱥᱤ ᱟᱨ ᱦᱮᱢᱵᱨᱚᱢᱟᱜ ᱠᱟᱛᱷᱟ, ᱟᱨ ᱛᱮᱦᱮᱧ ᱥᱟᱴᱟᱨᱰᱮ ᱥᱯᱮᱥᱟᱞ ᱨᱮ ᱩᱱᱤ ᱥᱟᱞᱟᱜ ᱜᱮ ᱦᱩᱭᱩᱜᱼᱟ ᱜᱟᱯᱟᱞᱢᱟᱨᱟᱣ᱾ ᱱᱤᱛᱚᱜ ᱤᱧ ᱥᱟᱞᱟᱜ ᱛᱮ ᱡᱚᱯᱲᱟᱣ ᱟᱠᱟᱱᱟᱭ ᱥᱤ ᱟᱨ ᱦᱮᱢᱵᱨᱚᱢ ᱜᱚᱢᱠᱮ, ᱟᱨ ᱩᱱᱤ ᱥᱟᱞᱟᱜ ᱜᱮ ᱜᱟᱞᱢᱟᱨᱟᱣ ᱦᱩᱭᱩᱜᱼᱟ ᱡᱟᱹᱥᱛᱤ ᱠᱟᱭᱛᱮ ᱪᱮᱫ ᱞᱮᱠᱟ ᱛᱟᱦᱮᱸ ᱠᱟᱱ ᱛᱟᱭᱟ ᱟᱡᱟᱜ ᱜᱤᱫᱽᱨᱟᱹ ᱵᱮᱲᱟ, ᱤᱱᱟᱹ ᱛᱟᱭᱚᱢ ᱛᱮ ᱪᱮᱫ ᱞᱮᱠᱟᱨᱮ ᱩᱭᱦᱟᱹᱨ ᱠᱮᱫ ᱪᱤᱛᱟᱹᱨ ᱵᱟᱲᱦᱳᱭ᱾ ᱟᱨ ᱡᱩᱫᱤ ᱱᱚᱝᱠᱟ ᱡᱩᱫᱤ ᱵᱚᱱ ᱞᱟᱹᱭ ᱠᱷᱟᱱ ᱫᱚ, ᱥᱟᱱᱛᱟᱲᱟᱜ ᱢᱟᱭᱟᱢ ᱨᱮᱜᱮ ᱢᱮᱱᱟᱜ ᱟᱠᱟᱫᱼᱟ ᱪᱤᱛᱟᱹᱨ ᱵᱟᱰᱚᱦᱤ ᱨᱮᱱᱟᱜ ᱜᱩᱱ ᱫᱚ᱾ ᱪᱮᱫᱟᱜ ᱥᱮ ᱡᱟᱦᱟᱸ ᱛᱤᱱᱟᱹᱜ ᱜᱮ ᱛᱤᱨᱞᱟᱹ ᱠᱚ ᱢᱮᱱᱟᱜ ᱠᱚᱣᱟ, ᱧᱮᱞ ᱟᱠᱟᱫ ᱠᱚᱣᱟ ᱵᱚᱱ, ᱩᱱᱠᱩ ᱠᱚ ᱠᱟᱸᱛ ᱨᱮ ᱪᱮᱫ ᱞᱮᱠᱟ ᱦᱤᱥᱟᱹᱵ ᱛᱮ ᱯᱚᱛᱟᱣ ᱠᱟᱜᱼᱟ ᱠᱚ, ᱵᱷᱮᱜᱟᱨ ᱵᱷᱮᱜᱟᱨ ᱪᱤᱛᱟᱹᱨ ᱵᱮᱱᱟᱣ ᱠᱟᱜᱼᱟ ᱠᱚ᱾ ᱪᱮᱫ ᱞᱮᱠᱟ ᱮᱛᱚᱦᱚᱵ ᱞᱮᱱ ᱛᱟᱦᱮᱸᱫ, ᱟᱨ ᱱᱚᱣᱟ ᱤᱫᱤ ᱠᱟᱛᱮ ᱡᱩᱫᱤ ᱞᱟᱹᱭ ᱦᱩᱭᱩᱜᱼᱟ, ᱥᱤ ᱟᱨ ᱦᱮᱢᱵᱨᱚᱢᱟᱜ ᱚᱱᱟ ᱪᱤᱛᱟᱹᱨ ᱵᱟᱰᱚᱦᱤ ᱵᱮᱱᱟᱣ ᱨᱮᱱᱟᱜ ᱰᱟᱦᱟᱨ, ᱚᱱᱟ ᱤᱫᱤ ᱠᱟᱛᱮ ᱜᱟᱞᱢᱟᱨᱟᱣ ᱦᱩᱭᱩᱜᱼᱟ᱾ ᱥᱤ ᱟᱨ ᱦᱮᱢᱵᱨᱚᱢ ᱜᱚᱢᱠᱮ, ᱥᱟᱹᱜᱩᱱ ᱫᱟᱨᱟᱢ ᱛᱮᱦᱮᱧᱟᱜ ᱱᱚᱣᱟ ᱜᱟᱯᱟᱞᱢᱟᱨᱟᱣ ᱟᱠᱷᱲᱟ ᱛᱮ᱾ ᱡᱚᱦᱟᱨ᱾ ᱜᱚᱢᱠᱮ, ᱡᱷᱚᱛᱚ ᱠᱷᱚᱱ ᱯᱩᱭᱞᱩ ᱨᱮ ᱱᱚᱝᱠᱟ ᱧᱮᱞ ᱦᱩᱭᱩᱜ ᱠᱷᱟᱱ ᱫᱚ, ᱥᱟᱱᱛᱟᱲ ᱨᱮ ᱢᱤᱫᱴᱟᱝ ᱯᱮᱱᱴᱟᱨ ᱟᱨ ᱵᱟᱝ ᱪᱤᱛᱟᱹᱨ ᱵᱟᱰᱚᱦᱤ ᱠᱟᱛᱷᱟ ᱞᱟᱹᱭ ᱦᱩᱭᱩᱜ ᱠᱷᱟᱱ ᱫᱚ, ᱱᱚᱣᱟ ᱫᱚ ᱥᱟᱱᱛᱟᱲ ᱠᱚᱣᱟᱜ ᱢᱟᱭᱟᱢ ᱨᱮᱜᱮ ᱢᱮᱱᱟᱜᱼᱟ᱾ ᱡᱟᱦᱟᱸ ᱛᱤᱱᱟᱹᱜ ᱟᱭᱳ ᱦᱚᱲ ᱠᱚ ᱢᱮᱱᱟᱜ ᱠᱚᱣᱟ, ᱠᱩᱲᱤ ᱦᱚᱯᱚᱱ ᱢᱮᱱᱟᱜ ᱠᱚᱣᱟ, ᱩᱱᱠᱩ ᱠᱚ ᱥᱟᱱᱟᱢ ᱠᱚᱜᱮ ᱯᱚᱛᱟᱣᱮᱫ ᱜᱮᱭᱟ ᱠᱚ, ᱪᱤᱛᱟᱹᱨ ᱦᱚᱸᱠᱚ ᱵᱮᱱᱟᱣᱮᱫ ᱜᱮᱭᱟ, ᱱᱚᱣᱟ ᱢᱟ ᱧᱮᱞ ᱟᱠᱟᱱᱟ᱾ ᱢᱮᱱᱠᱷᱟᱱ ᱜᱤᱫᱽᱨᱟᱹ ᱵᱮᱲᱟ ᱠᱷᱚᱱ ᱱᱚᱜᱼᱚᱭ ᱱᱚᱣᱟ, ᱜᱚᱢᱠᱮ, ᱟᱢᱟᱜ ᱩᱭᱦᱟᱹᱨ ᱛᱟᱦᱮᱸ ᱠᱟᱱᱟ ᱢᱤᱫᱴᱟᱝ ᱯᱮᱱᱴᱟᱨ ᱮᱢ ᱵᱮᱱᱟᱜᱼᱟ, ᱥᱮ ᱢᱟᱨᱟᱝ ᱮᱱᱟᱢ ᱛᱤᱱ ᱡᱚᱠᱷᱚᱱ, ᱩᱱ ᱡᱚᱠᱷᱚᱱ ᱱᱚᱣᱟ ᱩᱭᱦᱟᱹᱨ ᱢᱚᱱᱮ ᱨᱮ ᱥᱤᱨᱡᱟᱹᱣ ᱞᱮᱱ ᱛᱟᱦᱮᱱ ᱛᱟᱢ? ᱥᱟᱱᱟᱢ ᱠᱚ ᱡᱚᱦᱟᱨ ᱟᱨ ᱢᱤᱫ ᱫᱷᱟᱣ, ᱟᱨ ᱴᱨᱟᱭᱤᱵᱽ ᱴᱤᱵᱷᱤ ᱠᱚᱦᱚᱸ ᱤᱧ ᱥᱮᱫ ᱠᱷᱚᱱ ᱟᱹᱰᱤ ᱟᱹᱰᱤ ᱥᱟᱨᱦᱟᱣ, ᱡᱮ ᱤᱧ ᱫᱟᱣ ᱯᱮ ᱮᱢᱟᱦᱟᱹᱧ ᱠᱟᱱᱟ᱾ ᱛᱚ ᱮᱛᱚᱦᱚᱵ ᱫᱚ ᱤᱧᱟᱹᱜ ᱜᱤᱫᱽᱨᱟᱹ ᱠᱷᱚᱱ ᱜᱚᱢᱠᱮ, ᱠᱟᱹᱡ ᱛᱟᱞᱟᱝ ᱠᱷᱟᱹᱞᱤ ᱠᱮᱪᱮᱫ ᱧᱚᱜ ᱢᱤᱭᱟᱹᱧ, ᱢᱟᱱᱮ ᱫᱟᱣ ᱫᱚ ᱱᱚᱝᱠᱟ ᱠᱟᱛᱷᱟ ᱫᱚ ᱵᱟᱝ ᱠᱟᱱᱟ, ᱟᱹᱰᱤ ᱟᱢᱟᱜ ᱡᱟᱦᱟᱸ ᱢᱟᱨᱟᱝ ᱠᱟᱹᱢᱤ ᱢᱮᱱᱟᱜᱼᱟ, ᱢᱚᱦᱚᱛ ᱨᱮᱱᱟᱜ ᱠᱟᱹᱢᱤ ᱠᱟᱱᱟ, ᱧᱩᱛᱩᱢ ᱡᱟᱦᱟᱸ ᱞᱮᱠᱟ ᱛᱮᱢ ᱟᱨᱡᱟᱣᱮᱫᱼᱟ, ᱧᱩᱛᱩᱢ ᱡᱟᱦᱟᱸ ᱞᱮᱠᱟ ᱦᱤᱥᱟᱹᱵ ᱛᱮ ᱢᱮᱱ ᱦᱩᱭᱩᱜᱼᱟ ᱞᱟᱯᱷᱟᱝ ᱥᱮᱱᱮᱢ ᱤᱫᱤᱭᱮᱫᱼᱟ ᱥᱟᱱᱛᱟᱲ ᱥᱚᱢᱟᱡᱽ ᱨᱮᱱᱟᱜ, ᱟᱢᱟᱜ ᱥᱟᱶᱛᱮ ᱥᱟᱱᱛᱟᱲ ᱥᱚᱢᱟᱡᱽ ᱨᱮᱱᱟᱜ, ᱚᱱᱟ ᱠᱷᱟᱹᱛᱤᱨ ᱫᱟᱣ ᱮᱢ ᱨᱮᱱᱟᱜ ᱠᱟᱛᱷᱟ ᱫᱚ ᱵᱟᱝ ᱠᱟᱱᱟ᱾ ᱱᱚᱣᱟ ᱫᱚ ᱟᱞᱮ ᱢᱚᱱᱮ ᱨᱮ ᱠᱟᱹᱡ ᱛᱟᱞᱟᱝ ᱱᱤᱛᱚᱜ ᱨᱟᱹᱥᱠᱟᱹ ᱞᱮ ᱟᱹᱭᱠᱟᱹᱣᱮᱫᱼᱟ, ᱟᱢ ᱥᱟᱞᱟᱜ ᱛᱮᱦᱮᱧ ᱜᱟᱯᱟᱞᱢᱟᱨᱟᱣ ᱦᱩᱭ ᱫᱟᱲᱮᱭᱟᱜ ᱠᱟᱱᱟ᱾ ᱪᱚᱞᱚ, ᱟᱹᱰᱤ ᱟᱹᱰᱤ ᱥᱟᱨᱦᱟᱣ᱾ ᱛᱟᱦᱞᱮ ᱜᱚᱢᱠᱮ, ᱤᱧᱟᱹᱜ ᱢᱮᱱ ᱫᱚ ᱱᱚᱣᱟ ᱠᱟᱱᱟ, ᱤᱧ ᱡᱚᱠᱷᱚᱱ ᱦᱩᱰᱤᱧ ᱢᱟᱪᱷᱟᱧ ᱛᱟᱦᱮᱸᱜᱼᱟ ᱥᱮ, ᱤᱧ ᱫᱚ ᱟᱵᱚ ᱡᱮᱢᱚᱱ ᱟᱵᱚ ᱟᱹᱛᱩ ᱚᱲᱟᱜ ᱨᱮ ᱟᱭᱳ ᱠᱚ, ᱫᱤᱫᱤ ᱠᱚ, ᱵᱟ ᱥᱟᱱᱟᱢ ᱠᱩᱲᱤ ᱦᱚᱯᱚᱱ ᱠᱚ ᱟᱹᱛᱩ ᱚᱲᱟᱜ ᱨᱮ ᱡᱟᱦᱟᱸ ᱵᱷᱤᱛ ᱯᱤᱸᱰᱟᱹ ᱨᱮᱵᱚᱱ ᱟᱵᱚ ᱵᱚᱱ ᱯᱚᱛᱟᱣᱟ, ᱡᱮᱨᱮᱲ ᱟᱵᱚᱱ, ᱵᱟᱦᱟ ᱠᱚᱠᱚ ᱵᱮᱱᱟᱣᱟ, ᱮᱢᱟᱱ ᱟᱭᱢᱟ ᱡᱤᱱᱤᱥ ᱠᱚᱠᱚ ᱵᱮᱱᱟᱣᱟ᱾ ᱛᱚ ᱤᱧ ᱡᱚᱠᱷᱚᱱ ᱦᱩᱰᱤᱧ ᱥᱠᱩᱞ ᱡᱚᱠᱷᱚᱱ ᱯᱷᱟᱥᱴ ᱤᱧ ᱪᱟᱞᱟᱜᱼᱟ, ᱯᱨᱚᱛᱷᱚᱢ ᱵᱟᱨ ᱡᱚᱠᱷᱚᱱ ᱥᱠᱩᱞ ᱤᱧ ᱪᱟᱞᱟᱜᱼᱟ, ᱮᱱᱠᱷᱟᱱ ᱤᱧ ᱫᱚ ᱵᱟᱵᱟ ᱫᱚ ᱩᱱ ᱫᱚ ᱵᱟᱭ ᱛᱟᱦᱮᱸ, ᱦᱩᱰᱤᱧ ᱜᱮ ᱛᱟᱦᱮᱸᱜᱼᱟ, ᱟᱭᱳ ᱛᱟᱦᱮᱸ ᱠᱟᱱᱟ ᱩᱱ ᱫᱚ᱾ ᱟᱫᱚ ᱪᱮᱫ ᱢᱮᱱᱟ ᱠᱚ ᱵᱟᱝ, ᱜᱟᱢᱪᱷᱟ ᱫᱷᱩᱛᱤ ᱟᱨ ᱚᱱᱟ ᱥᱮᱱᱰᱳ ᱵᱟᱱᱤᱭᱟᱱ, ᱡᱟᱦᱟᱱᱟᱜ ᱜᱩᱧᱡᱤ ᱵᱚᱱ ᱢᱮᱛᱟᱜᱟᱜ ᱠᱟᱱᱟ, ᱚᱱᱟ ᱤᱭᱟᱹ ᱠᱟᱛᱮ ᱵᱚᱥᱛᱟᱧ ᱥᱟᱵ ᱠᱮᱭᱟ, ᱥᱞᱮᱴ ᱟᱨ ᱦᱟᱥᱟ, ᱡᱟᱦᱟᱸ ᱯᱩᱸᱰ ᱦᱟᱥᱟ, ᱡᱟᱦᱟᱸ ᱛᱮ ᱟᱵᱚ ᱠᱚ ᱯᱚᱛᱟᱣᱟ᱾ ᱩᱱ ᱥᱚᱢᱚᱭ ᱫᱚ ᱚᱱᱟ ᱠᱷᱚᱲᱤ ᱢᱟᱴᱤ ᱠᱚ ᱢᱮᱛᱟᱜᱟᱜ ᱛᱟᱦᱮᱸᱜᱼᱟ᱾ ᱟᱫᱚ ᱚᱱᱟ ᱥᱟᱵ ᱠᱟᱛᱮ ᱥᱠᱩᱞᱤᱧ ᱪᱟᱞᱟᱣ ᱮᱱᱟ᱾ ᱥᱠᱩᱞ ᱨᱮ ᱡᱚᱠᱷᱚᱱ ᱢᱟᱥᱴᱟᱨ ᱥᱞᱮᱴ ᱨᱮ ᱚᱞ ᱟᱹᱫᱤᱧᱟ ᱚ, ᱡᱟᱦᱟᱸ ᱢᱮᱱᱟᱜ ᱚ ᱵᱚᱱ ᱢᱮᱛᱟᱜᱟᱜ ᱠᱟᱱᱟ᱾ ᱟᱫᱚ ᱢᱮᱱᱟ, "ᱱᱚᱣᱟ ᱪᱮᱛᱟᱱ ᱪᱮᱛᱟᱱ ᱛᱮ ᱟᱢ ᱠᱷᱚᱲᱤ ᱪᱟᱞᱟᱣ ᱢᱮ᱾" ᱟᱫᱚ ᱤᱧ ᱫᱚ ᱦᱮᱡ ᱠᱟᱛᱮ ᱚᱱᱟ ᱫᱚᱧ ᱵᱟᱹᱲᱤᱡ ᱠᱮᱫ ᱛᱮ ᱟᱫᱚ ᱚᱸᱰᱮ ᱫᱚ ᱦᱚᱲᱟᱜ ᱵᱚᱦᱚᱜ ᱤᱧ ᱵᱮᱱᱟᱣ ᱠᱟᱛᱮ ᱤᱧ ᱤᱫᱤᱭᱟᱫᱮᱭᱟ ᱢᱟᱥᱴᱟᱨ᱾ ᱟᱫᱚ ᱟᱹᱰᱤ ᱨᱟᱹᱥᱠᱟᱹᱭᱮᱱᱟᱭ, ᱦᱮᱸ ᱥᱮ? ᱢᱟᱱᱮ ᱤᱧ ᱫᱚ ᱪᱮᱫ ᱜᱮ ᱤᱧᱟᱹᱜ ᱚᱱᱟ ᱢᱟᱭᱤᱱᱰ ᱨᱮ ᱛᱟᱦᱮᱸ ᱠᱟᱱᱟ ᱦᱩᱰᱤᱧ ᱨᱮᱜᱮ, ᱟᱫᱚ ᱚᱱᱟ ᱚ ᱫᱚ ᱵᱟᱹᱲᱤᱡ ᱠᱟᱛᱮ ᱚᱱᱟ ᱪᱮᱛᱟᱱ ᱨᱮ ᱦᱚᱲᱟᱜ ᱵᱚᱦᱚᱜ ᱤᱧ ᱵᱮᱱᱟᱣ ᱠᱟᱛᱮ ᱤᱧ ᱤᱫᱤᱭᱟᱫᱮᱭᱟ᱾ ᱢᱟᱥᱴᱟᱨ ᱟᱹᱰᱤ ᱠᱩᱥᱤᱭᱮᱱᱟᱭ, ᱫᱮᱭᱟ ᱨᱮ ᱥᱟᱵᱟᱥᱤ ᱮᱢᱟ ᱦᱟᱫᱤᱧᱟ᱾ ᱵᱤᱦᱟᱨᱤ ᱛᱟᱦᱮᱸ ᱠᱟᱱᱟᱭ, ᱵᱤᱦᱟᱨ ᱨᱤᱱᱤᱡ ᱪᱳᱣᱫᱷᱚᱨᱤ, ᱟᱹᱰᱤ ᱢᱟᱨᱟᱝ ᱢᱟᱥᱴᱟᱨ, ᱩᱱᱤ ᱫᱚ ᱟᱹᱰᱤ ᱞᱮ ᱵᱚᱛᱚᱨᱟᱭ ᱛᱟᱦᱮᱸᱜᱼᱟ, ᱢᱮᱱᱠᱷᱟᱱ ᱩᱱᱟᱹᱜ ᱨᱟᱹᱥᱠᱟᱹᱭ ᱦᱚᱪᱚ ᱠᱤᱫᱤᱧᱟᱭ ᱥᱮ ᱟᱹᱰᱤ ᱛᱮᱫ᱾ ᱢᱮᱱᱟ, "ᱦᱮᱸ, ᱱᱚᱝᱠᱟ ᱜᱮ ᱵᱮᱱᱟᱣ ᱢᱮ, ᱟᱹᱰᱤ ᱵᱷᱟᱹᱜᱤᱢ ᱚᱞ ᱟᱠᱟᱜᱼᱟ᱾" ᱤᱱᱟᱹ ᱯᱚᱨᱮᱛᱮ ᱱᱚᱝᱠᱟ ᱱᱚᱝᱠᱟ ᱛᱮ ᱟᱹᱛᱩ ᱨᱮᱦᱚᱸ ᱡᱮᱢᱚᱱ ᱵᱷᱤᱛ ᱠᱚᱨᱮᱧ ᱵᱮᱱᱟᱣ ᱛᱟᱦᱮᱸᱜᱼᱟ, ᱦᱩᱰᱤᱧ ᱠᱷᱚᱱ ᱜᱤᱧ ᱵᱮᱱᱟᱣ ᱛᱟᱦᱮᱸᱜᱼᱟ᱾ ᱡᱮᱢᱚᱱ ᱟᱵᱚᱣᱟᱜ ᱥᱟᱱᱛᱟᱲ ᱵᱷᱤᱛ ᱢᱟ ᱱᱚᱝᱠᱟᱱᱟᱜ ᱠᱩᱞᱦᱤ ᱡᱮᱢᱚᱱ ᱛᱟᱦᱮᱱᱟ, ᱢᱤᱫ ᱦᱚᱲᱟᱜ ᱚᱲᱟᱜ ᱯᱚᱨᱮ ᱟᱨ ᱢᱤᱫ ᱦᱚᱲᱟᱜ ᱚᱲᱟᱜ, ᱢᱟᱱᱮ ᱵᱷᱤᱲᱟᱹᱣ ᱵᱷᱤᱲᱟᱹᱣ ᱛᱟᱦᱮᱱᱟ᱾ ᱟᱫᱚ ᱟᱞᱮᱭᱟᱜ ᱵᱷᱤᱛ ᱨᱤᱧ ᱵᱮᱱᱟᱣ ᱯᱩᱨᱟᱹᱣ ᱞᱮᱠᱷᱟᱱ ᱟᱫᱚ ᱦᱚᱲᱟᱜ ᱵᱷᱤᱛ ᱨᱤᱧ ᱪᱟᱞᱟᱜᱼᱟ᱾ ᱟᱫᱚ ᱮᱱᱠᱷᱟᱱ ᱠᱚ ᱮᱜᱮᱨᱤᱧ ᱛᱟᱦᱮᱸᱜᱼᱟ᱾ ᱦᱮᱸ ᱥᱮ, ᱮᱜᱮᱨᱤᱧ ᱠᱷᱟᱱ ᱠᱚ ᱟᱫᱚ ᱤᱧ ᱟᱭᱳ ᱢᱮᱱ ᱛᱟᱦᱮᱸᱜᱼᱟ, ᱢᱮᱱᱟ, "ᱟᱞᱚᱯᱮ ᱮᱜᱮᱨᱮᱭᱟ, ᱤᱧ ᱯᱚᱛᱟᱣ ᱠᱟᱜ ᱛᱟᱯᱮᱭᱟ᱾" ᱟᱫᱚ ᱚᱱᱟ ᱠᱚᱨᱮ ᱠᱷᱚᱱ ᱢᱤᱫᱴᱮᱱ ᱢᱚᱱᱮ ᱨᱮ ᱥᱟᱱᱟ ᱦᱮᱡ ᱮᱱᱟ, ᱢᱟᱱᱮ ᱪᱮᱫ ᱱᱚᱣᱟ ᱫᱚ ᱟᱹᱰᱤ ᱵᱷᱟᱹᱜᱤ ᱠᱟᱹᱢᱤ ᱠᱟᱱᱟ ᱯᱟᱞᱮᱱ᱾ ᱤᱧ ᱟᱭᱳ ᱡᱚᱠᱷᱚᱱ ᱵᱟᱭ ᱨᱟᱹᱜᱤᱜ ᱠᱟᱱᱟᱭ, ᱢᱟᱱᱮ ᱟᱹᱰᱤ ᱵᱷᱟᱹᱜᱤᱭᱟ᱾ ᱢᱟᱲᱟᱝ ᱡᱟᱦᱟᱸ ᱠᱚ ᱢᱮᱱᱟ ᱤᱱᱥᱯᱤᱨᱮᱥᱚᱱ ᱫᱚ ᱤᱧ ᱟᱭᱳ ᱴᱷᱮᱱ ᱠᱷᱚᱱ ᱜᱤᱧ ᱧᱟᱢ ᱞᱮᱫ ᱛᱟᱦᱮᱸᱜᱼᱟ᱾ ᱤᱱᱟᱹ ᱯᱚᱨᱮ ᱢᱮᱴᱨᱤᱠ ᱠᱮᱜᱼᱟᱹᱧ, ᱢᱮᱴᱨᱤᱠ ᱠᱟᱛᱮ ᱤᱱᱴᱟᱨ ᱨᱤᱧ ᱮᱰᱢᱤᱥᱚᱱ ᱤᱧ ᱦᱟᱛᱟᱣ ᱠᱮᱜᱼᱟ ᱜᱷᱟᱴᱥᱤᱞᱟᱹ ᱠᱚᱞᱮᱡᱽ ᱨᱮ᱾ ᱤᱱᱟᱹ ᱯᱚᱨᱮ ᱯᱟᱴᱱᱟ ᱟᱨᱴ ᱠᱚᱞᱮᱡᱽ ᱨᱮ ᱥᱤᱞᱮᱠᱥᱚᱱ ᱞᱟᱹᱜᱤᱫ ᱮᱠᱡᱟᱢ ᱤᱧ ᱮᱢ ᱠᱮᱜᱼᱟ, ᱚᱸᱰᱮ ᱥᱤᱞᱮᱠᱥᱚᱱ ᱦᱩᱭᱮᱱᱟ᱾ ᱚᱸᱰᱮ ᱠᱷᱚᱱᱤᱧ ᱵᱤᱮᱯᱷᱮ ᱠᱮᱜᱼᱟ᱾ ᱚᱱᱟ ᱵᱤᱮᱯᱷᱮ ᱛᱩᱞᱩᱡ ᱜᱮ ᱚᱱᱮ ᱚᱞ ᱤᱱᱰᱤᱭᱟ ᱟᱨᱴ ᱮᱠᱡᱤᱵᱤᱥᱚᱱ ᱡᱚᱠᱷᱚᱱ ᱯᱷᱟᱨᱥᱴ ᱵᱤᱦᱟᱨ ᱨᱮ ᱦᱩᱭᱩᱜᱼᱟ, ᱚᱱᱟᱨᱮ ᱚᱱᱮ ᱟᱵᱚ ᱠᱷᱮᱨᱣᱟᱞ ᱵᱟᱯᱞᱟ ᱦᱟᱸᱜ ᱤᱧ ᱵᱮᱱᱟᱣ ᱞᱮᱫ ᱛᱟᱦᱮᱸᱫ ᱪᱤᱛᱟᱹᱨ᱾ ᱚᱱᱟ ᱟᱹᱰᱤ ᱥᱟᱨᱦᱟᱣ ᱤᱧ ᱧᱟᱢ ᱠᱮᱜᱼᱟ᱾ ᱟᱹᱰᱤ ᱜᱟᱱ ᱢᱮᱜᱟᱡᱤᱱ ᱠᱚᱨᱮ, ᱫᱤᱱᱢᱟᱱ ᱩᱱ ᱥᱚᱢᱚᱭ ᱚᱰᱚᱠᱚᱜ ᱛᱟᱦᱮᱸᱫ, ᱚᱱᱟ ᱠᱚᱨᱮ ᱦᱚᱸ ᱟᱹᱰᱤ ᱥᱟᱨᱦᱟᱣ ᱠᱚ ᱮᱢᱟ ᱦᱟᱫᱤᱧᱟ᱾ ᱚᱱᱟ ᱠᱟᱛᱮ ᱚᱱᱟ ᱡᱚᱠᱷᱚᱱ ᱵᱤᱮᱯᱷᱮ ᱤᱧ ᱠᱚᱢᱯᱞᱤᱴ ᱠᱮᱜᱼᱟ, ᱤᱱᱟᱹ ᱯᱚᱨᱮᱧ ᱪᱟᱞᱟᱣ ᱮᱱᱟ ᱟᱨᱦᱚᱸ ᱵᱚᱲᱚᱫᱟ, ᱵᱚᱲᱚᱫᱟ ᱠᱷᱚᱱᱤᱧ ᱢᱟᱥᱴᱟᱨᱥ ᱠᱮᱜᱼᱟ, ᱜᱩᱡᱽᱨᱟᱴ᱾ ᱤᱱᱟᱹ ᱯᱚᱨᱮ ᱟᱹᱰᱤ ᱜᱟᱱ ᱱᱮᱥᱱᱟᱞ, ᱤᱱᱴᱟᱨᱱᱮᱥᱱᱟᱞ ᱱᱚᱝᱠᱟᱱ ᱣᱟᱨᱠᱥᱚᱯ ᱡᱟᱦᱟᱸ ᱠᱮᱢᱯ ᱦᱩᱭᱩᱜᱼᱟ, ᱚᱱᱟ ᱠᱚᱨᱮ ᱠᱚ ᱱᱮᱣᱛᱟ ᱠᱤᱫᱤᱧᱟ, ᱚᱱᱟ ᱠᱚᱨᱮᱧ ᱤᱭᱟᱹ ᱠᱮᱜᱼᱟ᱾ ᱟᱨ ᱤᱧᱟᱹᱜ ᱥᱟᱵᱡᱮᱠᱴ ᱫᱚ ᱦᱩᱭᱩᱜ ᱠᱟᱱ ᱛᱟᱵᱚᱱᱟ ᱟᱵᱚ ᱴᱨᱟᱭᱵᱟᱞ ᱦᱚᱸ ᱟᱨ ᱵᱟᱝ ᱠᱩᱲᱤ ᱦᱚᱯᱚᱱ ᱪᱮᱛᱟᱱ ᱨᱮ, ᱟᱭᱳ ᱦᱚᱲ ᱪᱮᱛᱟᱱ ᱨᱮ᱾ ᱜᱚᱢᱠᱮ, ᱠᱟᱹᱡ ᱛᱟᱞᱟᱝ ᱚᱱᱟ, ᱜᱚᱢᱠᱮ, ᱤᱧ ᱢᱟ ᱚᱱᱟ ᱚᱠᱛᱚ ᱨᱮ ᱢᱮᱱ ᱞᱮᱠᱷᱟᱱ ᱫᱚ ᱚᱱᱟ ᱠᱟᱛᱷᱟᱧ ᱟᱸᱡᱚᱢ ᱟᱠᱟᱫ ᱛᱟᱦᱮᱸᱫ, ᱡᱟᱦᱟᱸ ᱠᱷᱮᱨᱣᱟᱲ ᱵᱟᱯᱞᱟ ᱛᱟᱦᱮᱸ ᱠᱟᱱ ᱛᱟᱦᱮᱸᱫ, ᱡᱟᱦᱟᱸ ᱚᱱᱟ ᱯᱮᱱᱴᱤᱝ ᱵᱮᱱᱟᱣ ᱞᱮᱫ ᱛᱟᱦᱮᱱᱮᱢ, ᱚᱱᱟ ᱨᱮᱫᱚ ᱥᱟᱥᱟᱝ ᱟᱨᱟᱜ ᱡᱟᱦᱟᱸ ᱴᱨᱮᱰᱤᱥᱚᱱᱟᱞ ᱠᱟᱞᱟᱨ ᱵᱚᱱ ᱢᱮᱛᱟᱜᱼᱟ ᱵᱟᱯᱞᱟ ᱨᱮᱱᱟᱜ, ᱚᱱᱟ ᱵᱟᱝ ᱛᱟᱦᱮᱸ ᱠᱟᱱ ᱛᱟᱦᱮᱸᱫ᱾ ᱚᱱᱟᱨᱮ ᱞᱤᱞ ᱦᱟᱹᱨᱭᱟᱹᱲ ᱯᱟᱞᱮᱫ ᱛᱟᱦᱮᱸ ᱠᱟᱱᱟ, ᱚᱱᱟ ᱚᱱᱠᱟᱧ ᱟᱸᱡᱚᱢ ᱟᱠᱟᱫ ᱛᱟᱦᱮᱸᱫ᱾ ᱚᱱᱠᱟ ᱫᱚ ᱪᱮᱫᱟᱜ ᱜᱚᱢᱠᱮ? ᱢᱚᱱᱮᱨᱮ ᱩᱭᱦᱟᱹᱨ ᱪᱮᱫ ᱛᱟᱦᱮᱸ ᱠᱟᱱᱟ? ᱱᱚᱣᱟ ᱡᱩᱫᱤ ᱦᱚᱲᱤᱧ ᱩᱫᱩᱜ ᱟᱠᱚ ᱠᱟᱱᱟ ᱱᱚᱝᱠᱟ ᱱᱚᱣᱟ ᱪᱤᱛᱟᱹᱨ ᱵᱮᱱᱟᱣ ᱠᱟᱛᱮᱫ, ᱚᱱᱟᱨᱮ ᱡᱟᱦᱟᱸ ᱴᱨᱮᱰᱤᱥᱚᱱᱟᱞ ᱠᱟᱞᱟᱨ ᱢᱮᱱᱟᱜ ᱟᱠᱟᱫ, ᱚᱱᱟ ᱫᱚ ᱵᱟᱝ ᱛᱟᱦᱮᱸ ᱠᱟᱱᱟ᱾ ᱵᱟᱭ ᱛᱟᱦᱮᱸ ᱠᱟᱱᱟ᱾ ᱚᱱᱟ ᱨᱮᱥᱮ ᱜᱚᱢᱠᱮ ᱱᱚᱝᱠᱟᱭᱮᱱᱟ, ᱤᱧᱟᱹᱜ ᱢᱚᱱᱮ ᱱᱚᱝᱠᱟ ᱦᱩᱭᱮᱱᱟ ᱥᱮ ᱵᱟᱝ, ᱱᱤᱞᱟ ᱠᱟᱞᱟᱨ ᱡᱟᱦᱟᱸ ᱵᱚᱱ ᱢᱮᱛᱟᱜᱟᱜ ᱠᱟᱱᱟ, ᱚᱱᱟ ᱫᱚ ᱟᱹᱰᱤ ᱡᱮᱢᱚᱱ ᱯᱤᱥ ᱦᱚᱸ ᱨᱮᱱᱟᱜ ᱦᱚᱸ ᱠᱟᱱᱟ, ᱢᱟᱱᱮ ᱥᱟᱱᱛᱤ ᱞᱮᱠᱟᱱᱟᱜ ᱤᱭᱟᱹ ᱠᱟᱱᱟ᱾ ᱱᱚᱣᱟ ᱤᱧᱟᱹᱜ ᱢᱚᱱᱮ ᱨᱮᱫᱚ ᱡᱮᱢᱚᱱ ᱤᱧ ᱴᱷᱮᱱ, ᱤᱧᱟᱹᱜ ᱟᱥᱯᱟᱥ ᱨᱮ ᱡᱚᱠᱷᱚᱱ ᱵᱞᱩ ᱠᱟᱞᱟᱨ ᱛᱟᱦᱮᱱᱟ ᱥᱮ, ᱮᱱᱠᱷᱟᱱ ᱤᱧ ᱫᱚ ᱟᱹᱰᱤ ᱥᱟᱱᱛᱤᱧ ᱟᱹᱭᱠᱟᱹᱣᱟ, ᱦᱮᱸ ᱥᱮ? ᱟᱹᱰᱤ ᱯᱤᱥ᱾ ᱮᱱᱠᱷᱟᱱ ᱚᱱᱟ ᱯᱮᱱᱴᱤᱝ ᱥᱚᱢᱚᱭ ᱡᱚᱠᱷᱚᱱ ᱢᱚᱵ ᱠᱟᱞᱟᱨ, ᱡᱟᱦᱟᱸ ᱵᱮᱝᱜᱽᱱᱤ ᱨᱚᱝ ᱠᱚ ᱢᱮᱛᱟᱜᱟᱜ ᱠᱟᱱᱟ ᱦᱤᱱᱫᱤ ᱛᱮ, ᱢᱚᱵ ᱤᱝᱞᱤᱥ ᱛᱮᱫᱚ ᱵᱚᱱ ᱢᱮᱛᱟᱜᱟᱜ ᱠᱟᱱᱟ, ᱚᱱᱟ ᱠᱟᱞᱟᱨ ᱤᱧ ᱤᱭᱩᱡᱽ ᱠᱮᱜᱼᱟ᱾ ᱟᱫᱚ ᱤᱧᱟᱹᱜ ᱢᱮᱱ ᱫᱚ ᱱᱚᱣᱟ ᱠᱟᱱᱟ, ᱚᱱᱟ ᱨᱮᱫᱚ ᱥᱤᱢᱵᱚᱞᱤᱠ ᱫᱚ ᱵᱟᱹᱧ ᱤᱭᱩᱡᱽ ᱞᱮᱫᱼᱟ ᱠᱟᱞᱟᱨ ᱫᱚ᱾ ᱥᱤᱢᱵᱚᱞᱤᱠ ᱡᱟᱦᱟᱸ ᱠᱚ ᱢᱮᱛᱟᱜᱟᱜ ᱠᱟᱱᱟ ᱥᱮ, ᱥᱤᱢᱵᱚᱞ, ᱟᱵᱚ ᱡᱮᱢᱚᱱ ᱨᱮᱰ ᱠᱟᱞᱟᱨ ᱫᱚ ᱨᱟᱹᱜᱤ ᱨᱮᱱᱟᱜ ᱠᱟᱱᱟ, ᱤᱭᱮᱞᱳ ᱜᱚᱨᱚᱢ ᱨᱮᱱᱟᱜ ᱠᱟᱱᱟ, ᱚᱱᱠᱟᱜᱮ ᱜᱨᱤᱱ ᱫᱚ ᱦᱟᱹᱨᱭᱟᱹᱲ ᱨᱮᱱᱟᱜ ᱠᱟᱱᱟ, ᱚᱱᱠᱟᱜᱮ ᱚᱱᱟ ᱨᱮᱫᱚ ᱚᱱᱟ ᱥᱤᱢᱵᱚᱞᱤᱠ ᱫᱚ ᱵᱟᱹᱧ ᱩᱫᱩᱜ ᱞᱟᱜᱼᱟ᱾ ᱚᱱᱟ ᱫᱚ ᱤᱧ ᱡᱟᱦᱟᱸ ᱠᱟᱞᱟᱨ ᱤᱧᱟᱹᱜ ᱢᱚᱱᱮ ᱨᱮ ᱦᱩᱫᱤᱥ ᱦᱮᱡ ᱟᱹᱫᱤᱧᱟ, ᱚᱱᱟ ᱠᱟᱞᱟᱨ ᱜᱤᱧ ᱤᱭᱩᱡᱽ ᱠᱮᱜᱼᱟ᱾ ᱟᱫᱚ ᱚᱱᱟ ᱥᱟᱶ ᱥᱟᱶᱛᱮ ᱡᱩᱫᱤ ᱧᱮᱞ ᱦᱩᱭᱩᱜᱼᱟ, ᱟᱨᱦᱚᱸ ᱢᱤᱫᱴᱟᱝ ᱛᱟᱦᱮᱸ ᱠᱟᱱ ᱛᱟᱦᱮᱸᱱ, ᱜᱚᱢᱠᱮ, ᱥᱤᱫᱩ ᱠᱟᱹᱱᱦᱩᱣᱟᱜ ᱢᱤᱫᱴᱟᱝ ᱯᱷᱳᱴᱳ ᱡᱟᱦᱟᱸ ᱛᱟᱦᱮᱸ ᱠᱟᱱᱟ, ᱟᱹᱰᱤ ᱢᱟᱨᱮ ᱯᱷᱳᱴᱳ, ᱟᱢ ᱫᱚᱥᱨᱟ ᱛᱮ ᱵᱮᱱᱟᱣ ᱨᱩᱣᱟᱹᱲ ᱠᱮᱜᱼᱟᱢ, ᱚᱱᱟᱛᱮ ᱠᱮᱞᱮᱱᱰᱟᱨ ᱵᱮᱱᱟᱣ ᱞᱟᱹᱜᱤᱫ ᱢᱮᱛᱟᱫ ᱢᱮ ᱛᱟᱦᱮᱱ ᱠᱚ, ᱚᱠᱟ ᱯᱨᱮᱥ ᱠᱷᱚᱱ ᱥᱮ ᱚᱠᱟ ᱱᱤᱭᱩᱡᱽ ᱯᱮᱯᱟᱨ ᱤᱭᱟᱹ ᱛᱟᱦᱮᱸ ᱠᱟᱱ ᱛᱟᱦᱮᱸᱫ, ᱚᱱᱟ ᱠᱟᱹᱡ ᱛᱟᱞᱟᱝ ᱟᱢ ᱴᱷᱮᱱ ᱠᱷᱚᱱ ᱜᱮ ᱵᱟᱲᱟᱭ ᱥᱟᱱᱟᱧᱟ᱾ ᱤᱱᱟᱹ ᱛᱟᱭᱚᱢ ᱛᱮ ᱚᱱᱟ ᱨᱮᱱᱟᱜ ᱪᱟᱨᱪᱟ ᱱᱤᱛᱚᱜ ᱫᱷᱟᱹᱵᱤᱡ ᱦᱚᱸ ᱦᱩᱭᱩᱜᱼᱟ᱾ ᱚᱱᱟ ᱚᱠᱛᱚ ᱨᱮᱦᱚᱸ ᱟᱭᱢᱟ ᱪᱟᱨᱪᱟ ᱦᱩᱭ ᱞᱮᱱ ᱛᱟᱦᱮᱸᱫ ᱚᱱᱟ ᱠᱮᱞᱮᱱᱰᱟᱨ ᱤᱫᱤ ᱠᱟᱛᱮᱫ᱾ ᱚᱱᱟ ᱛᱟᱭᱚᱢ ᱨᱮ ᱪᱮᱫ ᱞᱮᱠᱟᱱ ᱠᱟᱹᱦᱱᱤ ᱠᱟᱹᱡ ᱛᱟᱦᱮᱸ ᱠᱟᱱ ᱛᱟᱦᱮᱸᱫ? ᱚᱱᱟ ᱫᱚ ᱡᱚᱠᱷᱚᱱ ᱤᱧ ᱯᱟᱴᱱᱟ ᱟᱨᱴ ᱠᱚᱞᱮᱡᱽ ᱨᱤᱧ ᱯᱟᱲᱦᱟᱜ ᱛᱟᱦᱮᱸᱫ 86 ᱨᱮ, ᱩᱱ ᱥᱚᱢᱚᱭ ᱡᱚᱱᱥᱚᱠᱛᱤ ᱯᱨᱮᱥ ᱛᱟᱦᱮᱸ ᱠᱟᱱᱟ᱾ ᱟᱫᱚ ᱱᱚᱝᱠᱟᱛᱮ ᱟᱵᱚ ᱱᱚᱣᱟ ᱢᱚᱥᱟᱵᱚᱱᱤ ᱜᱷᱟᱴᱥᱤᱞᱟᱹ ᱨᱮᱱ ᱢᱩᱨᱢᱩ ᱵᱮᱥᱨᱟ ᱢᱤᱫᱴᱮᱱ ᱵᱩᱠ ᱯᱟᱵᱽᱞᱤᱥᱟᱨ ᱛᱟᱦᱮᱸ ᱠᱟᱱᱟᱭ᱾ ᱟᱫᱚ ᱩᱱᱤ ᱢᱮᱱ ᱠᱮᱜᱼᱟ, ᱢᱤᱫᱴᱮᱱ ᱥᱤᱫᱩ ᱠᱟᱹᱱᱩᱣᱟᱜ ᱠᱮᱞᱮᱱᱰᱟᱨ ᱵᱚᱱ ᱪᱷᱟᱯᱟᱭᱟ᱾ ᱟᱫᱚᱧ ᱢᱮᱱᱟ, ᱟᱫᱚ ᱠᱤᱱ ᱢᱮᱱᱟ, ᱡᱟᱦᱟᱸ ᱠᱷᱚᱱ ᱜᱮ ᱧᱟᱢ ᱢᱮ, ᱡᱮᱢᱚᱱ ᱚᱱᱟᱨᱮ ᱠᱟᱹᱴᱤᱡ ᱛᱚᱨᱠ ᱥᱚᱝᱜᱚᱛ ᱛᱟᱦᱮᱱ ᱢᱟ ᱡᱮ ᱦᱳᱭ, ᱱᱚᱣᱟ ᱫᱚ ᱥᱤᱫᱩᱣᱟᱜ ᱠᱟᱱ ᱜᱮᱭᱟ ᱢᱮᱱᱛᱮ᱾ ᱟᱫᱚ ᱮᱱᱠᱷᱟᱱ ᱡᱚᱱᱥᱚᱠᱛᱤ ᱯᱨᱮᱥ ᱨᱤᱱᱤᱡ ᱡᱟᱦᱟᱸᱭ ᱥᱚᱢᱯᱟᱫᱚᱠᱮ ᱛᱟᱦᱮᱸ ᱠᱟᱱᱟ, ᱩᱱᱤ ᱠᱩᱞᱤ ᱠᱮᱫᱮᱭᱟ, ᱩᱱᱤ ᱥᱟᱞᱟᱜ ᱪᱤᱱᱦᱟᱹᱯ ᱤᱧ ᱛᱟᱦᱮᱸᱜᱼᱟ ᱯᱟᱴᱱᱟ ᱨᱮ᱾ ᱟᱫᱚᱭ ᱢᱮᱱᱟ, ᱤᱧ ᱴᱷᱮᱱ ᱢᱮᱱᱟᱜᱼᱟ 1855, ᱢᱟᱱᱮ 1855 ᱥᱟᱞᱮ ᱨᱮᱱᱟᱜ ᱡᱟᱦᱟᱸ ᱥᱤᱫᱩᱣᱟᱜ ᱥᱠᱮᱪ ᱚᱰᱚᱠ ᱞᱮᱱ ᱛᱟᱦᱮᱸᱫ, ᱢᱤᱫᱴᱟᱝ ᱤᱝᱨᱮᱡᱽ ᱟᱨᱴᱤᱥᱴ ᱮ ᱥᱠᱮᱪ ᱞᱟᱜᱼᱟᱭ, ᱚᱱᱟ ᱤᱧ ᱴᱷᱮᱱ ᱠᱟᱞᱮᱠᱥᱚᱱ ᱢᱮᱱᱟᱜᱼᱟ᱾ ᱟᱫᱚ ᱟᱹᱰᱤ ᱠᱚᱥᱴᱚ ᱛᱮ ᱮᱢᱟᱫᱤᱧᱟᱭ, ᱢᱮᱱᱟ, ᱱᱤᱛᱚᱜ ᱜᱮ ᱤᱫᱤ ᱢᱮ, ᱡᱮᱨᱚᱠᱥ ᱦᱚᱪᱚᱭ ᱢᱮ ᱟᱨ ᱟᱹᱜᱩ ᱦᱚᱴᱚᱣᱟᱹᱧ ᱢᱮ ᱱᱚᱣᱟ ᱯᱮᱯᱟᱨ, ᱟᱞᱚᱢ ᱟᱫᱟ, ᱟᱹᱰᱤ ᱢᱟᱨᱟᱝ ᱤᱧᱟᱹᱜ ᱠᱟᱞᱮᱠᱥᱚᱱ ᱠᱟᱱᱟ᱾ ᱟᱫᱚ ᱚᱱᱟ ᱤᱫᱤ ᱠᱟᱛᱮ ᱚᱱᱮ ᱚᱸᱰᱮ ᱠᱷᱚᱱ ᱜᱮ ᱤᱧ ᱫᱚ ᱥᱤᱫᱩᱣᱟᱜ ᱫᱚᱧ ᱵᱮᱱᱟᱣ ᱠᱮᱫ ᱠᱷᱟᱱ, ᱟᱫᱚ ᱠᱟᱹᱱᱦᱩᱧ ᱢᱮᱱᱮᱫᱼᱟ, ᱠᱟᱹᱱᱦᱩ ᱢᱟ ᱱᱟᱜ ᱵᱟᱝ ᱵᱚᱱ ᱧᱮᱞ ᱟᱠᱟᱫᱮᱭᱟ ᱟᱵᱚ ᱢᱟ᱾ ᱮᱱᱠᱷᱟᱱ ᱢᱮᱱᱟ, ᱠᱟᱹᱱᱦᱩ ᱫᱚᱭ ᱚᱠᱟ ᱞᱮᱠᱟᱱᱟ? ᱮᱱᱠᱷᱟᱱ ᱢᱮᱱᱟ, ᱵᱚᱭᱦᱟ ᱠᱤᱱ ᱛᱟᱦᱮᱸ ᱠᱟᱱᱟ, ᱢᱟᱱᱮ ᱩᱱᱤ ᱦᱚᱸ ᱩᱱᱤ ᱞᱮᱠᱟᱜᱮ ᱯᱟᱞᱮᱱᱮ ᱛᱟᱦᱮᱸ ᱠᱟᱱᱟ, ᱢᱮᱫ ᱢᱩᱴᱷᱟᱹᱱ ᱫᱚ ᱢᱤᱫ ᱢᱤᱫ ᱫᱷᱟᱨᱟ ᱜᱮ ᱛᱟᱦᱮᱸ ᱠᱟᱱᱟ᱾ ᱟᱫᱚ ᱚᱱᱮ ᱚᱸᱰᱮ ᱠᱷᱚᱱ ᱜᱮ ᱡᱟᱢᱥᱮᱫᱽᱯᱩᱨ ᱨᱮ ᱢᱤᱫ ᱫᱷᱟᱣ ᱤᱱᱴᱟᱨᱱᱮᱥᱱᱟᱞ ᱥᱟᱱᱛᱷᱟᱞᱤ ᱠᱚᱱᱯᱷᱟᱨᱮᱱᱥ ᱦᱩᱭ ᱞᱮᱱᱟ, ᱚᱸᱰᱮ ᱠᱚ ᱠᱩᱞᱤ ᱞᱤᱫᱤᱧ ᱛᱟᱦᱮᱸᱫ, "ᱟᱢ ᱥᱤᱫᱩ ᱠᱟᱹᱱᱦᱩᱣᱟᱜ ᱢᱩᱴᱷᱟᱹᱱ ᱚᱠᱟᱨᱮᱢ ᱧᱟᱢ ᱠᱮᱭᱟ?" ᱩᱱ ᱥᱚᱢᱚᱭ ᱤᱧ ᱞᱟᱹᱭᱟᱫ ᱠᱚᱣᱟ, ᱟᱫᱚ ᱟᱹᱰᱤ ᱠᱚ ᱥᱮᱴᱤᱥᱯᱷᱟᱭᱤᱰ ᱮᱱᱟ᱾ ᱟᱫᱚ ᱱᱚᱣᱟ ᱫᱚ ᱟᱹᱰᱤ ᱩᱱ ᱥᱚᱢᱚᱭ ᱪᱟᱞᱟᱣ ᱞᱮᱱ ᱛᱟᱦᱮᱸᱫ, ᱟᱨ ᱱᱤᱛᱚᱜ ᱦᱚᱸ ᱨᱤᱯᱨᱤᱱᱴ ᱮᱫ ᱜᱮᱭᱟ ᱠᱚ᱾ ᱱᱚᱜᱼᱚᱭ ᱛᱟᱨᱟ ᱱᱤᱛᱚᱜ ᱧᱮᱞᱚᱜᱚᱜ ᱠᱟᱱᱟ, ᱜᱚᱴᱟ ᱚᱱᱟ ᱪᱤᱛᱟᱹᱨ ᱜᱮ ᱢᱮᱱᱟᱜᱼᱟ ᱜᱚᱢᱠᱮ, ᱜᱚᱴᱟ ᱚᱱᱟ ᱜᱮ ᱢᱮᱱᱟᱜᱼᱟ ᱱᱤᱛᱚᱜ ᱫᱷᱟᱹᱵᱤᱡ᱾ ᱢᱟᱱᱮ ᱢᱤᱫ ᱦᱤᱥᱟᱹᱵ ᱛᱮ ᱠᱟᱹᱱᱦᱩᱣᱟᱜ ᱩᱱ ᱡᱚᱠᱷᱚᱱ ᱢᱩᱴᱷᱟᱹᱱ ᱵᱟᱝ ᱛᱟᱦᱮᱸ ᱠᱟᱱᱟ ᱜᱚᱢᱠᱮ, ᱟᱢ ᱜᱮ ᱟᱡ ᱢᱩᱴᱷᱟᱹᱱᱮᱢ ᱮᱢ ᱟᱠᱟᱫᱮᱭᱟ ᱢᱤᱫ ᱞᱮᱠᱟ ᱢᱮᱱ ᱞᱮᱠᱷᱟᱱ ᱜᱟᱱᱚᱜᱼᱟ᱾ ᱦᱳᱭ, ᱦᱳᱭ, ᱦᱳᱭ᱾ ᱟᱥᱚᱞ ᱱᱚᱝᱠᱟᱭᱮᱱᱟ ᱥᱮ, ᱥᱤᱫᱚ ᱚᱱᱮ ᱞᱟᱹᱭ ᱠᱮᱫ ᱥᱮ ᱜᱚᱢᱠᱮ, ᱡᱮᱢᱚᱱ ᱥᱤᱫᱚᱣᱟᱜ ᱡᱚᱠᱷᱚᱱᱤᱧ ᱧᱟᱢ ᱠᱮᱜᱼᱟ, ᱮᱱᱠᱷᱟᱱᱤᱧ ᱢᱚᱱᱮ ᱨᱮ ᱦᱮᱡ ᱟᱹᱫᱤᱧᱟ, ᱡᱮᱢᱚᱱ ᱵᱚᱭᱦᱟ ᱫᱚ ᱠᱟᱹᱴᱤᱡ ᱠᱟᱹᱴᱤᱡ ᱟᱵᱚ ᱚᱠᱟᱨᱮ ᱵᱟᱝ ᱡᱟᱦᱟᱸ ᱨᱮ ᱵᱟᱝ ᱡᱟᱦᱟᱸ ᱢᱮᱫ ᱢᱩᱴᱷᱟᱹᱱ ᱠᱟᱹᱴᱤᱡ ᱛᱟᱵᱚᱱ ᱢᱮᱥᱟᱜ ᱜᱮᱭᱟ, ᱢᱤᱞᱟᱹᱜ ᱜᱮᱭᱟ᱾ ᱚᱱᱟ ᱦᱤᱥᱟᱹᱵ ᱠᱟᱛᱮ ᱟᱫᱚ ᱠᱟᱹᱱᱦᱩᱣᱟᱜ ᱦᱚᱸ ᱚᱱᱟ ᱪᱤᱛᱟᱹᱨᱤᱧ ᱵᱮᱱᱟᱣ ᱠᱮᱫ ᱛᱟᱭᱟ᱾ ᱱᱚᱣᱟ ᱨᱮ ᱟᱹᱰᱤ ᱜᱟᱱ ᱦᱚᱲ ᱱᱚᱝᱠᱟ ᱠᱚᱥᱪᱮᱱ ᱠᱚ ᱨᱟᱠᱟᱵ ᱞᱟᱜᱼᱟ, ᱟᱹᱰᱤ ᱜᱟᱱ ᱠᱚ ᱨᱟᱠᱟᱵ ᱞᱟᱜᱼᱟ ᱡᱮ ᱚᱠᱟᱨᱮᱢ ᱧᱟᱢ ᱠᱮᱜᱼᱟ, ᱪᱤᱠᱟᱛᱮ ᱢᱤᱫ ᱞᱮᱠᱟᱢ ᱵᱮᱱᱟᱣ ᱠᱮᱫ ᱠᱤᱱᱟ᱾ ᱟᱫᱚ ᱱᱚᱝᱠᱟ ᱜᱮ ᱦᱚᱲᱤᱧ ᱞᱟᱹᱭᱟᱫ ᱠᱚᱣᱟ, ᱱᱚᱣᱟᱛᱮ ᱠᱟᱹᱴᱤᱡ ᱤᱧ ᱥᱮᱴᱤᱥᱯᱷᱟᱭᱤᱰ ᱦᱚᱪᱚ ᱠᱮᱫ ᱠᱚᱣᱟ ᱡᱮ ᱵᱟᱝᱟ, ᱱᱚᱝᱠᱟ ᱫᱚ ᱵᱚᱭᱦᱟᱣᱟᱜ ᱦᱩᱭ ᱫᱟᱲᱮᱭᱟᱜᱼᱟ, ᱢᱮᱱᱠᱷᱟᱱ ᱥᱠᱮᱪ ᱫᱚ ᱚᱨᱤᱡᱤᱱᱟᱞ ᱡᱟᱦᱟᱸᱭ ᱤᱝᱨᱮᱡᱽ ᱟᱨᱴᱤᱥᱴ ᱮ ᱛᱟᱦᱮᱸ ᱠᱟᱱᱟ, ᱩᱱᱤ ᱥᱤᱫᱚ ᱡᱟᱦᱟᱸ ᱨᱮᱠᱚ ᱯᱷᱟᱸᱥᱤ ᱞᱮᱫᱮᱭᱟ, ᱚᱸᱰᱮ ᱜᱮ ᱪᱮᱛᱟᱱ ᱱᱩᱭ ᱫᱚ ᱥᱮᱱ ᱠᱟᱛᱮ ᱚᱸᱰᱮ ᱛᱟᱦᱮᱸ ᱠᱟᱱᱟ, ᱩᱱ ᱥᱚᱢᱚᱭ ᱥᱠᱮᱪ ᱞᱮᱫ ᱛᱟᱦᱮᱸᱫ᱾ ᱡᱟᱦᱟᱸ ᱞᱮᱠᱟ ᱩᱱᱤ ᱥᱚᱢᱯᱟᱫᱚᱠ ᱮ ᱞᱟᱹᱭ ᱟᱹᱞᱤᱧ ᱠᱟᱱ ᱛᱟᱦᱮᱸᱫᱼᱟ᱾ ᱮᱠᱟᱞ ᱜᱮ᱾ ᱱᱚᱣᱟ ᱢᱤᱫᱴᱟᱝ ᱟᱹᱰᱤ ᱢᱟᱨᱟᱝ ᱱᱟᱜᱟᱢ ᱟᱱᱟᱜ ᱠᱟᱛᱷᱟ, ᱱᱟᱜᱟᱢ ᱨᱮᱱᱟᱜ ᱥᱟᱞᱟᱜ ᱡᱚᱯᱲᱟᱣ ᱢᱮᱱᱟᱜᱼᱟ᱾ ᱚᱱᱟᱜᱤᱧ ᱢᱮᱱᱮᱫ ᱛᱟᱦᱮᱸᱫ, ᱥᱚᱢᱟᱡᱽ ᱨᱮᱱᱟᱜ ᱟᱹᱨᱥᱤ ᱦᱚᱸ ᱦᱩᱭ ᱫᱟᱲᱮᱭᱟᱜᱼᱟ, ᱛᱤᱱ ᱡᱚᱠᱷᱚᱱ ᱥᱚᱢᱟᱡᱽ ᱥᱩᱥᱟᱹᱨ ᱨᱮᱱᱟᱜ ᱰᱟᱦᱟᱨ ᱦᱚᱸ ᱦᱩᱭ ᱫᱟᱲᱮᱭᱟᱜᱼᱟ ᱢᱤᱫᱴᱟᱝ ᱪᱤᱛᱟᱹᱨ ᱜᱮ᱾ ᱟᱨ ᱚᱱᱟ ᱥᱟᱶ ᱥᱟᱶᱛᱮ ᱡᱩᱫᱤ ᱢᱮᱱ ᱦᱩᱭᱩᱜᱼᱟ, ᱱᱟᱜᱟᱢ ᱨᱮᱱᱟᱜ ᱢᱤᱫᱴᱟᱝ ᱥᱟᱹᱠᱷᱤ ᱦᱚᱸ ᱠᱟᱱᱟ ᱱᱚᱣᱟ ᱫᱚ᱾ ᱱᱚᱣᱟ ᱜᱮ ᱱᱟᱜᱟᱢ ᱨᱮᱱᱟᱜ ᱥᱟᱹᱠᱷᱤ ᱠᱟᱱᱟ᱾ ᱥᱤᱫᱩ ᱠᱟᱹᱱᱦᱩ ᱢᱮᱱ ᱞᱮᱠᱷᱟᱱ ᱫᱚ ᱱᱤᱛᱚᱜ ᱯᱟᱞᱮᱱ ᱜᱚᱢᱠᱮ ᱚᱱᱟ ᱚᱠᱛᱚ ᱨᱮ ᱟᱢ ᱵᱟᱢ ᱵᱮᱱᱟᱣ ᱞᱮᱠᱷᱟᱱ ᱛᱮᱦᱮᱧ ᱫᱚ ᱟᱹᱰᱤ ᱜᱟᱱ ᱦᱚᱲ ᱦᱚᱸ ᱚᱠᱚᱭ ᱠᱟᱱᱟ ᱠᱤᱱ ᱥᱤᱫᱩ ᱠᱟᱹᱱᱦᱩ ᱢᱮᱱᱛᱮ ᱚᱱᱟ ᱢᱤᱫᱴᱟᱝ ᱢᱮᱫᱦᱟ ᱢᱩᱴᱷᱟᱹᱱ ᱡᱟᱦᱟᱸ ᱢᱮᱱᱟᱜᱼᱟ, ᱚᱱᱟ ᱦᱚᱸ ᱯᱟᱞᱮ ᱫᱚᱥᱟᱨ ᱛᱮ ᱧᱮᱞ ᱫᱚ ᱟᱹᱰᱤ ᱦᱟᱨᱠᱮᱛ ᱦᱩᱭ ᱠᱚᱜᱼᱟ᱾ ᱢᱮᱱᱠᱷᱟᱱ ᱱᱚᱣᱟ ᱡᱟᱭᱜᱟ ᱨᱮ ᱟᱨ ᱠᱟᱹᱴᱤᱡ ᱟᱢᱟᱜ ᱡᱟᱦᱟᱸ ᱞᱮᱠᱟ ᱦᱤᱥᱟᱹᱵ ᱛᱮ ᱜᱚᱢᱠᱮ ᱩᱭᱦᱟᱹᱨ ᱢᱮᱱᱟᱜᱼᱟ, ᱟᱢᱮᱢ ᱢᱮᱱᱮᱫ ᱛᱟᱦᱮᱱ ᱥᱟᱪᱟᱨᱦᱮᱫ ᱥᱟᱞᱟᱜ, ᱟᱵᱚᱣᱟᱜ ᱮᱱᱵᱷᱟᱨᱢᱮᱱᱴ ᱥᱟᱞᱟᱜ ᱥᱟᱱᱛᱟᱲ ᱥᱚᱢᱟᱡᱟᱜ ᱡᱚᱯᱲᱟᱣ ᱪᱮᱫ ᱞᱮᱠᱟ, ᱛᱚᱯᱚᱞ ᱥᱟᱹᱜᱟᱹᱭ ᱪᱮᱫ ᱞᱮᱠᱟ ᱢᱮᱱᱟᱜᱼᱟ, ᱚᱱᱟ ᱤᱫᱤ ᱠᱟᱛᱮ ᱟᱢ ᱪᱤᱛᱟᱹᱨᱮᱢ ᱩᱫᱩᱜ ᱥᱚᱫᱚᱨᱮᱜᱼᱟ᱾ ᱵᱟᱲᱟᱭᱚᱜ ᱠᱟᱱ ᱜᱮᱭᱟ, ᱥᱟᱱᱛᱟᱲ ᱠᱟᱱᱟᱢ, ᱟᱹᱫᱤᱵᱟᱹᱥᱤ ᱠᱟᱱᱟᱢ, ᱚᱱᱟ ᱠᱷᱟᱹᱛᱤᱨ ᱛᱮ ᱱᱚᱣᱟ ᱫᱚ ᱟᱢᱮᱢ ᱩᱫᱩᱜ ᱥᱚᱫᱚᱨᱮᱜᱼᱟ᱾ ᱢᱮᱱᱠᱷᱟᱱ ᱱᱚᱣᱟ ᱦᱚᱛᱮ ᱛᱮ ᱪᱮᱫ ᱱᱚᱝᱠᱟ ᱦᱩᱭ ᱫᱟᱲᱮᱭᱟᱜᱼᱟ, ᱥᱚᱢᱟᱡᱽ ᱦᱚᱸ ᱥᱩᱥᱟᱹᱨ ᱫᱟᱲᱮᱭᱟᱜᱼᱟ? ᱡᱟᱦᱟᱸ ᱞᱮᱠᱟ ᱦᱤᱥᱟᱹᱵ ᱛᱮ ᱟᱢᱟᱜ ᱪᱤᱛᱟᱹᱨ ᱢᱮᱱᱟᱜ ᱟᱠᱟᱜᱼᱟ, ᱢᱤᱫᱴᱟᱝ ᱥᱤᱨᱤᱡᱽ ᱛᱟᱦᱮᱸ ᱠᱟᱱᱟ ᱛᱤᱨᱞᱟᱹ ᱠᱚ ᱪᱮᱛᱟᱱ ᱨᱮ, ᱟᱨ ᱛᱤᱨᱞᱟᱹ ᱪᱮᱛᱟᱱ ᱨᱮ ᱡᱟᱦᱟᱸ ᱱᱟᱦᱟᱪᱟᱨ ᱦᱩᱭᱩᱜ ᱠᱟᱱᱟ, ᱚᱱᱟ ᱪᱮᱛᱟᱱ ᱨᱮ ᱪᱮᱫ ᱱᱚᱣᱟ ᱦᱚᱛᱮᱡ ᱛᱮ ᱥᱚᱢᱟᱡᱽ ᱢᱤᱫᱴᱟᱝ ᱟᱹᱨᱥᱤ ᱟᱡ ᱥᱟᱢᱟᱝ ᱨᱮ ᱦᱩᱭ ᱫᱟᱲᱮᱭᱟᱜᱼᱟ, ᱥᱮ ᱱᱚᱣᱟ ᱛᱮ ᱥᱚᱢᱟᱡᱽ ᱥᱩᱥᱟᱹᱨ ᱫᱟᱲᱮᱭᱟᱜᱼᱟ? ᱱᱚᱣᱟ ᱠᱚ ᱤᱫᱤ ᱠᱟᱛᱮ ᱢᱟ ᱜᱟᱞᱢᱟᱨᱟᱣ ᱮᱠᱟᱞ ᱜᱮ ᱛᱚᱸᱜᱮ ᱛᱟᱦᱮᱱᱟ ᱱᱟᱦᱟᱜ, ᱢᱮᱱᱠᱷᱟᱱ ᱱᱚᱣᱟ ᱠᱩᱠᱞᱤ ᱨᱮᱱᱟᱜ ᱛᱮᱞᱟᱧ ᱤᱫᱤᱭᱟ᱾ ᱚᱠᱛᱚ ᱦᱩᱰᱤᱧ ᱢᱟᱪᱷᱟ ᱡᱤᱨᱟᱹᱣ ᱨᱮᱱᱟᱜ ᱦᱩᱭ ᱠᱟᱱᱟ᱾ ᱡᱤᱨᱟᱹᱣ ᱛᱟᱭᱚᱢ ᱛᱮ ᱤᱧ ᱡᱚᱠᱷᱚᱱ ᱨᱩᱣᱟᱹᱲᱟᱹᱧ, ᱱᱚᱜᱼᱚᱭ ᱱᱚᱣᱟ ᱠᱩᱠᱞᱤ ᱨᱮᱱᱟᱜ ᱛᱮᱞᱟ ᱜᱮᱧ ᱦᱟᱛᱟᱣᱟ ᱱᱟᱜ ᱤᱧ ᱥᱤ ᱟᱨ ᱦᱮᱢᱵᱨᱚᱢ ᱜᱚᱢᱠᱮ ᱴᱷᱮᱱ ᱠᱷᱚᱱ᱾ ᱡᱤᱨᱟᱹᱣ ᱛᱟᱭᱚᱢ ᱛᱮ ᱥᱟᱱᱟᱢ ᱠᱚᱜᱮ ᱟᱨ ᱢᱤᱫ ᱫᱷᱟᱣ ᱛᱮ ᱥᱟᱹᱜᱩᱱ ᱫᱟᱨᱟᱢ᱾ ᱟᱨ ᱡᱟᱦᱟᱸ ᱤᱫᱤ ᱠᱟᱛᱮ ᱜᱟᱞᱢᱟᱨᱟᱣ ᱛᱟᱦᱮᱸ ᱠᱟᱱ ᱛᱟᱦᱮᱸᱫ, ᱡᱤᱨᱟᱹᱣ ᱞᱟᱦᱟ ᱨᱤᱧ ᱢᱮᱱ ᱞᱮᱫ ᱛᱟᱦᱮᱸᱫ, ᱪᱤᱛᱟᱹᱨ ᱱᱚᱝᱠᱟᱱᱟᱜ ᱛᱟᱦᱮᱸ ᱠᱟᱱᱟ, ᱡᱟᱦᱟᱸ ᱨᱮ ᱛᱤᱨᱞᱟᱹ ᱪᱮᱛᱟᱱ ᱨᱮ ᱱᱟᱦᱟᱪᱟᱨ ᱦᱩᱭᱩᱜ ᱠᱟᱱᱟ, ᱚᱱᱠᱟᱱᱟᱜ ᱜᱮ ᱪᱤᱛᱟᱹᱨ ᱛᱟᱞᱟᱛᱮ ᱩᱫᱩᱜ ᱥᱚᱫᱚᱨ ᱟᱠᱟᱫ ᱛᱟᱦᱮᱱᱟ ᱜᱚᱢᱠᱮ᱾ ᱜᱚᱢᱠᱮ, ᱱᱚᱣᱟ ᱤᱫᱤ ᱠᱟᱛᱮ ᱫᱚ ᱡᱟᱦᱟᱸ ᱟᱢᱟᱜ ᱩᱭᱦᱟᱹᱨ ᱛᱟᱦᱮᱸ ᱠᱟᱱ ᱛᱟᱦᱮᱸᱫ, ᱚᱱᱟ ᱨᱮ ᱡᱩᱫᱤ ᱧᱮᱞ ᱦᱩᱭᱩᱜᱼᱟ, ᱱᱚᱣᱟ ᱫᱚ ᱥᱚᱢᱟᱡᱽ ᱨᱮᱱ ᱦᱚᱲ ᱢᱤᱫ ᱞᱮᱠᱟᱛᱮ ᱟᱹᱨᱥᱤᱢ ᱩᱫᱩᱜ ᱥᱚᱫᱚᱨ ᱟᱠᱚ ᱠᱟᱱ ᱛᱟᱦᱮᱸᱫ᱾ ᱪᱮᱫ ᱟᱢᱮᱢ ᱩᱭᱦᱟᱹᱨᱮᱜᱼᱟ, ᱱᱚᱜᱼᱚᱭ ᱱᱚᱝᱠᱟᱱ ᱪᱤᱛᱟᱹᱨ ᱦᱚᱛᱮᱡ ᱛᱮ ᱥᱚᱢᱟᱡᱽ ᱨᱮᱱᱟᱜ ᱥᱩᱥᱟᱹᱨ ᱦᱩᱭ ᱫᱟᱲᱮᱭᱟᱜᱼᱟ? ᱱᱤᱦᱟᱹᱛ ᱦᱩᱭᱩᱜᱼᱟ ᱜᱚᱢᱠᱮ, ᱱᱤᱦᱟᱹᱛ ᱦᱩᱭᱩᱜᱼᱟ᱾ ᱟᱨ ᱢᱤᱫᱴᱟᱝ ᱠᱟᱛᱷᱟᱧ ᱞᱟᱹᱭᱟ, ᱟᱹᱰᱤ, ᱱᱚᱣᱟ ᱫᱚ 92 ᱟᱥᱮ ᱯᱟᱥᱮ ᱨᱮᱱᱟᱜ ᱠᱟᱛᱷᱟ ᱠᱟᱱᱟ᱾ ᱜᱚᱱᱮᱥ ᱦᱟᱞᱳᱭ, ᱡᱟᱦᱟᱸᱭ ᱤᱱᱴᱟᱨᱱᱮᱥᱱᱟᱞ ᱞᱮᱵᱮᱞ ᱨᱤᱡ ᱟᱨᱴᱤᱥᱴ ᱠᱟᱱᱟ ᱠᱳᱞᱠᱟᱛᱟ ᱨᱤᱱᱤᱡ᱾ ᱧᱩᱛᱩᱢ ᱟᱸᱡᱚᱢ ᱟᱠᱟᱫ ᱵᱤᱱ ᱯᱟᱞᱮᱱ᱾ ᱮᱠᱟᱞ ᱜᱮ᱾ ᱩᱱᱤ ᱜᱷᱟᱴᱥᱤᱞᱟᱹ ᱯᱨᱚᱛᱮᱠ ᱵᱚᱪᱷᱚᱨ ᱮ ᱦᱤᱡᱩᱜᱼᱟᱭ᱾ ᱩᱱ ᱥᱚᱢᱚᱭ ᱟᱫᱚ ᱚᱠᱚᱭ ᱪᱚᱠᱚ ᱞᱟᱹᱭ ᱟᱫᱮᱭᱟ ᱤᱧ ᱵᱟᱨᱮᱛᱮ, ᱟᱫᱚ ᱮᱱᱠᱷᱟᱱ ᱩᱱᱤ ᱢᱮᱱᱟᱭ, "ᱴᱷᱤᱠ ᱜᱮᱭᱟ, ᱤᱧ ᱩᱱᱤᱭᱟᱜ ᱯᱮᱱᱴᱤᱝ ᱤᱧ ᱧᱮᱞᱟ᱾" ᱮᱱᱠᱷᱟᱱ ᱤᱧᱟᱹᱜ ᱯᱮᱱᱴᱤᱝ ᱮ ᱧᱮᱞ ᱠᱮᱜᱼᱟ, ᱱᱩᱱᱟᱹᱜ ᱦᱟᱦᱟᱲᱟᱭ ᱟᱴᱠᱟᱨ ᱠᱮᱜᱼᱟᱭ, ᱢᱮᱱᱮᱫᱼᱟᱭ, ᱵᱟᱝᱞᱟ ᱛᱮ ᱢᱮᱱᱮᱫ ᱛᱟᱦᱮᱸᱫ, ᱢᱟᱱᱮ, "ᱳᱨᱮ ᱵᱟᱵᱟ, ᱮ ᱠᱳᱛᱷᱟᱭ ᱡᱚᱝᱜᱚᱞ ᱛᱷᱮᱠᱮ ᱵᱚᱲᱚᱫᱟ?" ᱢᱟᱱᱮ, ᱯᱮᱱᱴᱤᱝ ᱧᱮᱞ ᱠᱟᱛᱮ ᱱᱩᱱᱟᱹᱜ ᱦᱟᱦᱟᱲᱟᱭ ᱟᱴᱠᱟᱨ ᱠᱮᱜᱼᱟᱭ, ᱢᱮᱱᱮᱫᱼᱟᱭ, ᱟᱢ ᱫᱚ, ᱩᱱ ᱥᱚᱢᱚᱭ ᱩᱱᱤ ᱢᱮᱛᱟᱫᱤᱧ ᱛᱟᱦᱮᱸᱫ ᱟᱭ ᱡᱮ, "ᱟᱢ ᱫᱚ ᱱᱤᱡᱮ ᱜᱮᱢ ᱴᱨᱟᱭᱤᱵᱽ ᱠᱟᱱᱟ, ᱥᱟᱱᱛᱟᱲ ᱠᱟᱱᱟᱢ, ᱟᱢ ᱫᱚ ᱟᱯᱮ ᱟᱹᱫᱤᱢ ᱪᱮᱛᱟᱱ ᱨᱮ ᱟᱹᱰᱤ ᱜᱟᱱ ᱱᱚᱝᱠᱟ ᱟᱯᱮᱭᱟᱜ ᱠᱟᱞᱪᱟᱨ ᱱᱩᱱᱟᱹᱜ ᱨᱤᱪᱟ, ᱟᱯᱮᱭᱟᱜ ᱡᱚᱛᱚᱣᱟᱜ ᱢᱤᱢᱤᱫᱴᱟᱝ ᱡᱤᱱᱤᱥ ᱟᱹᱰᱤ ᱦᱟᱦᱟᱲᱟ ᱜᱮᱭᱟ, ᱟᱢ ᱚᱱᱟ ᱪᱮᱛᱟᱱ ᱨᱮ ᱠᱟᱹᱢᱤ ᱢᱮ, ᱦᱚᱲ ᱠᱚ ᱵᱟᱰᱟᱭ ᱢᱮᱭᱟ, ᱦᱚᱲ ᱩᱫᱩᱜ ᱥᱚᱫᱚᱨ ᱟᱠᱚ ᱢᱮ, ᱥᱟᱶ ᱥᱟᱶᱛᱮ ᱟᱯᱮᱨᱮᱱ, ᱟᱯᱮᱭᱟᱜ ᱥᱟᱶᱛᱟ ᱨᱮᱦᱚᱸ ᱟᱢ ᱟᱹᱨᱥᱤ ᱟᱹᱰᱤ ᱜᱟᱱ ᱱᱚᱣᱟᱛᱮ ᱟᱢᱮᱢ ᱩᱫᱩᱜ ᱫᱟᱲᱮᱭᱟᱠᱚᱣᱟ, ᱱᱚᱣᱟᱛᱮ ᱟᱹᱰᱤ ᱜᱟᱱ ᱥᱤᱠᱷᱱᱟᱹᱛ ᱮᱢ ᱮᱢ ᱫᱟᱲᱮᱭᱟᱠᱚᱣᱟ, ᱟᱹᱰᱤ ᱜᱟᱱ ᱢᱟᱱᱮ ᱦᱚᱲᱮᱢ ᱮᱵᱷᱮᱱ ᱫᱟᱲᱮᱭᱟᱠᱚᱣᱟ ᱱᱚᱣᱟᱛᱮ᱾" ᱩᱱᱤ ᱢᱮᱱᱟ, "ᱤᱧ ᱡᱩᱫᱤ ᱴᱨᱟᱭᱵᱟᱞ ᱪᱮᱛᱟᱱ ᱨᱤᱧ ᱯᱮᱱᱴᱤᱝᱟ, ᱮᱱᱠᱷᱟᱱ ᱤᱧ ᱫᱚ 3-4 ᱪᱟᱸᱫᱚ ᱩᱱᱠᱩ ᱛᱟᱞᱟᱨᱮ ᱛᱟᱦᱮᱸ ᱠᱟᱛᱮ ᱩᱱᱠᱩ ᱪᱮᱛᱟᱱ ᱨᱮ ᱥᱴᱟᱰᱤ ᱦᱩᱭᱩᱜ ᱛᱤᱧᱟ, ᱛᱚᱵᱮᱭᱮᱱᱟ ᱤᱧ ᱥᱴᱟᱰᱤ, ᱢᱟᱱᱮ ᱯᱮᱱᱴᱤᱝ ᱫᱟᱲᱮᱭᱟᱜ ᱟᱹᱧ᱾ ᱢᱮᱱᱠᱷᱟᱱ ᱟᱢ ᱫᱚ ᱟᱢᱟᱜ ᱵᱷᱤᱛᱤᱨ ᱨᱮ, ᱟᱢᱟᱜ ᱚᱱᱛᱚᱨ ᱨᱮᱜᱮ ᱟᱢᱟᱜ ᱴᱨᱟᱭᱵᱟᱞ ᱠᱟᱱᱟᱢ ᱛᱚ, ᱟᱢᱟᱜ ᱚᱱᱛᱚᱨ ᱨᱮᱜᱮ ᱥᱟᱱᱟᱢᱟᱜ ᱢᱮᱱᱟᱜᱼᱟ᱾ ᱟᱢ ᱫᱚ ᱩᱭᱦᱟᱹᱨ ᱜᱮ ᱵᱟᱭ ᱦᱩᱭᱩᱜᱼᱟ, ᱡᱟᱦᱟᱸ ᱜᱮ ᱟᱢ ᱵᱨᱟᱥ ᱮᱢ ᱪᱟᱞᱟᱣ, ᱟᱢ ᱯᱮᱱᱥᱤᱞ ᱮᱢ ᱪᱟᱞᱟᱣ ᱠᱮᱱᱵᱷᱟᱥ ᱨᱮ, ᱚᱱᱟᱜᱮ ᱟᱯᱮᱭᱟᱜ ᱠᱟᱞᱪᱟᱨ ᱥᱮ ᱟᱯᱮᱭᱟᱜ ᱡᱟᱦᱟᱸ ᱛᱤᱱᱟᱹᱜ ᱜᱮ ᱞᱮᱠ ᱞᱟᱠᱪᱟᱨ ᱢᱮᱱᱟᱜᱼᱟ, ᱥᱟᱱᱟᱢᱟᱜ ᱦᱤᱡᱩᱜᱼᱟ᱾ ᱟᱨ ᱚᱱᱟᱛᱮ ᱟᱢ ᱥᱟᱶᱛᱟ ᱨᱮ ᱦᱚᱲ ᱟᱹᱨᱥᱤᱢ ᱩᱫᱩᱜ ᱫᱟᱲᱮᱭᱟᱠᱚᱣᱟ, ᱵᱮᱥ ᱰᱟᱦᱟᱨᱮᱢ ᱩᱫᱩᱜ ᱫᱟᱲᱮᱭᱟᱠᱚᱣᱟ ᱱᱚᱣᱟᱛᱮ᱾" ᱟᱫᱚ ᱚᱱᱟᱛᱮ ᱩᱱᱤᱭᱟᱜ ᱠᱟᱛᱷᱟᱧ ᱩᱭᱦᱟᱹᱨ ᱞᱮᱠᱷᱟᱱ, ᱤᱧ ᱱᱤᱛᱚᱜ ᱦᱚᱸ ᱡᱟᱦᱟᱱᱟᱜ ᱤᱧ ᱩᱭᱦᱟᱹᱨᱟ ᱥᱮ, ᱡᱮᱢᱚᱱ ᱡᱟᱦᱟᱱᱟᱜ ᱪᱮᱛᱟᱱ ᱨᱮᱜᱮ, ᱠᱩᱲᱤ ᱦᱚᱯᱚᱱ ᱪᱮᱛᱟᱱ ᱨᱮ ᱡᱮᱢᱚᱱ ᱥᱤᱨᱤᱡᱽ ᱪᱟᱞᱟᱜ ᱠᱟᱱᱟ, ᱩᱱᱠᱩ ᱪᱮᱛᱟᱱ ᱨᱮ ᱡᱟᱦᱟᱸ ᱱᱟᱦᱟᱪᱟᱨ ᱦᱩᱭᱩᱜ ᱠᱟᱱᱟ, ᱚᱱᱟ ᱪᱮᱛᱟᱱ ᱨᱮ ᱥᱤᱨᱤᱡᱽ ᱪᱟᱞᱟᱜ ᱠᱟᱱᱟ᱾ ᱠᱷᱟᱱ ᱚᱱᱟ ᱩᱭᱦᱟᱹᱨ ᱫᱚ ᱠᱩᱲᱤ ᱦᱚᱯᱚᱱ ᱫᱚ, ᱠᱩᱲᱤ ᱦᱚᱯᱚᱱᱟᱜ ᱧᱮᱞ ᱵᱤᱱ, ᱤᱧᱟᱹᱜ ᱯᱮᱱᱴᱤᱝ ᱨᱮ ᱯᱟᱞᱮᱱ ᱯᱷᱤᱜᱟᱨ ᱥᱮ ᱡᱟᱦᱟᱸ ᱟᱹᱞᱤᱧᱟᱜ ᱯᱷᱚᱨᱢ, ᱯᱮᱱᱴᱤᱝ ᱨᱮᱱᱟᱜ ᱯᱷᱚᱨᱢ, ᱯᱮᱱᱴᱤᱝ ᱨᱮᱱᱟᱜ ᱯᱷᱤᱜᱟᱨ ᱡᱟᱦᱟᱸ ᱛᱟᱦᱮᱱᱟ, ᱚᱱᱟ ᱫᱚ ᱟᱵᱚ ᱴᱨᱟᱭᱵᱟᱞ ᱞᱮᱠᱟᱜᱮ ᱧᱮᱞ ᱧᱟᱢᱚᱜᱼᱟ᱾ ᱢᱮᱱᱠᱷᱟᱱ ᱥᱟᱵᱡᱮᱠᱴ ᱫᱚ ᱯᱩᱨᱟᱹ, ᱴᱚᱯᱤᱠ ᱫᱚ ᱯᱩᱨᱟᱹ ᱢᱟᱱᱮ ᱱᱮᱥᱚᱱ ᱨᱮᱱᱟᱜ ᱵᱟᱝ ᱣᱟᱨᱞᱰ ᱨᱮᱱᱟᱜ ᱞᱤᱧ ᱦᱟᱛᱟᱣᱟ, ᱢᱮᱱᱠᱷᱟᱱ ᱯᱷᱤᱜᱟᱨ ᱫᱚ ᱟᱵᱚᱣᱟᱜ ᱜᱮᱞᱤᱧ ᱮᱢᱟ᱾ ᱚᱱᱮ ᱚᱱᱟᱜᱮ ᱢᱤᱫ ᱞᱮᱠᱟᱛᱮ ᱪᱤᱛᱟᱹᱨ ᱧᱮᱞ ᱞᱮᱠᱷᱟᱱ ᱵᱩᱡᱷᱟᱹᱜᱼᱟ, ᱢᱤᱫᱴᱤᱡ ᱥᱟᱱᱛᱟᱲ ᱦᱚᱲ ᱜᱮ ᱵᱮᱱᱟᱣ ᱟᱠᱟᱫ ᱞᱮᱠᱟᱭ᱾ ᱚᱱᱟ ᱢᱟ ᱢᱤᱫ ᱞᱮᱠᱟᱨᱮ ᱧᱮᱞᱚᱜᱼᱟ, ᱟᱢ ᱡᱟᱦᱟᱸ ᱯᱷᱤᱜᱟᱨ ᱠᱟᱛᱷᱟᱢ ᱢᱮᱱ ᱠᱮᱜᱼᱟ, ᱚᱱᱟ ᱮᱢ ᱠᱚᱜᱼᱟ᱾ ᱜᱚᱢᱠᱮ, ᱟᱨ ᱢᱤᱫᱴᱟᱝ ᱠᱚᱢᱚᱱ ᱠᱟᱛᱷᱟ ᱦᱮᱡ ᱟᱠᱟᱱᱟ, ᱡᱟᱦᱟᱸᱭ ᱦᱚᱲ ᱡᱩᱫᱤ ᱴᱟᱴᱠᱟ ᱜᱮ ᱪᱤᱛᱟᱹᱨ ᱤᱫᱤ ᱠᱟᱛᱮ ᱩᱱᱟᱹᱜ ᱜᱮᱭᱟᱱ ᱵᱟᱹᱱᱩᱜᱼᱟ, ᱩᱱᱤ ᱥᱚᱡᱷᱮ ᱧᱮᱞ ᱠᱷᱟᱱᱮ, ᱢᱟᱱᱮ, ᱟᱹᱰᱤᱜᱟᱱ ᱪᱤᱛᱟᱹᱨ ᱨᱮ ᱱᱚᱰᱮ ᱥᱤ ᱟᱨ ᱦᱮᱢᱵᱨᱚᱢ ᱜᱚᱢᱠᱮ ᱫᱚ ᱥᱤᱜᱨᱮᱴ ᱮ ᱵᱮᱱᱟᱣ ᱟᱠᱟᱫᱼᱟ᱾ ᱚᱱᱠᱟ ᱡᱩᱫᱤ ᱡᱟᱦᱟᱸᱭ ᱧᱮᱞ ᱠᱷᱟᱱ, ᱟᱹᱰᱤᱜᱟᱱ ᱚᱱᱟ ᱵᱷᱤᱛᱨᱤ ᱨᱮ ᱧᱮᱞ ᱦᱩᱭᱩᱜ ᱠᱷᱟᱱ, ᱟᱹᱰᱤ ᱡᱟᱹᱥᱛᱤ ᱵᱟᱹᱧ ᱧᱮᱞ ᱟᱠᱟᱫᱼᱟ, ᱮᱱ ᱨᱮᱦᱚᱸ ᱯᱮᱭᱟ ᱜᱟᱱ ᱱᱚᱝᱠᱟᱱᱟᱜ ᱪᱤᱛᱟᱹᱨᱤᱧ ᱧᱮᱞ ᱟᱠᱟᱫᱼᱟ, ᱡᱟᱦᱟᱸ ᱠᱚᱨᱮ ᱱᱚᱣᱟ ᱥᱤᱜᱨᱮᱴ ᱨᱮᱱᱟᱜ ᱢᱮᱱᱟᱜ ᱟᱠᱟᱫᱼᱟ᱾ ᱚᱱᱟ ᱤᱫᱤ ᱠᱟᱛᱮ ᱦᱚᱸ ᱡᱟᱦᱟᱸ ᱪᱮᱫ ᱞᱚᱡᱤᱠ ᱢᱮᱱᱟᱜᱼᱟ ᱚᱱᱟ ᱛᱟᱭᱚᱢ ᱨᱮ, ᱥᱮ ᱡᱟᱦᱟᱸ ᱛᱷᱤᱢ ᱢᱮᱱᱟᱜᱼᱟ, ᱚᱱᱟ ᱦᱚᱛᱮᱡ ᱛᱮᱜᱮ ᱚᱱᱠᱟᱱᱟᱜ ᱪᱤᱛᱟᱹᱨ ᱦᱚᱸ, ᱪᱤᱛᱟᱹᱨ ᱨᱮ ᱥᱤᱜᱨᱮᱴ ᱛᱟᱦᱮᱱᱟ᱾ ᱡᱟᱦᱟᱱᱟᱜ ᱜᱮ ᱤᱧᱟᱹᱜ ᱯᱮᱱᱴᱤᱝ ᱨᱮ ᱵᱟᱝ ᱡᱟᱦᱟᱸᱭ ᱜᱮ ᱟᱨᱴᱤᱥᱴ ᱮ ᱵᱮᱱᱟᱣᱟᱭ, ᱡᱟᱦᱟᱱᱟᱜ ᱜᱮ ᱚᱱᱟ ᱪᱤᱛᱟᱹᱨ ᱨᱮ ᱛᱟᱦᱮᱱᱟ, ᱚᱱᱟ ᱨᱮ ᱞᱚᱡᱤᱠ ᱫᱚ ᱛᱟᱦᱮᱱ ᱜᱮᱭᱟ᱾ ᱵᱤᱱᱟᱹ ᱞᱚᱡᱤᱠ ᱛᱮᱫᱚ ᱡᱟᱦᱟᱱᱟᱜ ᱜᱮ ᱵᱟᱭ ᱮᱢᱟ᱾ ᱮᱠᱟᱞ ᱜᱮ᱾ ᱡᱟᱦᱟᱱᱟᱜ ᱜᱮ ᱡᱮᱢᱚᱱ ᱮᱢ ᱟᱠᱟᱫ, ᱦᱮᱸ, ᱦᱮᱸ᱾ ᱡᱮᱢᱚᱱ ᱥᱤᱜᱟᱨ ᱤᱧ ᱮᱢ ᱟᱠᱟᱫᱼᱟ, ᱥᱤᱜᱟᱨ ᱫᱚ ᱤᱧ ᱩᱭᱦᱟᱹᱨ ᱛᱮᱫᱚ ᱤᱧ ᱱᱚᱝᱠᱟᱧ ᱩᱭᱦᱟᱹᱨ ᱠᱮᱜᱼᱟ, ᱡᱟᱦᱟᱸᱭ ᱡᱮᱢᱚᱱ ᱵᱟᱹᱲᱤᱡ ᱦᱚᱲ, ᱦᱮᱸ ᱥᱮ, ᱡᱟᱦᱟᱸᱭ ᱵᱟᱹᱲᱤᱡ ᱦᱚᱲ ᱠᱟᱱᱟᱭ, ᱩᱱᱤ ᱫᱚ ᱥᱤᱜᱟᱨᱮᱴ ᱮ ᱧᱩᱭᱟ, ᱢᱟᱱᱮ ᱚᱱᱟ ᱡᱚᱛᱚ ᱦᱚᱲ ᱫᱚ ᱵᱟᱹᱧ ᱵᱟᱹᱲᱤᱡᱮᱫ ᱠᱚᱣᱟ, ᱢᱮᱱᱠᱷᱟᱱ ᱱᱚᱣᱟ ᱨᱮ ᱤᱧᱟᱹᱜ ᱫᱚ ᱥᱤᱢᱵᱚᱞᱤᱠ ᱤᱧ ᱩᱫᱩᱜ ᱠᱮᱜᱼᱟ ᱡᱮ ᱡᱟᱦᱟᱸᱭ ᱵᱟᱹᱲᱤᱡ ᱦᱚᱲᱤᱧ ᱩᱫᱩᱜ ᱠᱟᱱᱟ, ᱩᱱᱤ ᱫᱚ ᱥᱤᱜᱟᱨᱮᱴ ᱢᱚᱪᱟ ᱨᱤᱧ ᱠᱚᱯᱮᱫ ᱦᱚᱪᱚ ᱟᱠᱟᱫᱮᱭᱟ᱾ ᱢᱤᱫᱴᱟᱝ ᱯᱮᱱᱴᱤᱝ ᱱᱚᱣᱟ ᱨᱮ ᱦᱚᱭᱛᱳ ᱧᱮᱞ ᱠᱮᱜᱼᱟ ᱵᱤᱱ, ᱡᱟᱦᱟᱸ ᱨᱮ ᱢᱤᱫᱴᱟᱝ ᱡᱟᱱᱣᱟᱨ ᱞᱮᱠᱟᱱᱤᱡ ᱠᱟᱱᱟᱭ, ᱩᱱᱤᱭᱟᱜ ᱢᱚᱪᱟ ᱨᱮ ᱥᱤᱜᱟᱨᱮᱴ᱾ ᱚᱱᱟ ᱨᱮᱜᱮ ᱞᱚᱞᱤᱛ ᱠᱚᱞᱟ ᱮᱠᱟᱰᱮᱢᱤ ᱵᱷᱩᱵᱚᱱᱮᱥᱣᱚᱨ, ᱢᱟᱱᱮ ᱩᱲᱤᱥᱥᱟ ᱞᱚᱞᱤᱛ ᱠᱚᱞᱟ ᱮᱠᱟᱰᱮᱢᱤ, ᱚᱱᱟᱨᱮ ᱱᱮᱥᱱᱟᱞ ᱞᱮᱵᱮᱞ ᱮᱣᱟᱨᱰ ᱮ ᱮᱢᱟᱫ ᱫᱤᱧ ᱛᱟᱦᱮᱸᱫ 2012 ᱨᱮ᱾ ᱚᱱᱟ ᱦᱚᱸ ᱠᱩᱲᱤ ᱦᱚᱯᱚᱱ ᱪᱮᱛᱟᱱ ᱨᱮᱜᱮ, ᱩᱱᱤ ᱡᱟᱦᱟᱸᱭ ᱡᱟᱱᱣᱟᱨ ᱞᱮᱠᱟᱞᱤᱧ ᱩᱫᱩᱜ ᱠᱟᱫᱮᱭᱟ, ᱩᱱᱤ ᱫᱚ ᱢᱟᱹᱱᱢᱤ ᱜᱮ, ᱢᱟᱱᱮ ᱡᱟᱱᱣᱟᱨ ᱨᱩᱯᱤ ᱞᱤᱧ ᱩᱫᱩᱜ ᱠᱟᱫᱮᱭᱟ᱾ ᱱᱚᱣᱟ ᱯᱮᱱᱴᱤᱝ ᱢᱤᱫᱴᱟᱝ ᱡᱟᱦᱟᱸᱭ ᱠᱩᱲᱤ ᱦᱚᱯᱚᱱ ᱢᱤᱫᱴᱟᱝ ᱦᱚᱲ ᱢᱮᱱᱟᱭᱟ, ᱚᱱᱟ ᱛᱟᱞᱟᱨᱮ ᱢᱤᱫᱴᱟᱝ ᱠᱩᱲᱤ ᱜᱤᱫᱽᱨᱟᱹᱭ ᱫᱩᱲᱩᱵ ᱟᱠᱟᱱᱟᱭ, ᱚᱱᱟ ᱫᱚ US ᱨᱤᱱᱤᱡ ᱢᱤᱫᱴᱟᱝ ᱦᱚᱲᱮ ᱦᱟᱛᱟᱣ ᱤᱫᱤ ᱠᱮᱫᱟ᱾ ᱚᱱᱟᱨᱮ ᱟᱹᱰᱤ ᱤᱢᱯᱨᱮᱥ ᱮᱱᱟᱭ ᱩᱱᱤ, ᱢᱟᱱᱮ ᱠᱩᱞᱤ ᱠᱮᱫᱤᱧᱟ, "ᱪᱮᱫ ᱮᱢ ᱵᱮᱱᱟᱣ ᱟᱠᱟᱫ?" ᱟᱫᱚᱧ ᱢᱮᱛᱟᱭ ᱠᱟᱱᱟ, ᱱᱚᱣᱟ ᱫᱚ ᱡᱚᱠᱷᱚᱱ ᱱᱤᱛᱚᱜ ᱱᱚᱝᱠᱟᱱ ᱡᱩᱜᱽ ᱥᱮᱴᱮᱨ ᱟᱠᱟᱱᱟ ᱥᱮ, ᱡᱟᱦᱟᱸᱭ ᱚᱲᱟᱜ ᱨᱮ ᱠᱩᱲᱤ ᱜᱤᱫᱽᱨᱟᱹ ᱢᱮᱱᱟᱭᱟ, ᱦᱟᱨᱟ ᱡᱩᱣᱟᱹᱱ ᱟᱠᱟᱱᱟᱭ, ᱩᱱᱤ ᱟᱯᱟᱛ, ᱩᱱᱤ ᱠᱩᱲᱤ ᱜᱤᱫᱽᱨᱟᱹ ᱡᱩᱫᱤ ᱵᱟᱦᱨᱮ ᱪᱟᱞᱟᱜᱼᱟᱭ, ᱮᱱᱠᱷᱟᱱ ᱩᱱᱤ ᱟᱯᱟᱛ ᱫᱚ ᱥᱟᱨᱟᱫᱤᱱ ᱢᱚᱱᱮᱨᱮ ᱟᱹᱰᱤ ᱦᱩᱰᱩᱜ ᱦᱩᱰᱩᱜ ᱦᱮᱡ ᱟᱭᱟ ᱡᱮ ᱤᱧᱤᱡ ᱠᱩᱲᱤ ᱜᱤᱫᱽᱨᱟᱹ ᱵᱟᱦᱨᱮ ᱪᱟᱞᱟᱣ ᱟᱠᱟᱱᱟᱭ, ᱮᱱᱠᱷᱟᱱ ᱚᱱᱟ ᱫᱚ ᱩᱱᱤ ᱫᱚ ᱟᱯᱟᱛᱟᱜ ᱥᱤᱢᱵᱚᱞ ᱞᱤᱧ ᱩᱫᱩᱜ ᱟᱠᱟᱫᱼᱟ᱾ ᱟᱯᱟᱛ ᱫᱚ ᱩᱱᱤ ᱴᱷᱮᱱ ᱜᱮ ᱥᱟᱨᱟᱫᱤᱱ ᱢᱚᱱᱮ ᱫᱚ ᱛᱟᱦᱮᱱ ᱛᱟᱭᱟ, ᱩᱱᱤᱭᱟᱜ ᱨᱚᱠᱠᱷᱟ ᱨᱮᱜᱮ, ᱩᱱᱤᱭᱟᱜ ᱥᱮᱯᱴᱤ ᱨᱮᱜᱮ ᱛᱟᱦᱮᱱᱟ, ᱚᱱᱟ ᱞᱤᱧ ᱩᱫᱩᱜ ᱟᱠᱟᱫᱼᱟ᱾ ᱮᱱᱠᱷᱟᱱ ᱩᱱᱤ ᱦᱚᱲ ᱱᱩᱱᱟᱹᱜ ᱤᱢᱯᱨᱮᱥ ᱮᱱᱟᱭ, ᱮᱠᱫᱚᱢ ᱦᱟᱛᱟᱣ ᱠᱟᱛᱮ ᱤᱫᱤ ᱠᱮᱜᱼᱟᱭ, ᱢᱮᱱᱟ, "ᱱᱚᱣᱟ ᱫᱚ ᱤᱧ ᱜᱤᱧ ᱤᱫᱤᱭᱟ᱾" ᱟᱫᱚᱧ ᱢᱮᱱᱟ, "ᱴᱷᱤᱠ ᱜᱮᱭᱟ᱾" ᱛᱚ ᱤᱢᱯᱨᱮᱥ ᱠᱟᱛᱮ ᱛᱟᱦᱮᱸ ᱠᱟᱱᱟ᱾ ᱱᱤᱭᱩ ᱭᱚᱨᱠ ᱠᱷᱚᱱᱮ ᱦᱮᱡ ᱞᱮᱱ ᱛᱟᱦᱮᱸᱫ᱾ ᱮᱠᱟᱞ ᱜᱮ᱾ ᱟᱨᱦᱚᱸ ᱢᱤᱫᱴᱟᱝ ᱪᱤᱛᱟᱹᱨ ᱢᱮᱱᱟᱜᱼᱟ, ᱡᱟᱦᱟᱸ ᱚᱱᱟ ᱡᱩᱫᱤ ᱧᱮᱞ ᱦᱩᱭᱩᱜ ᱠᱷᱟᱱ ᱫᱚ, ᱡᱟᱦᱟᱸ ᱧᱮᱞ ᱠᱷᱟᱱ ᱢᱤᱫᱴᱟᱝ ᱛᱤᱨᱞᱟᱹ ᱢᱮᱱᱟᱭᱟ, ᱢᱤᱫᱴᱟᱝ ᱜᱚᱜᱚ ᱦᱚᱲ ᱢᱮᱱᱟᱭᱟ, ᱟᱨ ᱚᱱᱟ ᱟᱡᱟᱜ ᱦᱚᱲᱢᱚ ᱛᱟᱞᱟ ᱛᱟᱞᱟᱛᱮ ᱚᱱᱠᱟ ᱟᱜ ᱥᱟᱨ, ᱟᱜ ᱧᱮᱞᱚᱜ ᱠᱟᱱᱟ᱾ ᱛᱚ ᱱᱚᱜᱼᱚᱭ ᱱᱚᱣᱟ ᱨᱮᱱᱟᱜ ᱦᱚᱸ ᱦᱚᱲ ᱠᱟᱹᱡ ᱛᱟᱞᱟᱝ ᱵᱩᱡᱷᱟᱹᱣ ᱥᱟᱱᱟ ᱠᱚᱣᱟ, ᱠᱟᱹᱡ ᱛᱟᱞᱟᱝ ᱱᱚᱣᱟ ᱪᱤᱛᱟᱹᱨ ᱛᱟᱭᱚᱢ ᱨᱮᱱᱟᱜ ᱤᱧ ᱠᱟᱹᱦᱱᱤ ᱵᱟᱲᱟᱭ ᱥᱟᱱᱟᱧ ᱠᱟᱱᱟ, ᱦᱚᱲ ᱠᱚᱦᱚᱸ ᱚᱱᱟ ᱠᱚ ᱵᱩᱡᱷᱟᱹᱣ ᱫᱟᱲᱮᱭᱟᱜ ᱢᱟ᱾ ᱟᱹᱰᱤ ᱜᱟᱱ ᱦᱚᱲ ᱠᱚ ᱵᱩᱡᱷᱟᱹᱣᱮᱫ ᱜᱮᱭᱟ ᱯᱟᱞᱮᱱ, ᱡᱟᱦᱟᱸᱭ ᱠᱟᱹᱡ ᱛᱟᱞᱟᱝ ᱢᱚᱱᱮ ᱨᱮᱠᱚ ᱫᱚᱦᱟ ᱵᱚᱦᱟᱜᱼᱟ, ᱱᱚᱣᱟ ᱡᱟᱦᱟᱸ ᱪᱤᱛᱟᱹᱨ ᱢᱮᱱᱟᱜᱼᱟ, ᱪᱮᱫ ᱞᱟᱹᱭ ᱥᱟᱱᱟᱭᱮ ᱠᱟᱱᱟ᱾ ᱚᱱᱟ ᱠᱷᱟᱹᱛᱤᱨ ᱟᱢᱟᱜ ᱢᱚᱪᱟ ᱠᱷᱚᱱ ᱜᱮ ᱚᱱᱟ ᱨᱮᱱᱟᱜ, ᱚᱱᱟ ᱪᱤᱛᱟᱹᱨ ᱛᱟᱭᱚᱢ ᱨᱮᱱᱟᱜ ᱠᱟᱛᱷᱟ ᱠᱟᱹᱦᱱᱤ ᱵᱟᱲᱟᱭ ᱥᱟᱱᱟᱧ ᱠᱟᱱᱟ᱾ ᱡᱟᱦᱟᱸ ᱢᱤᱫᱴᱟᱝ ᱱᱤᱛᱚᱜ ᱧᱮᱞᱚᱜ ᱠᱟᱱᱟ ᱱᱟᱦᱟᱜ, ᱠᱩᱲᱤ ᱦᱚᱯᱚᱱ ᱢᱮᱱᱟᱜ ᱟᱠᱟᱫᱮᱭᱟ, ᱩᱱᱤ ᱦᱟᱜ ᱦᱚᱲᱢᱚ ᱛᱟᱞᱟᱛᱮ ᱟᱜ ᱢᱮᱱᱟᱜ ᱟᱠᱟᱫᱼᱟ᱾ ᱱᱚᱣᱟ ᱨᱮᱱᱟᱜ ᱩᱭᱦᱟᱹᱨ ᱢᱤᱫ ᱞᱮᱠᱟᱛᱮ ᱤᱧ ᱡᱩᱫᱤᱧ ᱧᱮᱞ ᱠᱷᱟᱱ ᱢᱮᱱᱟᱹᱧ ᱫᱟᱲᱮ ᱢᱮᱱᱟᱜ ᱛᱟᱭᱟ, ᱚᱱᱠᱟᱧ ᱢᱮᱱᱟ᱾ ᱵᱟᱝᱟ, ᱱᱚᱣᱟ ᱫᱚ ᱟᱹᱰᱤ ᱥᱟᱹᱨᱤ ᱟᱢᱮᱢ ᱩᱭᱦᱟᱹᱨ ᱠᱟᱜᱼᱟ ᱜᱚᱢᱠᱮ, ᱱᱚᱣᱟ ᱫᱚ ᱟᱹᱰᱤ ᱥᱟᱹᱨᱤᱢ ᱞᱟᱹᱭ ᱠᱮᱜᱼᱟ᱾ ᱱᱚᱣᱟ ᱨᱮᱫᱚ ᱠᱩᱲᱤ ᱦᱚᱯᱚᱱ, ᱡᱮᱢᱚᱱ ᱟᱵᱚ ᱥᱚᱨᱠᱟᱨ ᱦᱚᱸ ᱠᱩᱲᱤ ᱦᱚᱯᱚᱱ ᱫᱚ ᱟᱹᱰᱤ ᱜᱟᱱ ᱦᱟᱹᱛᱤᱭᱟᱹᱨ ᱮᱢᱟ ᱠᱚ ᱠᱟᱱᱟᱭ ᱥᱮ? ᱡᱮᱢᱚᱱ ᱩᱱᱤ ᱪᱮᱛᱟᱱ ᱨᱮ ᱡᱟᱦᱟᱸᱭ ᱱᱟᱦᱟᱪᱟᱨᱟ, ᱩᱱᱤ ᱟᱹᱰᱤ, ᱩᱱᱤᱭᱟᱜ ᱥᱟᱡᱟ ᱟᱨ ᱢᱮᱱᱟᱜᱼᱟ᱾ ᱛᱤ ᱜᱮᱫ ᱜᱮᱭᱟ ᱱᱟᱦᱟᱜ, ᱡᱟᱦᱟᱸ ᱞᱟᱹᱭ ᱠᱟᱱᱟ ᱜᱚᱢᱠᱮ, ᱠᱟᱹᱡ ᱛᱟᱞᱟᱝ ᱜᱚᱢᱠᱮ ᱠᱮᱪᱮᱫ ᱢᱮ, ᱚᱱᱟ ᱛᱤ ᱜᱮᱫ ᱟᱠᱟᱱᱟ, ᱦᱟᱹᱛᱤᱭᱟᱹᱨ ᱞᱮᱠᱟ ᱫᱚ ᱮᱢ ᱟᱠᱟᱱᱟ, ᱛᱤ ᱜᱮᱫ ᱟᱠᱟᱱᱟ, ᱚᱱᱟ ᱵᱟᱹᱧ ᱞᱟᱹᱭ ᱞᱮᱫ ᱛᱟᱦᱮᱸᱫ᱾ ᱦᱮᱸ᱾ ᱞᱟᱹᱭᱟ ᱜᱚᱢᱠᱮ, ᱚᱱᱟᱧ ᱞᱟᱹᱭᱮᱜᱼᱟ᱾ ᱱᱚᱣᱟ ᱫᱚ ᱱᱚᱝᱠᱟᱧ ᱩᱫᱩᱜ ᱟᱠᱟᱫ ᱥᱮ, ᱠᱩᱲᱤ ᱦᱚᱯᱚᱱ ᱟᱵᱚ ᱫᱚ ᱦᱟᱹᱛᱤᱭᱟᱹᱨ ᱦᱚᱸᱵᱚᱱ ᱮᱢ ᱟᱠᱟᱫᱮᱭᱟ᱾ ᱦᱮᱸ᱾ ᱥᱚᱨᱠᱟᱨ ᱟᱹᱰᱤ ᱜᱟᱱ ᱫᱟᱲᱮ ᱮᱢ ᱟᱠᱟᱫ ᱠᱚᱣᱟᱭ, ᱟᱨ ᱚᱠᱟ ᱨᱩᱞ ᱮ ᱵᱮᱱᱟᱣ ᱟᱠᱟᱫ, ᱡᱟᱦᱟᱸ ᱟᱹᱰᱤ ᱜᱟᱱ ᱫᱟᱲᱮ ᱮᱢ ᱟᱠᱟᱫ ᱠᱚᱣᱟᱭ, ᱮᱱᱠᱷᱟᱱ ᱚᱱᱟᱧ ᱩᱫᱩᱜ ᱟᱠᱟᱫ ᱡᱮ ᱚᱱᱟ ᱫᱚ ᱦᱟᱹᱛᱤᱭᱟᱹᱨ ᱵᱚᱱ ᱮᱢ ᱟᱠᱟᱫᱮᱭᱟ᱾ ᱟᱨ ᱢᱮᱱᱠᱷᱟᱱ ᱛᱤ ᱫᱚᱵᱚᱱ ᱜᱟᱹᱲᱤᱡ ᱟᱠᱟᱫ ᱛᱟᱭᱟ᱾ ᱱᱤᱛᱚᱜ ᱦᱚᱸ ᱠᱩᱲᱤ ᱦᱚᱯᱚᱱ ᱪᱮᱛᱟᱱ ᱨᱮ ᱟᱵᱚ ᱵᱚᱱ ᱱᱟᱦᱟᱪᱟᱨᱮᱫ ᱜᱮᱭᱟ᱾ ᱠᱩᱲᱤ ᱦᱚᱯᱚᱱ ᱫᱟᱲᱮ ᱛᱟᱦᱮᱱ ᱛᱩᱞᱩᱡ ᱟᱵᱚ ᱥᱟᱞᱟᱜ ᱵᱟᱭ ᱞᱟᱹᱲᱦᱟᱹᱭ ᱫᱟᱲᱮᱭᱟᱜ ᱠᱟᱱᱟ, ᱚᱱᱟᱧ ᱩᱫᱩᱜ ᱟᱠᱟᱫ ᱱᱚᱣᱟ ᱨᱮᱫᱚ᱾ ᱚᱱᱟᱛᱮ ᱦᱟᱸᱜ ᱛᱤ ᱫᱩᱧ ᱜᱟᱹᱲᱤᱡ ᱟᱠᱟᱫ ᱛᱟᱭᱟ᱾ ᱟᱹᱰᱤ ᱟᱹᱰᱤ ᱢᱟᱨᱟᱝ ᱢᱮᱥᱮᱡᱽ ᱠᱟᱱᱟ᱾ ᱫᱟᱲᱮ ᱠᱚ ᱮᱢ ᱠᱟᱫᱮᱭᱟ, ᱢᱮᱱᱠᱷᱟᱱ ᱛᱤ ᱵᱟᱹᱱᱩᱜ ᱛᱟᱭᱟ, ᱪᱮᱫ ᱛᱮ ᱟᱡ ᱚᱱᱟ ᱫᱟᱲᱮ ᱥᱚᱫᱚᱨᱟᱭ, ᱢᱤᱫ ᱞᱮᱠᱟᱛᱮ ᱚᱱᱠᱟᱱᱟᱜ ᱠᱟᱛᱷᱟ ᱠᱟᱱᱟ᱾ ᱟᱨ ᱚᱱᱟ ᱥᱟᱶ ᱥᱟᱶᱛᱮ ᱡᱩᱫᱤ ᱧᱮᱞ ᱦᱩᱭᱩᱜᱼᱟ ᱜᱚᱢᱠᱮ, ᱟᱢ ᱱᱚᱣᱟ ᱠᱟᱛᱷᱟ ᱞᱟᱹᱭ ᱦᱩᱭᱩᱜ ᱠᱷᱟᱱ ᱫᱚ ᱵᱷᱟᱨᱚᱛ ᱡᱟᱠᱟᱛ ᱫᱚ ᱵᱟᱝ, ᱫᱤᱥᱚᱢ ᱨᱮᱱᱟᱜ ᱮᱴᱠᱮᱴᱚᱬᱮ ᱢᱟ ᱢᱮᱱᱟᱜ ᱟᱠᱟᱫ ᱜᱮᱭᱟ᱾ ᱥᱟᱱᱛᱟᱲ ᱥᱚᱢᱟᱡᱽ ᱨᱮ ᱱᱚᱣᱟ ᱛᱤᱱᱟᱹᱜ ᱢᱟᱨᱟᱝ ᱮᱥᱮᱨᱮ ᱜᱤᱰᱤᱭᱮᱫᱼᱟ, ᱫᱟᱲᱮ ᱩᱱᱟᱹᱜ ᱵᱟᱝ ᱮᱢ ᱟᱠᱟᱫ ᱠᱚᱣᱟ ᱠᱩᱲᱤ ᱦᱚᱯᱚᱱ ᱠᱚ ᱢᱮᱱᱛᱮ ᱟᱢᱮᱢ ᱟᱹᱭᱠᱟᱹᱣᱮᱫᱼᱟ? ᱟᱢᱟᱜ ᱩᱭᱦᱟᱹᱨ ᱱᱤᱛᱚᱜ ᱫᱷᱟᱹᱵᱤᱡ ᱪᱮᱫ ᱞᱮᱠᱟ ᱢᱮᱱᱟᱜᱼᱟ, ᱢᱟᱱᱮ ᱥᱟᱱᱛᱟᱲ ᱥᱚᱢᱟᱡᱽ, ᱪᱮᱫᱟᱜ ᱥᱮ ᱟᱹᱰᱤ ᱜᱟᱹᱦᱤᱨ ᱩᱭᱦᱟᱹᱨ ᱟᱯᱮ ᱠᱚᱣᱟᱜ ᱛᱟᱦᱮᱱᱟ ᱜᱚᱢᱠᱮ, ᱡᱟᱦᱟᱸ ᱛᱤᱱᱟᱹᱜ ᱜᱮ ᱵᱟᱰᱚᱦᱤ ᱠᱚ ᱛᱟᱦᱮᱱᱟ, ᱪᱤᱛᱟᱹᱨ ᱵᱟᱰᱚᱦᱤ, ᱩᱱᱠᱩ ᱫᱚ ᱟᱹᱰᱤ ᱜᱟᱹᱦᱤᱨ ᱠᱷᱚᱱ ᱩᱭᱦᱟᱹᱨ ᱠᱟᱛᱮ ᱚᱱᱠᱟᱱᱟᱜ ᱪᱤᱛᱟᱹᱨ ᱠᱚ ᱵᱮᱱᱟᱣᱟ᱾ ᱛᱚ ᱥᱟᱱᱛᱟᱲ ᱥᱚᱢᱟᱡᱽ ᱤᱫᱤ ᱠᱟᱛᱮ, ᱥᱟᱱᱛᱟᱲ ᱠᱚ ᱥᱚᱢᱟᱡᱽ ᱨᱮᱱ ᱡᱟᱦᱟᱸ ᱛᱤᱱᱟᱹᱜ ᱜᱮ ᱛᱤᱨᱞᱟᱹ ᱢᱮᱱᱟᱜ ᱠᱚᱣᱟ, ᱩᱱᱠᱩ ᱠᱚᱣᱟᱜ ᱦᱟᱞᱚᱛ ᱛᱤᱱᱟᱹᱜ ᱵᱩᱜᱤᱭᱟ ᱥᱮ ᱥᱚᱢᱟᱡᱽ ᱨᱮ ᱱᱤᱛᱚᱜ ᱫᱷᱟᱹᱵᱤᱡ ᱛᱮ ᱚᱱᱟ ᱡᱟᱦᱟᱸ ᱴᱷᱟᱶ ᱧᱟᱢ ᱠᱟᱛᱷᱟ, ᱚᱱᱟ ᱵᱟᱠᱚ ᱧᱟᱢ ᱟᱠᱟᱫᱼᱟ? ᱜᱚᱢᱠᱮ, ᱧᱮᱞ ᱵᱤᱱ, ᱟᱹᱞᱤᱧᱟᱜ ᱩᱭᱦᱟᱹᱨ, ᱡᱮᱢᱚᱱ ᱟᱵᱚ ᱥᱟᱱᱛᱟᱲ ᱥᱚᱢᱟᱡᱽ ᱨᱮ ᱟᱹᱰᱤ ᱜᱟᱱ ᱟᱵᱚ ᱩᱱᱠᱩ ᱫᱟᱲᱮ ᱵᱚᱱ ᱮᱢ ᱟᱠᱟᱫ ᱠᱚᱜᱮᱭᱟ, ᱢᱮᱱᱠᱷᱟᱱ ᱟᱵᱚ ᱟᱹᱰᱤ ᱜᱟᱱ ᱱᱤᱛᱚᱜ ᱦᱚᱸ ᱟᱹᱣᱨᱤ ᱵᱚᱱ ᱮᱵᱷᱮᱱᱚᱜᱼᱟ, ᱦᱮᱸ ᱥᱮ? ᱡᱟᱦᱟᱸᱭ ᱮᱵᱷᱮᱱᱚᱜ ᱠᱟᱱᱟ, ᱩᱱᱤ ᱞᱟᱦᱟ ᱥᱮᱫ ᱮ ᱪᱟᱞᱟᱜ ᱠᱟᱱᱟᱭ, ᱛᱟᱭᱱᱚᱢ ᱥᱮᱫ ᱵᱟᱭ ᱠᱚᱭᱚᱜ ᱨᱩᱣᱟᱹᱲᱮᱜᱼᱟ᱾ ᱢᱮᱱᱠᱷᱟᱱ ᱚᱱᱠᱟ ᱛᱮᱫᱚ ᱟᱵᱚ ᱫᱚ, ᱟᱵᱚᱣᱟᱜ ᱥᱟᱶᱛᱟ ᱫᱚ ᱚᱱᱠᱟ ᱛᱮᱫᱚ ᱵᱟᱵᱚᱱ ᱮᱵᱷᱮᱱᱚᱜᱼᱟ᱾ ᱟᱵᱚ ᱮᱠᱟᱞᱛᱮ ᱥᱟᱱᱟᱢ ᱠᱚ ᱮᱵᱷᱮᱱᱚᱜ ᱦᱩᱭᱩᱜ ᱛᱟᱵᱚᱱᱟ᱾ ᱠᱩᱲᱤ ᱦᱚᱯᱚᱱ ᱡᱟᱦᱟᱸ ᱫᱟᱲᱮ ᱵᱚᱱ ᱮᱢ ᱠᱟᱫᱮ ᱜᱚᱢᱠᱮ, ᱚᱱᱟ ᱯᱮᱱᱴᱤᱝ ᱨᱮ ᱚᱱᱟᱜᱤᱧ ᱩᱫᱩᱜ ᱟᱠᱟᱫᱼᱟ᱾ ᱟᱢ ᱫᱟᱲᱮ ᱞᱮ ᱮᱢ ᱟᱠᱟᱫ ᱢᱮᱭᱟ, ᱢᱮᱱᱠᱷᱟᱱ ᱛᱤ ᱫᱚ ᱟᱢᱟᱜ ᱫᱚᱧ ᱜᱮᱫ ᱟᱠᱟᱫᱼᱟ᱾ ᱪᱮᱫᱟᱜ ᱤᱧ ᱜᱮᱫ ᱠᱮᱜᱼᱟ? ᱡᱮ ᱟᱢ ᱫᱟᱲᱮ ᱮᱢ ᱠᱟᱛᱮ ᱦᱚᱸ ᱚᱱᱟ ᱫᱟᱲᱮ ᱟᱢ ᱵᱟᱢ ᱩᱫᱩᱜᱮᱜᱼᱟ, ᱚᱱᱟᱛᱮ ᱱᱟᱦᱟᱜ ᱛᱤ ᱫᱚᱧ ᱜᱮᱫ ᱟᱠᱟᱫ ᱛᱟᱭᱟ᱾ ᱢᱟᱱᱮ ᱩᱱᱤ ᱵᱚᱱ, ᱟᱵᱚ ᱡᱟᱦᱟᱸ ᱵᱚᱱ ᱢᱮᱛᱟᱜᱟᱜ ᱠᱟᱱᱟ ᱥᱮ ᱠᱚᱲᱟ ᱦᱚᱯᱚᱱ, ᱮᱱᱦᱚᱸ ᱟᱵᱚ ᱥᱟᱶᱛᱟ ᱨᱮ ᱱᱤᱛᱚᱜ ᱧᱮᱞᱚᱜᱚᱜ ᱠᱟᱱᱟ, ᱠᱟᱹᱡ ᱠᱟᱹᱡ ᱛᱮ ᱟᱹᱰᱤ ᱜᱟᱱ ᱵᱚᱱ ᱞᱟᱦᱟ ᱤᱫᱤᱜ ᱠᱟᱱᱟ᱾ ᱟᱨ ᱚᱱᱟ ᱫᱟᱲᱮ ᱫᱚ ᱩᱱᱠᱩ ᱠᱚ ᱴᱷᱤᱠᱟᱹᱭᱮᱫᱼᱟ ᱡᱮ ᱤᱧᱟᱹᱜ ᱫᱟᱲᱮ ᱠᱟᱱᱟ, ᱮᱱᱠᱷᱟᱱ ᱚᱱᱟ ᱱᱤᱛᱚᱜ ᱫᱚ ᱟᱨᱚ ᱡᱟᱦᱟᱸᱭ ᱦᱟᱸᱜ ᱯᱟᱞᱮᱱ ᱟᱨᱚ ᱱᱤᱛᱚᱜ ᱤᱧ ᱵᱮᱱᱟᱣᱟ, ᱮᱱᱠᱷᱟᱱ ᱚᱱᱟ ᱨᱮᱫᱚ ᱛᱤ ᱦᱚᱸᱧ ᱵᱮᱱᱟᱣ ᱛᱟᱭᱟ᱾ ᱮᱠᱟᱞ ᱜᱮ, ᱱᱚᱜᱼᱚᱭ ᱱᱚᱣᱟ ᱢᱤᱫ ᱞᱮᱠᱟᱛᱮ ᱧᱮᱞᱚᱜ ᱠᱷᱟᱱ ᱫᱚ ᱱᱚᱣᱟ ᱠᱚᱨᱮᱱᱟᱜ ᱢᱟ ᱱᱚᱝᱠᱟᱱᱟᱜ ᱠᱟᱹᱦᱱᱤ ᱛᱟᱦᱮᱱ, ᱱᱚᱣᱟ ᱛᱟᱭᱚᱢ ᱨᱮᱱᱟᱜ ᱩᱭᱦᱟᱹᱨ, ᱠᱟᱹᱦᱱᱤ ᱠᱷᱚᱱ ᱡᱟᱹᱥᱛᱤ ᱱᱚᱣᱟ ᱛᱟᱭᱚᱢ ᱨᱮᱱᱟᱜ ᱩᱭᱦᱟᱹᱨ᱾ ᱚᱱᱠᱟᱜᱮ ᱟᱨ ᱢᱤᱫᱴᱟᱝ ᱪᱤᱛᱟᱹᱨ ᱱᱤᱛᱚᱜ ᱢᱮᱱᱟᱜ ᱟᱠᱟᱫᱼᱟ, ᱧᱮᱞ ᱫᱟᱲᱮᱭᱟᱜᱼᱟ ᱵᱚᱱ᱾ ᱚᱱᱮ ᱚᱱᱟ ᱪᱤᱛᱟᱹᱨ ᱨᱮ ᱡᱩᱫᱤ ᱧᱮᱞ ᱦᱩᱭᱩᱜᱼᱟ, ᱢᱤᱫᱴᱟᱝ ᱛᱤᱨᱞᱟᱹ ᱢᱮᱱᱟᱭᱟ, ᱢᱤᱫ ᱦᱚᱲ ᱢᱮᱱᱟᱜ ᱟᱠᱟᱫᱮ ᱜᱮᱭᱟ, ᱚᱱᱟ ᱫᱚ ᱥᱤᱨᱤᱡᱽ ᱠᱟᱱᱟ, ᱵᱩᱡᱷᱟᱹᱜ ᱠᱟᱱ ᱜᱮᱭᱟ ᱛᱤᱨᱞᱟᱹ ᱪᱮᱛᱟᱱ ᱨᱮ ᱱᱟᱦᱟᱪᱟᱨ ᱨᱮᱱᱟᱜ ᱠᱟᱛᱷᱟ᱾ ᱟᱨ ᱚᱱᱟ ᱛᱟᱭᱚᱢ ᱛᱮ ᱢᱤᱫ ᱦᱚᱲ ᱢᱮᱱᱟᱭᱟ ᱡᱟᱦᱟᱸᱭ ᱥᱤᱜᱨᱮᱴ ᱮ ᱴᱟᱱᱟᱣᱮᱫᱼᱟ ᱱᱟᱦᱟᱜ᱾ ᱛᱚ ᱱᱚᱜᱼᱚᱭ ᱱᱚᱣᱟ ᱛᱤᱱ ᱡᱚᱠᱷᱚᱱ, ᱱᱚᱣᱟ ᱚᱠᱟ ᱡᱚᱠᱷᱚᱱᱟᱜ ᱪᱤᱛᱟᱹᱨ ᱠᱟᱱᱟ ᱜᱚᱢᱠᱮ? ᱚᱠᱟ ᱚᱠᱛᱚ ᱨᱮᱢ ᱵᱮᱱᱟᱣ ᱟᱠᱟᱫ? ᱛᱤᱱᱟᱹᱜ ᱥᱮᱨᱢᱟ ᱜᱟᱱ ᱦᱩᱭᱱᱟ? ᱟᱨ ᱱᱚᱣᱟ ᱥᱤᱨᱤᱡᱽ ᱨᱮ ᱱᱚᱜᱼᱚᱭ ᱱᱚᱣᱟ ᱨᱮᱱᱟᱜ ᱢᱚᱦᱚᱛ ᱪᱮᱫ ᱢᱮᱱᱟᱜ ᱟᱠᱟᱫᱼᱟ ᱱᱚᱣᱟ ᱪᱤᱛᱟᱹᱨ ᱨᱮᱱᱟᱜ? ᱟᱪᱪᱷᱟ ᱜᱚᱢᱠᱮ, ᱚᱱᱟᱨᱮ ᱢᱤᱫᱴᱮᱱ ᱪᱤᱛᱟᱹᱨ ᱢᱤᱫᱴᱮᱱ ᱢᱮᱱᱟᱜᱼᱟ᱾ ᱡᱮᱢᱚᱱ ᱢᱤᱫ ᱯᱟᱨᱴ ᱨᱮᱫᱚ ᱟᱵᱚ ᱴᱨᱮᱰᱤᱥᱚᱱᱟᱞ ᱡᱮᱢᱚᱱ ᱥᱟᱹᱲᱤᱧ ᱵᱟᱸᱫᱮ ᱦᱚᱪᱚ ᱟᱠᱟᱫᱮᱭᱟ᱾ ᱱᱚᱣᱟ ᱢᱤᱫᱴᱮᱱ, ᱡᱮᱢᱚᱱ ᱱᱚᱣᱟ ᱜᱤᱧ ᱞᱟᱹᱭᱮᱫ ᱛᱟᱦᱮᱸᱫ, ᱱᱚᱣᱟ ᱜᱮ US ᱨᱤᱱᱤᱡ ᱢᱤᱫᱴᱮᱱ ᱦᱚᱲᱮ ᱦᱟᱛᱟᱣ ᱤᱫᱤ ᱠᱮᱫᱼᱟ, ᱱᱤᱭᱩ ᱭᱚᱨᱠ ᱠᱷᱚᱱᱮ ᱦᱮᱡ ᱞᱮᱱ ᱛᱟᱦᱮᱸᱫ᱾ ᱟᱨ ᱢᱤᱫᱴᱮᱱ ᱯᱮᱱᱴᱤᱝ ᱢᱮᱱᱟᱜᱼᱟ, ᱡᱟᱦᱟᱸ ᱢᱤᱫ ᱯᱟᱦᱴᱟ ᱫᱚ ᱥᱟᱹᱲᱤᱧ ᱦᱚᱨᱚᱜ ᱦᱚᱪᱚ ᱟᱠᱟᱫᱮᱭᱟ, ᱟᱨ ᱢᱤᱫ ᱯᱟᱦᱴᱟ ᱫᱚ ᱢᱚᱰᱟᱨᱱ ᱴᱟᱭᱤᱯ ᱤᱧ ᱵᱮᱱᱟᱣ ᱟᱠᱟᱫᱮᱭᱟ᱾ ᱚᱱᱟ ᱫᱚ, ᱚᱱᱟᱨᱮ ᱟᱵᱚᱣᱟᱜ ᱱᱤᱛᱚᱜ ᱚᱱᱟ ᱢᱚᱰᱟᱨᱱᱟᱭᱤᱡᱚᱜ ᱠᱟᱱᱟ ᱵᱚᱱ, ᱦᱮᱸ ᱥᱮ? ᱢᱮᱱᱠᱷᱟᱱ ᱚᱱᱟ ᱤᱧᱟᱹᱜ ᱢᱮᱱ ᱫᱚ ᱱᱚᱣᱟ ᱥᱟᱸᱫᱮᱥ ᱤᱧ ᱮᱢ ᱟᱠᱟᱫ, ᱡᱟᱦᱟᱸ ᱛᱤᱱᱟᱹᱜ ᱜᱮᱵᱚᱱ ᱢᱚᱰᱟᱨᱱᱟᱭᱤᱡᱚᱜᱼᱟ, ᱢᱮᱱᱠᱷᱟᱱ ᱟᱵᱚᱣᱟᱜ ᱠᱟᱞᱪᱟᱨ, ᱟᱵᱚᱣᱟᱜ ᱡᱟᱦᱟᱸ ᱱᱟᱦᱟᱜ ᱟᱵᱚᱣᱟᱜ ᱞᱟᱠᱪᱟᱨ ᱢᱮᱱᱟᱜᱼᱟ, ᱠᱟᱞᱪᱟᱨ ᱢᱮᱱᱟᱜᱼᱟ, ᱚᱱᱟ ᱫᱚ ᱡᱮᱢᱚᱱ ᱟᱞᱚᱵᱚᱱ ᱦᱤᱲᱤᱧ ᱢᱟ᱾ ᱚᱱᱟᱨᱮ ᱚᱱᱟ ᱥᱟᱸᱫᱮᱥ ᱤᱧ ᱮᱢ ᱟᱠᱟᱫᱟ᱾ ᱚᱱᱟᱛᱮ ᱢᱤᱫᱴᱮᱱ ᱯᱮᱱᱴᱤᱝ ᱦᱟᱸᱜ ᱧᱮᱞ ᱵᱤᱱ, ᱪᱚᱥᱢᱟᱭ ᱦᱚᱨᱚᱜ ᱮᱫᱟ ᱠᱩᱲᱤ ᱦᱚᱯᱚᱱ, ᱟᱨ ᱢᱤᱫ ᱦᱚᱲ ᱫᱚ ᱥᱤᱜᱟᱨᱮᱴ ᱮ ᱠᱚᱴᱮᱫ ᱟᱠᱟᱫᱼᱟ, ᱚᱱᱟ ᱥᱟᱭᱤᱰ ᱨᱮ ᱢᱮᱱᱟᱭᱟ, ᱚᱱᱟ ᱵᱚᱦᱚᱜ ᱜᱮ ᱧᱮᱞᱚᱜ ᱠᱟᱱ ᱛᱟᱭᱟ ᱩᱱᱤᱭᱟᱜ ᱫᱚ᱾ ᱟᱨ ᱠᱩᱲᱤ ᱦᱚᱯᱚᱱ ᱫᱚ ᱥᱟᱹᱲᱤ ᱢᱤᱫ ᱯᱟᱦᱴᱟ ᱫᱚ ᱢᱮᱱᱟᱜ ᱛᱟᱭᱟ, ᱟᱨ ᱢᱤᱫ ᱯᱟᱦᱴᱟ ᱫᱚ ᱚᱱᱟ ᱢᱚᱰᱟᱨᱱ ᱰᱨᱮᱥ ᱡᱟᱦᱟᱱᱟᱜ ᱠᱚ ᱦᱚᱨᱚᱜᱮᱜᱼᱟ, ᱚᱱᱟ ᱞᱤᱧ ᱦᱚᱨᱚᱜ ᱟᱠᱟᱫ ᱜᱮᱭᱟ᱾ ᱚᱱᱟ ᱨᱮᱫᱚ ᱱᱚᱣᱟ ᱥᱟᱸᱫᱮᱥ ᱞᱤᱧ ᱮᱢ ᱟᱠᱟᱫᱼᱟ ᱡᱮ ᱡᱟᱦᱟᱸ ᱛᱤᱱᱟᱹᱜ ᱜᱮᱵᱚᱱ ᱢᱚᱰᱟᱨᱱᱟᱭᱤᱡᱚᱜᱼᱟ, ᱢᱮᱱᱠᱷᱟᱱ ᱟᱵᱚᱣᱟᱜ ᱡᱟᱦᱟᱸ ᱱᱩᱱᱟᱹᱜ ᱨᱤᱪ ᱠᱟᱞᱪᱟᱨ ᱠᱟᱱ ᱛᱟᱵᱚᱱᱟ, ᱟᱵᱚᱣᱟᱜ ᱱᱩᱱᱟᱹᱜ ᱦᱟᱦᱟᱲᱟ ᱟᱵᱚᱣᱟᱜ ᱠᱟᱞᱪᱟᱨ ᱱᱩᱱᱟᱹᱜ ᱱᱟᱯᱟᱭᱟ, ᱱᱚᱣᱟ ᱫᱚ ᱡᱮᱢᱚᱱ ᱛᱤᱥ ᱦᱚᱸ ᱟᱞᱚᱵᱚᱱ ᱦᱤᱲᱤᱧ ᱢᱟ᱾ ᱟᱵᱚᱣᱟᱜ ᱪᱤᱱᱦᱟᱹᱣ, ᱡᱮᱢᱚᱱ ᱟᱵᱚᱣᱟᱜ ᱪᱤᱱᱦᱟᱹᱣ, ᱡᱮᱢᱚᱱ ᱤᱧ ᱫᱚᱧ ᱥᱟᱱᱛᱟᱲ ᱠᱟᱱᱟ, ᱤᱧ ᱫᱚ ᱥᱟᱱᱛᱟᱲ, ᱡᱟᱦᱟᱸ ᱨᱮᱜᱮᱧ ᱪᱟᱞᱟᱜ, ᱤᱧ ᱫᱚ ᱥᱟᱱᱛᱟᱲ ᱫᱚᱧ ᱞᱟᱹᱭᱟ, ᱤᱧ ᱫᱚᱧ ᱥᱟᱱᱛᱟᱲ ᱠᱟᱱᱟ ᱢᱮᱱᱛᱮ᱾ ᱱᱚᱣᱟ ᱢᱤᱫᱴᱮᱱ ᱟᱹᱰᱤ ᱠᱚᱲᱟᱢ ᱠᱚ ᱫᱟᱹᱨᱭᱟᱹᱧ ᱵᱩᱡᱷᱟᱹᱣᱟ ᱡᱮ ᱵᱟᱝᱟ, ᱦᱳᱭ, ᱥᱟᱱᱛᱟᱲ ᱥᱚᱢᱟᱡᱽ ᱨᱤᱧ ᱦᱩᱭ ᱟᱠᱟᱱᱟ ᱟᱨ ᱱᱤᱛᱚᱜ ᱦᱚᱸ ᱫᱟᱹᱲ ᱨᱮ ᱦᱟᱹᱱᱠᱩ ᱥᱟᱞᱟᱜ, ᱥᱟᱱᱟᱢ ᱠᱚ ᱥᱟᱞᱟᱜ ᱫᱟᱹᱲ ᱨᱤᱧ ᱢᱮᱥᱟ ᱟᱠᱟᱱᱟ᱾ ᱱᱚᱣᱟ ᱟᱹᱰᱤ ᱨᱟᱹᱥᱠᱟᱹᱧ ᱵᱩᱡᱷᱟᱹᱣ ᱠᱮᱫᱟ᱾ ᱮᱠᱟᱞ ᱜᱮ, ᱱᱚᱣᱟ ᱢᱤᱫ ᱞᱮᱠᱟᱛᱮ ᱡᱩᱫᱤ ᱧᱮᱞ ᱦᱩᱭᱩᱜᱼᱟ, ᱟᱢ ᱞᱟᱹᱭ ᱠᱮᱜᱼᱟᱢ ᱟᱹᱨᱤᱪᱟᱹᱞᱤ ᱡᱟᱦᱟᱸ ᱢᱮᱱᱟᱜᱼᱟ, ᱩᱱᱫᱤᱱ ᱠᱷᱚᱱ ᱟᱵᱚᱣᱟᱜ ᱞᱟᱭᱼᱞᱟᱠᱪᱟᱨ ᱢᱮᱱᱟᱜ ᱟᱠᱟᱫᱼᱟ, ᱚᱱᱟ ᱥᱟᱱᱟᱢᱟᱜ ᱠᱚ ᱪᱮᱫ ᱦᱚᱸ ᱵᱟᱵᱚᱱ ᱦᱤᱲᱤᱧᱟ᱾ ᱟᱵᱚᱣᱟᱜ ᱡᱟᱦᱟᱸ ᱞᱮᱠᱟᱱᱟᱜ ᱦᱚᱨᱚᱜ ᱵᱟᱸᱫᱮ ᱢᱮᱱᱟᱜ ᱟᱠᱟᱫ, ᱚᱱᱟ ᱦᱚᱸ ᱟᱵᱚ ᱛᱚᱸᱜᱮ ᱫᱚᱦᱚᱭᱟᱵᱚᱱ, ᱚᱱᱠᱟ ᱜᱮ ᱦᱚᱨᱚᱜ ᱵᱟᱸᱫᱮ ᱚᱱᱟ ᱠᱚ ᱛᱟᱦᱮᱱ ᱜᱮᱭᱟ᱾ ᱟᱨ ᱱᱤᱛᱚᱜ ᱟᱹᱰᱤᱜᱟᱱ ᱯᱚᱯᱩᱞᱟᱨ ᱟᱠᱟᱱᱟ, ᱟᱹᱰᱤᱜᱟᱱ ᱦᱚᱲ ᱠᱚ ᱠᱩᱥᱤᱭᱟᱜ ᱠᱟᱱᱟ ᱱᱤᱛᱚᱜ ᱟᱵᱚᱣᱟᱜ ᱦᱚᱨᱚᱜ ᱵᱟᱸᱫᱮ ᱡᱟᱦᱟᱸ ᱞᱮᱠᱟ ᱢᱮᱱᱟᱜᱼᱟ᱾ ᱟᱨ ᱚᱱᱟ ᱦᱤᱥᱟᱹᱵ ᱛᱮ ᱥᱟᱱᱛᱟᱲ ᱴᱷᱮᱱ ᱢᱟ ᱱᱚᱣᱟ ᱢᱤᱫᱴᱟᱝ, ᱩᱱᱫᱤᱱ ᱡᱟᱦᱟᱸᱭ ᱯᱩᱨᱟᱹ ᱢᱚᱰᱟᱨᱱᱟᱜ ᱠᱚ ᱦᱚᱨᱚᱜᱮᱫ ᱛᱟᱦᱮᱸ, ᱱᱤᱛᱚᱜ ᱱᱚᱝᱠᱟ ᱢᱤᱫᱴᱟᱝ ᱴᱨᱮᱱᱰ ᱠᱚᱢ ᱥᱮ ᱠᱚᱢ ᱦᱮᱡ ᱟᱠᱟᱱᱟ᱾ ᱞᱩᱜᱽᱲᱤ ᱠᱚᱦᱚᱸ ᱱᱩᱱᱟᱹᱜ ᱱᱟᱯᱟᱭ ᱱᱟᱯᱟᱭ ᱵᱮᱱᱟᱜ ᱠᱟᱱᱟ ᱱᱤᱛᱚᱜ ᱫᱚ, ᱚᱱᱟ ᱫᱚ ᱯᱟᱹᱧᱪᱤ ᱦᱩᱭᱮᱱ ᱟᱨ ᱥᱟᱶᱛᱮ ᱵᱟᱯᱞᱟ ᱠᱚᱨᱮ ᱦᱩᱭᱮᱱ, ᱧᱮᱞᱮᱫ ᱠᱚᱣᱟ ᱠᱚᱲᱟ ᱠᱚᱦᱚᱸ ᱫᱷᱩᱛᱤᱜ ᱠᱟᱱ ᱜᱮᱭᱟ ᱠᱚ᱾ ᱱᱚᱣᱟ ᱢᱤᱫᱴᱟᱝ ᱨᱟᱹᱥᱠᱟᱹ ᱨᱮᱱᱟᱜ ᱠᱟᱛᱷᱟ᱾ ᱚᱱᱟ ᱠᱷᱟᱹᱛᱤᱨ ᱛᱮ ᱡᱩᱫᱤ ᱧᱮᱞ ᱦᱩᱭᱩᱜᱼᱟ, ᱟᱢᱟᱜ ᱪᱤᱛᱟᱹᱨ ᱨᱮᱱᱟᱜ ᱡᱟᱦᱟᱸ ᱢᱮᱥᱮᱡᱽ ᱢᱮᱱᱟᱜ ᱟᱠᱟᱫ, ᱚᱱᱟ ᱫᱚ ᱮᱠᱟᱞ ᱜᱮ ᱵᱩᱡᱷᱟᱹᱜ ᱠᱟᱱ ᱜᱮᱭᱟ ᱟᱨ ᱦᱚᱲ ᱠᱚ ᱱᱚᱣᱟ ᱤᱫᱤ ᱠᱟᱛᱮ ᱦᱚᱸ ᱮᱠᱟᱞ ᱜᱮ ᱪᱮᱫᱚᱜ ᱜᱮᱭᱟ ᱠᱚ ᱢᱮᱱᱛᱮ ᱟᱹᱭᱠᱟᱹᱣ ᱢᱮᱱᱟᱜᱼᱟ᱾ ᱟᱨ ᱱᱚᱜᱼᱚᱭ ᱱᱚᱣᱟ ᱡᱟᱦᱟᱸ ᱞᱮᱠᱟ ᱦᱤᱥᱟᱹᱵ ᱛᱮ ᱪᱤᱛᱟᱹᱨ ᱠᱚᱨᱮᱱᱟᱜ ᱠᱟᱹᱡ ᱛᱟᱞᱟᱝ ᱜᱟᱞᱢᱟᱨᱟᱣ ᱦᱩᱭᱩᱜ ᱠᱟᱱᱟ, ᱱᱚᱣᱟ ᱛᱟᱭᱚᱢ ᱨᱮᱱᱟᱜ ᱩᱭᱦᱟᱹᱨ ᱛᱟᱭᱚᱢ ᱨᱮ ᱟᱨ ᱡᱟᱹᱥᱛᱤ ᱫᱚ ᱵᱟᱝᱟ, ᱟᱨ ᱢᱤᱫᱴᱟᱝ ᱠᱷᱚᱱ ᱵᱟᱨᱭᱟ ᱪᱤᱛᱟᱹᱨ ᱡᱟᱦᱟᱸ ᱢᱮᱱᱟᱜᱼᱟ, ᱡᱟᱦᱟᱸ ᱥᱚᱨᱴ ᱞᱤᱥᱴ ᱞᱮᱱ ᱛᱟᱦᱮᱸᱫ, ᱚᱱᱟ ᱠᱚᱨᱮᱱᱟᱜ ᱪᱮᱫ ᱵᱮᱣᱨᱟ ᱢᱮᱱᱟᱜᱼᱟ, ᱚᱱᱟ ᱤᱫᱤ ᱠᱟᱛᱮ ᱜᱟᱞᱢᱟᱨᱟᱣ ᱦᱩᱭᱩᱜᱼᱟ᱾ ᱱᱚᱰᱮ ᱱᱤᱛᱚᱜ ᱟᱨ ᱢᱤᱫᱴᱟᱝ ᱪᱤᱛᱟᱹᱨ ᱱᱤᱛᱚᱜ ᱧᱮᱞᱚᱜ ᱠᱟᱱᱟ, ᱡᱟᱦᱟᱸ ᱨᱮᱫᱚ ᱩᱱᱤ ᱟᱡ ᱜᱷᱚᱭᱞᱮ ᱟᱠᱟᱱᱟᱭ ᱢᱤᱫᱴᱟᱝ ᱜᱤᱫᱽᱨᱟᱹ, ᱟᱨ ᱚᱱᱟ ᱵᱷᱤᱛᱨᱤ ᱨᱮ ᱧᱮᱞᱚᱜ ᱠᱟᱱᱟ, ᱱᱚᱣᱟ ᱫᱚ ᱵᱞᱮᱠ ᱮᱱᱰ ᱦᱳᱣᱟᱭᱤᱴ ᱜᱮ ᱫᱚᱦᱚ ᱟᱠᱟᱱᱟ᱾ ᱱᱚᱜᱼᱚᱭ ᱱᱚᱣᱟ ᱡᱩᱫᱤ ᱧᱮᱞ ᱦᱩᱭᱩᱜ ᱠᱷᱟᱱ, ᱢᱤᱫ ᱞᱮᱠᱟᱛᱮ ᱧᱮᱞᱚᱜ ᱠᱟᱱᱟ, ᱡᱟᱦᱟᱸ ᱠᱚᱭᱚᱜ ᱦᱩᱭᱩᱜ ᱠᱟᱱᱟ, ᱡᱟᱦᱟᱸ ᱞᱮᱠᱟ ᱦᱤᱥᱟᱹᱵ ᱛᱮ, ᱡᱟᱦᱟᱸ ᱞᱮᱠᱟ ᱠᱚᱭᱚᱜ ᱟᱠᱟᱫ ᱟᱹᱠᱤᱱ, ᱩᱱᱠᱤᱱ ᱫᱚ ᱯᱟᱞᱮ ᱨᱮᱸᱜᱮᱡ ᱢᱮᱱᱟᱜ ᱠᱤᱱᱟ ᱥᱮ ᱪᱮᱫ ᱞᱮᱠᱟ, ᱥᱮ ᱪᱮᱫ ᱩᱭᱦᱟᱹᱨ ᱢᱮᱱᱟᱜᱼᱟ? ᱱᱚᱜᱼᱚᱭ ᱱᱚᱣᱟ ᱡᱩᱫᱤ ᱵᱚᱱ ᱢᱮᱱᱠᱷᱟᱱ, ᱢᱤᱫ ᱞᱮᱠᱟᱱ ᱵᱮᱣᱨᱟ ᱪᱮᱫ ᱞᱮᱠᱟᱱᱟᱜ ᱥᱚᱢᱟᱡᱽ ᱞᱟᱹᱜᱤᱫ ᱠᱟᱱᱟ ᱱᱚᱣᱟ ᱨᱮ, ᱱᱚᱣᱟ ᱪᱤᱛᱟᱹᱨ ᱨᱮ? ᱟᱫᱚ ᱱᱚᱣᱟ ᱨᱮᱫᱚ ᱜᱚᱢᱠᱮ, ᱱᱚᱣᱟ ᱟᱹᱞᱤᱧᱟᱜ ᱱᱚᱣᱟ ᱨᱮ ᱪᱤᱛᱟᱹᱨ ᱨᱮᱫᱚ ᱱᱚᱣᱟ ᱟᱹᱞᱤᱧᱟᱜ ᱩᱫᱩᱜ ᱨᱮᱱᱟᱜ ᱠᱟᱱᱟ, ᱟᱵᱚ ᱱᱤᱛᱚᱜ ᱦᱚᱸ ᱢᱟᱱᱮ ᱵᱟᱨ ᱨᱚᱠᱚᱢ ᱦᱚᱲ ᱢᱮᱱᱟᱜ ᱵᱚᱱᱟ, ᱢᱤᱫᱴᱮᱱ ᱫᱚ ᱟᱹᱰᱤ ᱵᱚᱱ ᱞᱟᱦᱟ ᱟᱠᱟᱱᱟ, ᱢᱤᱫᱴᱮᱱ ᱫᱚ ᱟᱹᱰᱤ ᱛᱟᱭᱱᱚᱢ ᱨᱮ ᱢᱮᱱᱟᱜ ᱵᱚᱱᱟ᱾ ᱱᱚᱣᱟ ᱨᱮ ᱚᱱᱟ ᱥᱟᱸᱫᱮᱥ ᱞᱤᱧ ᱤᱭᱟᱹ ᱟᱠᱟᱫᱼᱟ ᱡᱮ ᱱᱩᱠᱩ ᱦᱚᱲ ᱟᱵᱚ ᱥᱟᱶᱛᱮ ᱡᱟᱦᱟᱸ ᱠᱚ ᱛᱟᱭᱱᱚᱢ ᱟᱠᱟᱱᱟ ᱠᱚ, ᱩᱱᱠᱩ ᱦᱚᱸ ᱟᱵᱚ ᱥᱟᱶᱛᱮ ᱟᱵᱚ ᱥᱳᱥᱟᱭᱴᱤ ᱨᱮ ᱩᱱᱠᱩ ᱦᱚᱸ ᱡᱮᱢᱚᱱ ᱠᱚ ᱞᱟᱦᱟᱜ ᱢᱟ, ᱩᱱᱠᱩ ᱦᱚᱸ ᱟᱵᱚ ᱥᱟᱶ ᱥᱟᱱᱟᱢ ᱠᱚ ᱟᱵᱚ ᱫᱟᱹᱲ ᱨᱮᱵᱚᱱ ᱞᱟᱦᱟᱜ ᱢᱟ, ᱚᱱᱟ ᱱᱚᱣᱟ ᱥᱚᱱᱫᱮᱥ ᱢᱤᱫᱴᱮᱱ ᱮᱢ ᱨᱮᱱᱟᱜ ᱤᱭᱟᱹ ᱛᱟᱦᱮᱸ ᱠᱟᱱ ᱛᱟᱹᱞᱤᱧᱟ ᱱᱚᱣᱟ ᱨᱮᱫᱚ᱾ ᱟᱨ ᱱᱚᱣᱟ ᱫᱚ ᱟᱹᱰᱤ ᱞᱟᱦᱟ ᱨᱮᱞᱤᱧ ᱵᱮᱱᱟᱣ ᱞᱟᱜᱼᱟ, ᱢᱚᱱᱮᱭᱟᱞᱤᱧ ᱯᱟᱞᱮᱱ 2011-12 ᱥᱮᱱ ᱨᱮᱱᱟᱜ ᱥᱠᱮᱪ ᱠᱟᱱᱟ ᱱᱚᱣᱟ ᱫᱚ, ᱯᱮᱱ ᱛᱮᱞᱤᱧ ᱵᱮᱱᱟᱣ ᱞᱟᱜᱼᱟ᱾ ᱯᱮᱱ ᱛᱮᱞᱤᱧ ᱵᱮᱱᱟᱣ ᱞᱟᱜᱼᱟ᱾ ᱢᱮᱱᱠᱷᱟᱱ ᱱᱚᱣᱟ ᱫᱚ ᱜᱚᱢᱠᱮ, ᱱᱚᱣᱟ ᱫᱚ ᱚᱱ ᱫᱟ ᱥᱯᱚᱴ ᱡᱟᱦᱟᱸ ᱵᱚᱱ ᱢᱮᱛᱟᱜᱟᱜ ᱠᱟᱱᱟ ᱥᱮ, ᱩᱱ ᱫᱚ ᱨᱟᱸᱪᱤ ᱨᱮᱞᱣᱮ ᱥᱴᱮᱥᱚᱱ ᱨᱮᱞᱤᱧ ᱫᱩᱲᱩᱵ ᱟᱠᱟᱱ ᱛᱟᱦᱮᱸᱫᱼᱟ᱾ ᱱᱚᱣᱟ ᱩᱱ ᱥᱚᱢᱚᱭ ᱱᱚᱣᱟ ᱥᱠᱮᱪ ᱫᱚᱞᱤᱧ ᱵᱮᱱᱟᱣ ᱞᱮᱫ ᱛᱟᱦᱮᱸᱫ᱾ ᱞᱳᱦᱟᱨᱫᱟᱜᱟ ᱜᱟᱹᱰᱤ ᱢᱤᱫᱴᱮᱱ ᱦᱤᱡᱩᱜᱼᱟ, ᱞᱳᱦᱟᱨᱫᱟᱜᱟ ᱠᱷᱚᱱ ᱨᱟᱸᱪᱤ, ᱚᱱᱟ ᱫᱚ ᱩᱱᱤ ᱠᱩᱲᱤ ᱦᱚᱯᱚᱱᱮ ᱟᱬᱜᱚᱭᱮᱱᱟ, ᱜᱤᱫᱽᱨᱟᱹ ᱫᱚ ᱫᱮᱭᱟ ᱥᱮᱫ ᱨᱮ ᱩᱱᱤ ᱫᱚ ᱜᱟᱢᱪᱷᱟ ᱛᱮ ᱛᱚᱞ ᱟᱠᱟᱫ ᱛᱟᱭᱟᱭ᱾ ᱮᱱᱠᱷᱟᱱ ᱚᱱᱟ ᱧᱮᱞ ᱠᱟᱛᱮ ᱩᱱ ᱥᱚᱢᱚᱭ ᱚᱱᱟ ᱫᱚᱞᱤᱧ ᱥᱠᱮᱪ ᱞᱮᱫ ᱛᱟᱦᱮᱸᱫ᱾ ᱟᱹᱰᱤ ᱱᱟᱯᱟᱭ ᱟᱨ ᱤᱱᱴᱟᱨᱮᱥᱴᱤᱝ ᱠᱟᱛᱷᱟ ᱠᱚ ᱠᱟᱱᱟ ᱱᱚᱣᱟ ᱠᱚ᱾ ᱩᱭᱦᱟᱹᱨ ᱞᱮᱠᱷᱟᱱ ᱢᱤᱫ ᱢᱚᱱᱮᱨᱮ ᱨᱟᱹᱥᱠᱟᱹ ᱵᱩᱡᱷᱟᱹᱜ ᱠᱟᱱᱟ, ᱢᱤᱢᱤᱫ ᱫᱷᱟᱣ ᱥᱚᱢᱟᱡᱽ ᱤᱫᱤ ᱠᱟᱛᱮ ᱪᱤᱱᱛᱟᱹ ᱩᱭᱦᱟᱹᱨ ᱦᱚᱸ ᱵᱩᱡᱷᱟᱹᱜ ᱠᱟᱱᱟ᱾ ᱢᱟᱱᱮ ᱱᱚᱝᱠᱟᱱᱟᱜ ᱱᱚᱣᱟ ᱠᱟᱹᱦᱱᱤ ᱠᱚ ᱢᱮᱱᱟᱜ ᱟᱠᱟᱫ, ᱱᱚᱣᱟ ᱪᱤᱛᱟᱹᱨ ᱠᱚ ᱨᱮ ᱩᱠᱩ ᱟᱠᱟᱱᱟ᱾ ᱟᱨ ᱚᱠᱚᱭ ᱡᱩᱫᱤ ᱚᱱᱠᱟᱱᱤᱡ ᱢᱮᱱᱟᱭᱟ, ᱚᱠᱚᱭᱟᱜ ᱱᱚᱡᱚᱨ ᱚᱱᱠᱟᱱᱟᱜ ᱛᱟᱦᱮᱱᱟ, ᱤᱱᱟᱹ ᱠᱷᱟᱱ ᱫᱚ ᱩᱱᱤ ᱚᱱᱠᱟᱱᱟᱜ ᱪᱤᱛᱟᱹᱨ ᱨᱮ ᱚᱱᱟ ᱢᱮᱥᱮᱡᱽ, ᱚᱱᱟ ᱵᱮᱣᱨᱟ ᱡᱟᱦᱟᱸ ᱢᱮᱱᱟᱜ ᱟᱠᱟᱫ, ᱚᱱᱟ ᱧᱮᱞ ᱧᱟᱢ ᱜᱮᱭᱟ ᱮᱠᱟᱞ ᱜᱮ᱾ ᱢᱮᱱᱠᱷᱟᱱ ᱜᱚᱢᱠᱮ, ᱟᱢ ᱡᱟᱦᱟᱸ ᱞᱮᱠᱟ ᱦᱤᱥᱟᱹᱵ ᱛᱮ ᱱᱤᱛᱚᱜ ᱱᱚᱣᱟ ᱪᱤᱛᱟᱹᱨ ᱠᱚᱢ ᱵᱮᱱᱟᱣ ᱟᱠᱟᱫ, ᱚᱱᱟ ᱠᱚᱨᱮᱱᱟᱜ ᱫᱚ ᱡᱟᱦᱟᱸ ᱛᱤᱱᱟᱹᱜ ᱜᱮ ᱢᱤᱫ ᱞᱮᱠᱟᱛᱮ ᱢᱮᱱ ᱞᱮᱠᱷᱟᱱ ᱛᱤᱱᱟᱹᱜ ᱥᱚᱨᱮᱥᱟ, ᱚᱱᱟ ᱢᱟ ᱤᱧᱟᱹᱜ ᱯᱟᱞᱮᱱ ᱱᱤᱛᱚᱜ ᱚᱱᱟ ᱞᱟᱹᱭ ᱞᱟᱹᱜᱤᱫ ᱦᱚᱸ ᱚᱱᱟ ᱚᱠᱛᱚ ᱚᱱᱟ ᱡᱟᱭᱜᱟ ᱨᱮᱦᱚᱸ ᱟᱹᱣᱨᱤᱧ ᱥᱮᱴᱮᱨᱚᱜᱼᱟ᱾ ᱢᱮᱱᱠᱷᱟᱱ ᱡᱩᱫᱤ ᱢᱤᱫᱴᱟᱝ ᱚᱰᱤᱭᱮᱱᱥ ᱞᱮᱠᱟ ᱢᱤᱫᱴᱟᱝ ᱤᱧ ᱧᱮᱞ ᱠᱷᱟᱱ, ᱤᱧ ᱚᱰᱤᱭᱮᱱᱥ ᱞᱮᱠᱟᱛᱮ ᱢᱤᱫᱴᱟᱝ ᱧᱮᱧᱮᱞᱤᱭᱟᱹ ᱞᱮᱠᱟᱛᱮ ᱧᱮᱞ ᱠᱷᱟᱱ ᱫᱚ ᱱᱚᱣᱟ ᱠᱚ ᱟᱹᱰᱤ ᱱᱟᱯᱟᱭ ᱜᱮ ᱦᱩᱭ ᱠᱟᱱᱟ᱾ ᱟᱨ ᱱᱚᱣᱟ ᱵᱷᱤᱛᱤᱨ ᱨᱮ ᱡᱩᱫᱤ ᱧᱮᱞ ᱦᱩᱭᱩᱜᱼᱟ, ᱱᱚᱣᱟ ᱠᱚᱨᱮᱱᱟᱜ ᱠᱟᱹᱦᱱᱤ ᱠᱚ ᱚᱱᱟ ᱠᱷᱚᱱ ᱟᱨᱦᱚᱸ ᱥᱚᱨᱮᱥᱟ᱾ ᱜᱟᱞᱢᱟᱨᱟᱣ ᱮᱠᱟᱞ ᱜᱮ ᱦᱩᱭᱩᱜᱼᱟ ᱱᱚᱣᱟ ᱠᱚ ᱤᱫᱤ ᱠᱟᱛᱮ᱾ ᱚᱱᱟ ᱥᱟᱶᱛᱮ ᱟᱨ ᱠᱤᱪᱷᱩ ᱜᱟᱱ ᱠᱩᱠᱞᱤ ᱢᱮᱱᱟᱜᱼᱟ ᱤᱧᱟᱹᱜ ᱦᱚᱸ, ᱯᱟᱞᱮᱱ ᱦᱚᱲ ᱠᱚᱣᱟᱜ ᱦᱚᱸ ᱢᱚᱱᱮ ᱨᱮ ᱛᱟᱦᱮᱱᱟ ᱱᱚᱣᱟ ᱠᱩᱠᱞᱤ ᱠᱚ, ᱚᱱᱟ ᱨᱮᱱᱟᱜ ᱛᱮᱞᱟ ᱟᱢ ᱴᱷᱮᱱ ᱠᱷᱚᱱᱤᱧ ᱟᱥᱚᱜᱼᱟ᱾ ᱢᱮᱱᱠᱷᱟᱱ ᱚᱠᱛᱚ ᱦᱩᱰᱤᱧ ᱢᱟᱪᱷᱟ ᱡᱤᱨᱟᱹᱣ ᱨᱮᱱᱟᱜ, ᱡᱤᱨᱟᱹᱣ ᱛᱟᱭᱚᱢ ᱛᱮ ᱟᱨ ᱢᱤᱫ ᱫᱷᱟᱣ ᱞᱚᱜᱚᱱ ᱜᱤᱧ ᱨᱩᱣᱟᱹᱲ ᱠᱟᱱᱟ᱾ ᱡᱤᱨᱟᱹᱣ ᱛᱟᱭᱚᱢ ᱥᱟᱱᱟᱢ ᱠᱚᱜᱮ ᱥᱟᱹᱜᱩᱱ ᱫᱟᱨᱟᱢ᱾ ᱟᱨ ᱤᱧ ᱥᱟᱞᱟᱜ ᱢᱮᱱᱟᱜ ᱟᱠᱟᱫᱮ ᱜᱮᱭᱟ ᱥᱤ ᱟᱨ ᱦᱮᱢᱵᱨᱚᱢ ᱜᱚᱢᱠᱮ, ᱧᱩᱛᱩᱢᱟᱱ ᱪᱤᱛᱟᱹᱨ ᱵᱟᱰᱟᱦᱩᱭ᱾ ᱟᱨ ᱚᱱᱟ ᱥᱟᱶᱛᱮ ᱥᱤ ᱟᱨ ᱜᱚᱢᱠᱮ ᱴᱷᱮᱱ ᱜᱮ ᱟᱨ ᱢᱤᱫᱴᱟᱝ ᱠᱩᱠᱞᱤᱧ ᱫᱚᱦᱚ ᱧᱚᱜᱟ ᱦᱩᱰᱤᱧ ᱫᱷᱟᱨᱟ᱾ ᱱᱚᱝᱠᱟ ᱛᱮᱢᱟ ᱜᱚᱢᱠᱮ ᱟᱭᱢᱟ ᱜᱟᱱ ᱥᱤᱨᱯᱟᱹᱢ ᱧᱟᱢ ᱟᱠᱟᱫᱼᱟ, ᱢᱟᱨᱟᱝ ᱢᱟᱨᱟᱝ ᱥᱤᱨᱯᱟᱹ ᱦᱚᱸ᱾ ᱢᱮᱱᱠᱷᱟᱱ ᱜᱤᱫᱽᱨᱟᱹ ᱡᱚᱠᱷᱚᱱ, ᱡᱟᱦᱟᱸ ᱛᱤᱱ ᱡᱚᱠᱷᱚᱱ ᱥᱠᱩᱞ ᱨᱮᱢ ᱯᱟᱲᱦᱟᱜ ᱠᱟᱱ ᱛᱟᱦᱮᱸᱱ, ᱚᱱᱟ ᱚᱠᱛᱚ ᱨᱮ ᱡᱟᱦᱟᱸ ᱪᱮᱫ ᱱᱚᱝᱠᱟᱱᱟᱜ ᱥᱤᱨᱯᱟᱹᱢ ᱧᱟᱢ ᱟᱠᱟᱫ ᱟᱨ ᱵᱟᱝᱠᱷᱟᱱ ᱱᱚᱝᱠᱟᱱᱟᱜ ᱢᱤᱫᱴᱟᱝ ᱪᱤᱛᱟᱹᱨ ᱚᱠᱟᱢ ᱵᱮᱱᱟᱣ ᱟᱠᱟᱫ, ᱡᱟᱦᱟᱸ ᱟᱢᱟᱜ ᱢᱚᱱᱮ ᱨᱮᱱᱟᱜ ᱠᱚᱪᱟ ᱠᱚᱬ ᱨᱮ ᱱᱤᱛᱚᱜ ᱫᱷᱟᱹᱵᱤᱡ ᱛᱮᱦᱚᱸ ᱛᱟᱹᱯᱩᱜ ᱢᱮᱱᱟᱜ ᱟᱠᱟᱫ ᱜᱮᱭᱟ? ᱤᱧ ᱡᱚᱠᱷᱚᱱ ᱦᱟᱭ ᱥᱠᱩᱞ ᱨᱤᱧ ᱯᱟᱲᱦᱟᱜ ᱛᱟᱦᱮᱸᱜᱼᱟ, ᱩᱱ ᱥᱚᱢᱚᱭ ᱚᱲᱟᱜ ᱨᱮᱱᱟᱜ ᱥᱛᱷᱤᱛᱤ ᱠᱚ ᱠᱟᱹᱴᱤᱡ ᱠᱷᱟᱨᱟᱯ ᱛᱟᱦᱮᱸ ᱠᱟᱱᱟ᱾ ᱟᱫᱚ ᱡᱚᱠᱷᱚᱱ ᱦᱟᱭ ᱥᱠᱩᱞ ᱨᱤᱧ ᱯᱟᱲᱦᱟᱜ ᱛᱟᱦᱮᱸᱜ, ᱩᱱ ᱥᱚᱢᱚᱭ ᱦᱚᱸ ᱟᱹᱰᱤ ᱪᱤᱛᱟᱹᱨᱤᱧ ᱵᱮᱱᱟᱣ ᱜᱮ ᱛᱟᱦᱮᱸᱜᱼᱟ᱾ ᱡᱚᱠᱷᱚᱱ ᱦᱩᱰᱤᱧ ᱠᱷᱚᱱᱤᱧ ᱵᱮᱱᱟᱣ ᱞᱮᱫ ᱛᱟᱦᱮᱸᱜᱼᱟ, ᱦᱟᱭ ᱥᱠᱩᱞ ᱨᱮᱦᱚᱸᱧ ᱵᱮᱱᱟᱣ ᱛᱟᱦᱮᱸᱜᱼᱟ᱾ ᱟᱫᱚ ᱢᱤᱫ ᱫᱷᱟᱣ ᱢᱚᱦᱟᱛᱢᱟ ᱜᱟᱱᱫᱷᱤᱭᱟᱜ ᱤᱧ ᱵᱮᱱᱟᱣ ᱠᱮᱫ ᱛᱟᱭᱟ ᱢᱤᱫᱴᱮᱱ ᱪᱤᱛᱟᱹᱨ᱾ ᱟᱫᱚ ᱚᱸᱰᱮᱱᱤᱡ ᱡᱟᱦᱟᱸᱭ ᱦᱮᱰᱢᱟᱥᱴᱟᱨ ᱮ ᱛᱟᱦᱮᱸ ᱠᱟᱱᱟᱭ ᱦᱟᱭ ᱥᱠᱩᱞ ᱨᱤᱱᱤᱡ, ᱱᱚᱵᱚᱞᱮᱥ ᱠᱩᱢᱟᱨ ᱥᱤᱱᱦᱟ, ᱟᱫᱚ ᱩᱱᱤ ᱡᱚᱠᱷᱚᱱᱮ ᱧᱮᱞ ᱠᱮᱜᱼᱟᱭ, ᱟᱫᱚ ᱩᱱ ᱥᱚᱢᱚᱭ ᱞᱟᱹᱭ ᱯᱟᱞᱮᱱ 80 ᱟᱥᱮ ᱯᱟᱥᱮ ᱨᱮᱱᱟᱜ ᱠᱟᱱᱟ ᱱᱚᱣᱟ ᱜᱷᱚᱴᱱᱟ ᱫᱚ᱾ ᱟᱫᱚ ᱩᱱᱤ ᱧᱮᱞ ᱠᱮᱫ ᱠᱷᱟᱱᱮ ᱩᱱ ᱥᱚᱢᱚᱭ ᱟᱫᱚ ᱢᱤᱫᱴᱮᱱ ᱢᱤᱴᱤᱝ ᱞᱮᱠᱟᱭ ᱦᱚᱦᱚ ᱠᱮᱜᱼᱟ, ᱥᱟᱱᱟᱢ ᱜᱤᱫᱽᱨᱟᱹᱭ ᱦᱚᱦᱚᱣᱟᱫ ᱠᱚᱣᱟᱭ᱾ ᱚᱱᱟ ᱛᱟᱞᱟᱨᱮ ᱢᱮᱱᱟᱭ, ᱛᱮᱦᱮᱧ ᱱᱩᱭ ᱱᱚᱜᱼᱚ ᱱᱟ ᱢᱚᱦᱟᱛᱢᱟ ᱜᱟᱱᱫᱷᱤᱭᱟᱜ ᱪᱤᱛᱟᱹᱨᱮ ᱵᱮᱱᱟᱣ ᱟᱠᱟᱫᱼᱟᱭ, ᱚᱱᱟ ᱠᱷᱟᱹᱛᱤᱨ ᱛᱮ ᱱᱩᱭ ᱫᱚ 200 ᱴᱟᱠᱟ ᱥᱤᱨᱯᱷᱟᱹᱧ ᱮᱢᱟᱭ ᱠᱟᱱᱟ᱾ ᱚᱱᱮ ᱚᱱᱟ ᱥᱤᱨᱯᱷᱟᱹ ᱡᱟᱦᱟᱸ ᱥᱮ ᱜᱚᱢᱠᱮ, ᱚᱱᱟ ᱥᱤᱨᱯᱷᱟᱹ ᱛᱮᱦᱮᱧ ᱤᱧᱟᱹᱜ ᱡᱤᱣᱤ ᱨᱮ ᱢᱮᱱᱟᱜ ᱜᱮᱭᱟ᱾ ᱚᱱᱟ ᱥᱤᱨᱯᱷᱟᱹ ᱜᱮ ᱱᱤᱛᱚᱜ ᱫᱷᱟᱹᱵᱤᱡ ᱮ ᱞᱟᱦᱟ ᱦᱚᱪᱚ ᱟᱠᱟᱫ ᱛᱤᱧᱟᱹ᱾ ᱩᱱ ᱥᱚᱢᱚᱭ ᱩᱱᱤ ᱦᱮᱰᱢᱟᱥᱴᱟᱨ ᱢᱮᱱ ᱞᱮᱫ ᱛᱟᱦᱮᱸᱫ, ᱢᱮᱱᱟ, ᱟᱥᱟᱜ ᱟᱹᱧ ᱛᱮᱦᱮᱧ ᱱᱚᱝᱠᱟ ᱟᱢ ᱱᱚᱝᱠᱟᱢ ᱵᱮᱱᱟᱣᱮᱫᱼᱟ, ᱦᱤᱡᱩᱜ ᱦᱟᱯᱮᱱ ᱫᱤᱱ ᱫᱚ ᱡᱮᱢᱚᱱ ᱟᱢᱟᱜ ᱢᱩᱴᱷᱟᱹᱱ ᱡᱮᱢᱚᱱ ᱱᱤᱭᱩᱡᱽ ᱯᱮᱯᱟᱨ ᱨᱮ, ᱴᱤᱵᱷᱤ ᱪᱮᱱᱮᱞ ᱨᱮ ᱡᱮᱢᱚᱱᱤᱧ ᱧᱮᱞ ᱧᱟᱢ ᱢᱟ᱾ ᱩᱱ ᱥᱚᱢᱚᱭ ᱚᱱᱟ ᱩᱭᱦᱟᱹᱨ ᱛᱟᱦᱮᱸ ᱠᱟᱱ ᱛᱤᱧᱟᱹ ᱟᱹᱰᱤ, ᱚᱱᱟ ᱱᱤᱛᱚᱜ ᱦᱚᱸ ᱚᱱᱟ ᱡᱤᱣᱤ ᱨᱮ ᱢᱮᱱᱟᱜᱼᱟ ᱡᱮ ᱩᱱᱤ ᱦᱚᱲ ᱱᱚᱝᱠᱟᱭ ᱢᱮᱱ ᱞᱟᱜᱼᱟ ᱢᱮᱱᱛᱮ᱾ ᱟᱫᱚ ᱪᱷᱩᱴᱟᱹᱣ ᱟᱠᱟᱱ ᱜᱤᱭᱟᱹᱧ ᱤᱧ ᱫᱚ ᱡᱮ ᱤᱧᱟᱹᱜ ᱢᱩᱴᱷᱟᱹᱱ ᱴᱤᱵᱷᱤ ᱨᱮ ᱦᱤᱡᱩᱜ ᱥᱮ ᱯᱮᱯᱟᱨ ᱨᱮ ᱦᱤᱡᱩᱜ, ᱚᱱᱟ ᱠᱷᱟᱹᱛᱤᱨ ᱫᱚ ᱵᱟᱝᱟ᱾ ᱤᱧᱟᱹᱜ ᱡᱟᱦᱟᱸ ᱚᱱᱛᱚᱨ ᱨᱮ, ᱡᱟᱦᱟᱸ ᱵᱷᱤᱛᱨᱤ ᱨᱮ ᱡᱟᱦᱟᱸᱭ ᱟᱨᱴᱤᱥᱴ ᱢᱮᱱᱟᱭᱟ, ᱩᱱᱤ ᱱᱤᱛᱚᱜ ᱦᱚᱸ ᱮᱵᱷᱮᱱ ᱨᱮᱜᱮᱧ ᱫᱚᱦᱚ ᱟᱠᱟᱫᱮᱭᱟ᱾ ᱮᱠᱟᱞ ᱜᱮ᱾ ᱟᱨ ᱱᱤᱛᱚᱜ ᱡᱟᱦᱟᱸ ᱧᱮᱞᱚᱜ ᱠᱟᱱᱟ, ᱡᱩᱫᱤ ᱯᱮᱱᱴᱤᱝ, ᱤᱱᱟᱹ ᱛᱟᱭᱚᱢ ᱛᱮ ᱢᱚᱦᱟᱛᱢᱟ ᱜᱟᱱᱫᱷᱤᱭᱟᱜ ᱯᱮᱱᱴᱤᱝ ᱦᱚᱸ ᱟᱨ ᱢᱤᱫ ᱫᱷᱟᱣ ᱛᱮᱢ ᱵᱮᱱᱟᱣ ᱞᱮᱜᱼᱟ᱾ ᱱᱚᱣᱟ ᱢᱟ ᱚᱱᱟ ᱪᱤᱛᱟᱹᱨ ᱵᱟᱝ ᱠᱟᱱᱟ, ᱤᱱᱟᱹ ᱛᱟᱭᱚᱢ ᱛᱮ ᱱᱚᱣᱟ ᱪᱤᱛᱟᱹᱨ ᱵᱮᱱᱟᱣ ᱞᱮᱫ ᱛᱟᱦᱮᱱᱮᱢ᱾ ᱱᱚᱣᱟ ᱫᱚ ᱚᱠᱟ ᱚᱠᱛᱚ ᱨᱮᱱᱟᱜ ᱠᱟᱱ ᱛᱟᱦᱮᱱ ᱜᱚᱢᱠᱮ? ᱱᱚᱣᱟ ᱫᱚ ᱜᱚᱢᱠᱮ 2017 ᱨᱤᱧ ᱵᱮᱱᱟᱣ ᱞᱮᱫ ᱛᱟᱦᱮᱸᱫ᱾ ᱱᱮ ᱦᱟᱹᱞᱤ ᱫᱷᱟᱨᱟ ᱜᱮ ᱵᱮᱱᱟᱣ ᱠᱟᱱᱟ᱾ ᱦᱟᱹᱞᱤ ᱫᱷᱟᱨᱟ ᱨᱮ, ᱦᱳᱭ᱾ ᱱᱚᱣᱟ ᱫᱚ ᱢᱚᱦᱟᱛᱢᱟ ᱜᱟᱱᱫᱷᱤ, ᱚᱱᱟ ᱢᱤᱫᱴᱮᱱ ᱛᱤᱨᱞᱟᱹ ᱦᱚᱯᱚᱱᱟᱜ ᱵᱚᱦᱚᱜ ᱤᱧ ᱩᱫᱩᱜ ᱟᱠᱟᱫᱼᱟ᱾ ᱩᱱᱤ ᱫᱚ, ᱢᱟᱱᱮ, ᱱᱚᱣᱟᱧ ᱩᱫᱩᱜ ᱟᱠᱟᱫᱼᱟ ᱡᱮ ᱱᱤᱛᱚᱜ ᱡᱩᱫᱤ ᱟᱵᱚ ᱥᱟᱶᱛᱟ ᱨᱮ ᱜᱟᱱᱫᱷᱤ ᱛᱟᱦᱮᱸ ᱠᱚᱜᱼᱟᱭ, ᱮᱱᱠᱷᱟᱱ ᱩᱱᱤ ᱱᱤᱛᱚᱜ ᱟᱵᱚ ᱡᱮᱢᱚᱱ ᱱᱟᱦᱟᱪᱟᱨ ᱦᱩᱭᱩᱜ ᱠᱟᱱᱟ ᱠᱩᱲᱤ ᱦᱚᱯᱚᱱ ᱪᱮᱛᱟᱱ ᱨᱮ, ᱟᱹᱰᱤ ᱜᱟᱱ ᱱᱤᱭᱩᱡᱽ ᱯᱮᱯᱟᱨ ᱨᱮᱵᱚᱱ ᱟᱸᱡᱚᱢᱮᱜᱼᱟ, ᱴᱤᱵᱷᱤ ᱪᱮᱱᱮᱞ ᱨᱮᱵᱚᱱ ᱧᱮᱞᱮᱜᱼᱟ, ᱦᱟᱸᱰᱮ ᱱᱚᱝᱠᱟ ᱱᱟᱦᱟᱪᱟᱨ ᱦᱩᱭᱮᱱᱟ, ᱢᱤᱫᱴᱮᱱ ᱜᱤᱫᱽᱨᱟᱹ ᱥᱟᱞᱟᱜ ᱱᱟᱦᱟᱪᱟᱨ ᱦᱩᱭᱮᱱᱟ, ᱚᱱᱟ ᱠᱚ᱾ ᱟᱫᱚ ᱚᱱᱟ ᱱᱤᱛᱚᱜ ᱡᱩᱫᱤ ᱛᱟᱦᱮᱸ ᱠᱚᱜᱼᱟ, ᱩᱱᱤ ᱪᱮᱫ ᱮ ᱩᱭᱦᱟᱹᱨ ᱠᱮᱭᱟ? ᱚᱱᱮ ᱚᱱᱟ ᱡᱤᱱᱤᱥ ᱟᱫᱚ ᱱᱚᱣᱟ ᱫᱚᱧ ᱵᱮᱱᱟᱣ ᱞᱮᱫ᱾ ᱢᱟᱱᱮ ᱩᱱᱤ ᱱᱤᱛᱚᱜ ᱩᱭᱦᱟᱹᱨᱮᱜᱼᱟ, ᱢᱟᱱᱮ ᱩᱱᱤ ᱛᱟᱦᱮᱸ ᱠᱚᱜ ᱠᱷᱟᱱ ᱦᱚᱭᱛᱳ ᱩᱱᱤᱭᱟᱜ ᱢᱚᱱᱮᱨᱮ, ᱩᱱᱤᱭᱟᱜ ᱦᱩᱫᱤᱥ ᱫᱤᱥᱟᱹ ᱪᱮᱫ ᱦᱮᱡ ᱠᱚᱜᱼᱟ, ᱪᱮᱫ ᱮ ᱞᱟᱹᱭ ᱠᱮᱭᱟ ᱦᱚᱭᱛᱳ ᱱᱚᱣᱟ ᱪᱮᱛᱟᱱ ᱨᱮ ᱩᱱᱤ᱾ ᱚᱱᱟ ᱱᱚᱣᱟ ᱫᱚ ᱠᱩᱠᱞᱤ ᱞᱮᱠᱟᱧ ᱫᱚᱦᱚ ᱟᱠᱟᱫᱟ᱾ ᱢᱟᱱᱮ ᱜᱟᱱᱫᱷᱤ ᱪᱮᱫ ᱮ ᱩᱭᱦᱟᱹᱨᱮᱜᱼᱟ ᱱᱤᱛᱚᱜ ᱡᱩᱫᱤ ᱱᱚᱝᱠᱟ ᱱᱟᱦᱟᱪᱟᱨ ᱦᱩᱭᱩᱜ ᱠᱟᱱᱟ, ᱪᱮᱫ ᱮ ᱩᱭᱦᱟᱹᱨᱮᱜᱼᱟ? ᱱᱚᱣᱟ ᱟᱹᱰᱤ ᱢᱟᱨᱟᱝ ᱢᱤᱫᱴᱟᱝ ᱢᱮᱥᱮᱡᱽ ᱠᱟᱱᱟ᱾ ᱟᱨ ᱵᱟᱝᱠᱷᱟᱱ ᱡᱟᱦᱟᱸᱭ ᱜᱟᱱᱫᱷᱤ ᱠᱚ ᱢᱟᱱᱟᱣᱮ ᱠᱟᱱᱟ ᱟᱨ ᱜᱟᱱᱫᱷᱤᱵᱟᱫᱤ ᱦᱚᱲ ᱢᱮᱱᱟᱜ ᱠᱚᱣᱟ, ᱩᱱᱠᱩ ᱠᱚ ᱪᱮᱫ ᱠᱚ ᱩᱭᱦᱟᱹᱨᱮᱜᱼᱟ, ᱚᱱᱟ ᱦᱚᱸ ᱢᱤᱫᱴᱟᱝ ᱱᱚᱣᱟ ᱨᱮ ᱡᱩᱫᱤ ᱢᱮᱱ ᱞᱮᱠᱷᱟᱱ ᱫᱚ ᱟᱨ ᱢᱤᱫᱴᱟᱝ ᱵᱮᱣᱨᱟ ᱦᱩᱭ ᱫᱟᱲᱮᱭᱟᱜᱼᱟ᱾ ᱢᱮᱱᱠᱷᱟᱱ ᱱᱚᱣᱟ ᱡᱟᱭᱜᱟ ᱨᱮ ᱡᱩᱫᱤ ᱧᱮᱞ ᱦᱩᱭᱩᱜᱼᱟ, ᱠᱟᱹᱡ ᱛᱟᱞᱟᱝ ᱱᱚᱣᱟ ᱦᱚᱸᱧ ᱟᱸᱡᱚᱢ ᱞᱮᱫ ᱛᱟᱦᱮᱸᱫ ᱜᱚᱢᱠᱮ, ᱦᱟᱭ ᱥᱠᱩᱞ ᱚᱠᱛᱚ ᱨᱮ ᱵᱟᱝᱠᱷᱟᱱ ᱚᱠᱟ ᱥᱠᱩᱞ ᱨᱮᱜᱮ ᱟᱢ ᱢᱤᱫᱴᱟᱝ ᱱᱚᱝᱠᱟᱱᱟᱜ, ᱛᱤᱱ ᱡᱚᱠᱷᱚᱱ ᱥᱚᱨᱚᱥᱚᱛᱤ ᱯᱩᱡᱟᱹ ᱦᱩᱭᱩᱜ ᱠᱟᱱ ᱛᱟᱦᱮᱱ, ᱚᱱᱟ ᱚᱠᱛᱚ ᱨᱮ ᱟᱢ ᱵᱮᱱᱟᱣ ᱞᱮᱫ ᱛᱟᱦᱮᱱᱮᱢ ᱢᱤᱫᱴᱟᱝ ᱪᱤᱛᱟᱹᱨ, ᱚᱱᱟ ᱦᱚᱸ ᱪᱮᱫ ᱞᱮᱠᱟ ᱥᱩᱛᱟᱹᱢ ᱛᱮᱢ ᱵᱮᱱᱟᱣ ᱞᱮᱫ ᱛᱟᱦᱮᱱ, ᱚᱱᱟ ᱟᱹᱰᱤ ᱫᱤᱱ ᱫᱷᱟᱹᱵᱤᱡ ᱡᱚᱜᱟᱣ ᱡᱚᱛᱚᱱ ᱠᱟᱛᱮᱱ ᱠᱚ ᱫᱚᱦᱚ ᱞᱮᱫ ᱛᱟᱦᱮᱱ᱾ ᱱᱚᱣᱟ ᱠᱟᱹᱡ ᱛᱮᱞᱟᱝ ᱟᱸᱡᱚᱢ ᱞᱮᱫ ᱛᱟᱦᱮᱱᱤᱧ᱾ ᱱᱚᱣᱟ ᱪᱮᱫ ᱞᱮᱠᱟ ᱛᱟᱦᱮᱸ ᱠᱟᱱ ᱛᱟᱦᱮᱱ ᱱᱚᱣᱟ ᱨᱮᱱᱟᱜ ᱠᱟᱹᱦᱱᱤ, ᱱᱚᱣᱟ ᱪᱮᱫ ᱞᱮᱠᱟ ᱵᱮᱱᱟᱣ ᱞᱮᱫ ᱛᱟᱦᱮᱱᱮᱢ ᱚᱱᱟ ᱚᱠᱛᱚ ᱨᱮ? 9th class ᱨᱮ ᱡᱚᱠᱷᱚᱱᱤᱧ ᱯᱟᱲᱦᱟᱜ ᱛᱟᱦᱮᱸᱜᱼᱟ, ᱚᱱᱟ ᱠᱟᱲᱟᱰᱩᱵᱟᱹ ᱦᱟᱭ ᱥᱠᱩᱞ ᱨᱮᱜᱮ, ᱯᱟᱲᱟ ᱧᱩᱛᱩᱢ ᱵᱤᱱ ᱟᱸᱡᱚᱢ ᱟᱠᱟᱫ ᱜᱮᱭᱟ᱾ ᱚᱸᱰᱮ ᱟᱫᱚ ᱩᱱ ᱥᱚᱢᱚᱭ ᱩᱱᱤ ᱦᱮᱰᱢᱟᱥᱴᱟᱨ, ᱩᱱᱤ ᱡᱟᱦᱟᱸᱭ ᱱᱚᱵᱚᱞᱮᱥ ᱠᱩᱢᱟᱨ ᱥᱤᱱᱦᱟ ᱡᱤ ᱛᱟᱦᱮᱸ ᱠᱟᱱᱟ, ᱩᱱᱤ ᱜᱮ ᱢᱮᱱᱟ, ᱦᱮᱢᱵᱨᱚᱢ, ᱢᱮᱱᱟ, ᱟᱢ ᱚᱱᱠᱟᱱᱟᱜ ᱡᱤᱱᱤᱥ ᱵᱮᱱᱟᱣ ᱦᱚᱴᱚ ᱠᱟᱜ ᱢᱮ ᱱᱚᱣᱟ ᱥᱠᱩᱞ ᱨᱮ, ᱟᱢ ᱢᱟ ᱟᱨᱴᱤᱥᱴ ᱠᱟᱱᱟᱢ, ᱟᱢ ᱫᱚ ᱢᱮᱱᱟ, ᱩᱱᱤ ᱢᱮᱱ ᱠᱮᱜᱼᱟ, ᱤᱧ ᱫᱚ ᱱᱤᱛᱚᱜ ᱠᱷᱚᱱ ᱜᱮ ᱟᱢ ᱫᱚ ᱟᱨᱴᱤᱥᱴ ᱤᱧ ᱢᱚᱱᱮᱭᱮᱫ ᱢᱮᱭᱟ᱾ ᱤᱧᱟᱹᱜ ᱱᱚᱡᱚᱨ ᱨᱮᱫᱚ ᱟᱹᱰᱤ ᱢᱟᱨᱟᱝ ᱟᱨᱴᱤᱥᱴ ᱠᱟᱱᱟᱢ ᱟᱢ ᱫᱚ᱾ ᱢᱮᱱᱟ, ᱱᱚᱝᱠᱟᱱᱟᱜ ᱡᱤᱱᱤᱥ ᱵᱮᱱᱟᱣ ᱦᱚᱴᱚ ᱠᱟᱜ ᱢᱮ, ᱡᱮᱢᱚᱱ ᱱᱚᱰᱮ ᱥᱠᱩᱞ ᱨᱮ ᱟᱹᱰᱤ ᱫᱤᱱ ᱛᱟᱦᱮᱱ ᱢᱟ ᱢᱮᱱᱛᱮ᱾ ᱟᱫᱚ ᱩᱱ ᱥᱚᱢᱚᱭ ᱤᱧ ᱢᱮᱛᱟ ᱫᱮᱭᱟ, ᱴᱷᱤᱠ ᱜᱮᱭᱟ ᱜᱚᱢᱠᱮ, ᱤᱧ ᱢᱤᱫᱴᱟᱝ ᱢᱟᱱᱮ ᱛᱚᱠᱛᱟ ᱧᱟᱢᱤᱧ ᱢᱮ ᱩᱥᱩᱞᱟᱜ, ᱡᱮᱢᱚᱱ ᱠᱚᱢ ᱥᱮ ᱠᱚᱢ 6 ᱯᱷᱤᱴ ᱜᱟᱱ ᱦᱩᱭᱩᱜ ᱢᱟ ᱩᱥᱩᱞ, ᱟᱨ 2.5 ᱯᱷᱤᱴ ᱜᱟᱱ ᱪᱚᱲᱟ ᱛᱟᱦᱮᱱ ᱢᱟ᱾ ᱟᱫᱚ ᱚᱱᱟ ᱟᱹᱜᱩ ᱟᱹᱫᱤᱧᱟ ᱠᱚ, ᱵᱮᱱᱟᱣ ᱟᱹᱫᱤᱧᱟ ᱠᱚ, ᱚᱱᱟ ᱪᱮᱛᱟᱱ ᱨᱮ ᱠᱷᱟᱫᱤ ᱨᱮᱱᱟᱜ ᱵᱞᱩ ᱠᱟᱞᱟᱨᱟᱜ ᱞᱩᱜᱽᱲᱤ ᱞᱮ ᱴᱟᱭᱤᱴ ᱠᱮᱜᱼᱟ, ᱚᱱᱟᱨᱮ ᱰᱨᱚᱭᱤᱝ ᱠᱟᱛᱮᱫ ᱚᱱᱟᱨᱮ ᱡᱳᱞᱳᱭᱤᱧ ᱦᱟᱸᱰᱮ ᱱᱟᱰᱮ ᱠᱟᱹᱡ ᱠᱟᱹᱡ ᱟᱹᱰᱤ ᱜᱟᱱ ᱡᱳᱞᱳᱭᱤᱧ ᱚᱱᱟᱨᱤᱧ ᱞᱟᱜᱟᱣ ᱠᱮᱜᱼᱟ, ᱟᱹᱰᱤ ᱜᱟᱱᱤᱧ ᱪᱷᱩᱴᱟᱹᱣ ᱡᱟᱨᱣᱟ ᱠᱮᱜᱼᱟ᱾ ᱟᱨ ᱚᱱᱟᱨᱮ ᱥᱩᱛᱟᱹᱢ ᱯᱷᱟᱸᱥᱟᱣ ᱠᱟᱛᱮᱫ ᱤᱧ ᱵᱮᱱᱟᱣ ᱞᱮᱫᱮ ᱛᱟᱦᱮᱸᱫ᱾ ᱚᱱᱟ ᱟᱹᱰᱤ ᱫᱤᱱ ᱵᱳᱫᱷᱚᱭ 15-20 ᱥᱟᱞ ᱠᱚ ᱫᱚᱦᱚ ᱞᱮᱫᱮ ᱛᱟᱦᱮᱸᱫ᱾ ᱟᱫᱚ ᱠᱟᱹᱡ ᱠᱟᱹᱡ ᱛᱮ ᱚᱱᱟ ᱫᱚ ᱢᱮᱲᱦᱮᱫ ᱡᱳᱞᱳᱭ ᱛᱟᱦᱮᱸ ᱠᱟᱱᱟ ᱛᱚ, ᱮᱱᱠᱷᱟᱱ ᱚᱱᱟ ᱥᱩᱛᱟᱹᱢ ᱫᱚ ᱠᱟᱹᱡ ᱠᱟᱹᱡ ᱛᱮ ᱨᱟᱥᱴᱤᱝ ᱤᱭᱟᱹ ᱠᱷᱟᱹᱛᱤᱨ ᱛᱮ ᱚᱱᱟ ᱫᱚ ᱛᱚᱯᱟᱜ ᱠᱮᱫᱟ᱾ ᱱᱮᱛᱟᱨ ᱫᱚ ᱟᱫᱚ ᱵᱟᱹᱱᱩᱜ ᱟᱹᱱᱤᱡ ᱚᱱᱟ ᱫᱚ᱾ ᱟᱹᱰᱤ ᱫᱤᱱ ᱠᱚ ᱫᱚᱦᱚ ᱞᱟᱜᱼᱟ᱾ ᱩᱱᱤ ᱡᱟᱦᱟᱸᱭ ᱜᱮ ᱦᱤᱡᱩᱜ ᱛᱟᱦᱮᱸᱜᱼᱟ, ᱩᱱᱤ ᱡᱚᱛᱚ ᱥᱟᱱᱟᱢ ᱠᱚ ᱞᱟᱹᱭ ᱟᱠᱚ ᱛᱟᱦᱮᱸᱫ, "ᱱᱚᱰᱮ ᱫᱚ, ᱱᱚᱰᱮ ᱤᱧᱟᱹᱜ ᱥᱴᱩᱰᱮᱱᱴ ᱠᱟᱱᱟ᱾" ᱟᱨ ᱟᱫᱚ ᱚᱱᱮ, ᱦᱮᱸ, ᱞᱟᱹᱭ ᱵᱮᱱ᱾ ᱮᱠᱟᱞ ᱜᱮ ᱜᱚᱢᱠᱮ, ᱡᱩᱫᱤ ᱱᱚᱜᱼᱚᱭ ᱱᱚᱣᱟ ᱵᱷᱤᱛᱤᱨ ᱨᱮ ᱧᱮᱞ ᱦᱩᱭᱩᱜᱼᱟ, ᱱᱤᱛᱚᱜ ᱱᱚᱝᱠᱟᱱᱟᱜ, ᱱᱚᱣᱟ ᱠᱚᱢᱟ ᱩᱠᱩ ᱠᱟᱛᱮᱱ ᱠᱚ ᱫᱚᱦᱚ ᱟᱠᱟᱫ ᱜᱮᱭᱟ ᱠᱚ᱾ ᱢᱮᱱᱠᱷᱟᱱ ᱱᱚᱣᱟ ᱥᱟᱶ ᱥᱟᱶᱛᱮ ᱱᱤᱛᱚᱜᱟᱜ ᱚᱠᱛᱚ ᱨᱮ ᱡᱩᱫᱤ ᱧᱮᱞ ᱦᱩᱭᱩᱜᱼᱟ ᱠᱤ ᱩᱱ ᱡᱚᱠᱷᱚᱱ ᱚᱠᱛᱚ ᱨᱮ ᱞᱟᱹᱭᱟᱹᱧ, ᱟᱹᱰᱤ ᱟᱢ ᱥᱟᱨᱦᱟᱣ ᱟᱹᱰᱤ ᱞᱟᱦᱟ ᱠᱷᱚᱱ ᱜᱮᱢ ᱧᱟᱢ ᱟᱠᱟᱫᱼᱟ᱾ ᱟᱨ ᱱᱚᱣᱟ ᱡᱟᱭᱜᱟ ᱨᱮ ᱡᱩᱫᱤ ᱠᱟᱹᱡ ᱛᱟᱞᱟᱝ ᱧᱮᱞ ᱦᱩᱭᱩᱜᱼᱟ, ᱱᱤᱛᱚᱜ ᱦᱚᱲ ᱯᱟᱞᱮᱱ ᱱᱤᱛᱚᱜ ᱦᱚᱸ ᱟᱹᱰᱤᱜᱟᱱ ᱢᱚᱱᱮ ᱨᱮ ᱢᱮᱱᱟᱜ ᱛᱟᱠᱚᱣᱟ, ᱡᱟᱦᱟᱸᱭ ᱢᱤᱫᱴᱟᱝ ᱯᱮᱱᱴᱤᱝ ᱮ ᱠᱚᱨᱟᱣᱟ, ᱡᱟᱦᱟᱸᱭ ᱪᱤᱛᱟᱹᱨ ᱮ ᱵᱮᱱᱟᱣᱮᱫᱼᱟ, ᱢᱮᱛᱟᱭᱟ ᱠᱚ, "ᱵᱟᱹᱵᱩ, ᱪᱮᱫ ᱟᱢ ᱱᱚᱣᱟ ᱛᱮᱢ ᱟᱹᱥᱩᱞᱚᱜᱼᱟ? ᱱᱚᱣᱟ ᱛᱮᱢ ᱟᱨᱡᱟᱣ ᱫᱟᱲᱮᱭᱟᱜᱼᱟ? ᱱᱚᱣᱟ ᱛᱮ ᱪᱮᱫ ᱥᱚᱝᱥᱟᱨ ᱪᱟᱞᱟᱜ ᱛᱟᱢᱟ? ᱡᱟᱦᱟᱸ ᱪᱮᱫ ᱪᱟᱹᱠᱨᱤ ᱵᱟᱹᱠᱨᱤ ᱛᱮᱱᱟᱜ ᱠᱷᱚᱡᱽ ᱛᱚᱞᱟᱥ ᱢᱮ", ᱚᱱᱠᱟ ᱦᱚᱸᱠᱚ ᱢᱮᱱᱟ᱾ ᱢᱤᱫᱴᱟᱝ ᱠᱮᱨᱤᱭᱟᱨ ᱚᱯᱥᱚᱱ ᱤᱫᱤ ᱠᱟᱛᱮ ᱡᱩᱫᱤ ᱢᱮᱱ ᱦᱩᱭᱩᱜᱼᱟ ᱱᱤᱛᱚᱜ, ᱟᱨ ᱩᱱᱫᱤᱱ ᱦᱚᱸ ᱟᱢ ᱚᱱᱟ ᱚᱠᱛᱚ ᱨᱮᱢᱟ ᱯᱟᱞᱮ ᱛᱟᱹᱦᱩ ᱟᱨ ᱠᱟᱹᱴᱤᱡ ᱦᱚᱲ ᱠᱚᱣᱟᱜ ᱢᱚᱱᱮᱨᱮ ᱩᱭᱦᱟᱹᱨ ᱛᱟᱦᱮᱸ ᱠᱚᱜᱼᱟ, ᱮᱱᱛᱮ ᱨᱮᱦᱚᱸ ᱟᱢ ᱥᱟᱨᱦᱟᱣ ᱠᱚ ᱪᱟᱞᱟᱢ ᱠᱟᱱ ᱛᱟᱦᱮᱸᱫ᱾ ᱛᱮᱦᱮᱧ ᱡᱚᱠᱷᱚᱱ ᱱᱚᱣᱟ ᱤᱫᱤ ᱠᱟᱛᱮ ᱯᱟᱲᱦᱟᱣ ᱨᱮᱱᱟᱜ ᱠᱟᱛᱷᱟᱢ ᱢᱮᱱ ᱠᱮᱜᱼᱟ, ᱚᱠᱚᱭ ᱠᱚ ᱰᱷᱮᱨ ᱟᱢ ᱥᱚᱯᱚᱦᱚᱫ ᱠᱚ ᱪᱟᱞᱟᱫ ᱢᱮ ᱛᱟᱦᱮᱸᱫ, ᱚᱠᱚᱭ ᱠᱚ ᱱᱚᱣᱟ ᱫᱤᱥᱟᱹ ᱰᱟᱦᱟᱨ ᱠᱚ ᱩᱫᱩᱜᱟᱫ ᱢᱮ ᱛᱟᱦᱮᱸᱫ, ᱟᱢ ᱫᱚ ᱟᱨᱴ ᱠᱚᱞᱮᱡᱽ ᱨᱮ ᱪᱟᱞᱟᱜ ᱢᱮ ᱢᱮᱱᱛᱮ ᱟᱨ ᱱᱚᱣᱟ ᱛᱮᱜᱮ ᱠᱮᱨᱤᱭᱟᱨ ᱵᱮᱱᱟᱣ ᱢᱮ ᱢᱮᱱᱛᱮ? ᱱᱟᱯᱟᱭ ᱠᱟᱛᱷᱟ ᱵᱤᱱ ᱫᱚᱦᱚ ᱠᱮᱜᱼᱟ ᱜᱚᱢᱠᱮ᱾ ᱡᱚᱠᱷᱚᱱ ᱠᱮᱨᱤᱭᱟᱨ ᱨᱮᱱᱟᱜ ᱵᱤᱱ ᱞᱟᱹᱭᱮᱜᱼᱟ ᱥᱮ, ᱱᱤᱛᱚᱜ ᱦᱚᱸ ᱟᱵᱚ ᱟᱹᱣᱨᱤ ᱵᱚᱱ ᱮᱵᱷᱮᱱᱚᱜᱼᱟ ᱱᱚᱣᱟ ᱯᱷᱤᱞᱰ ᱨᱮ, ᱢᱟᱱᱮ ᱡᱮ ᱱᱚᱣᱟ ᱨᱮᱦᱚᱸ ᱠᱮᱨᱤᱭᱟᱨ ᱵᱮᱱᱟᱜᱼᱟ ᱢᱮᱱᱛᱮ᱾ ᱱᱚᱣᱟ ᱨᱮ ᱜᱚᱢᱠᱮ ᱟᱹᱞᱤᱧ ᱥᱟᱱᱟᱢ ᱠᱚ ᱡᱟᱦᱟᱸᱭ ᱠᱚ ᱦᱤᱡᱩᱜ ᱠᱟᱱᱟ, ᱱᱤᱛᱚᱜ ᱠᱚ ᱵᱮᱱᱟᱣᱮᱜᱼᱟ, ᱟᱵᱚᱨᱮᱱ ᱪᱤᱛᱟᱹᱨᱤᱭᱟᱹ ᱠᱚ ᱡᱟᱦᱟᱸᱭ ᱤᱭᱟᱝ ᱠᱚ ᱢᱮᱱᱟᱜ ᱠᱚᱣᱟ, ᱩᱱᱠᱩ ᱱᱚᱣᱟ ᱜᱮ ᱟᱹᱞᱤᱧ ᱢᱮᱱ ᱥᱟᱱᱟ ᱞᱤᱧᱟ, ᱩᱱᱠᱩ ᱴᱷᱮᱱ ᱱᱚᱣᱟ ᱠᱟᱛᱷᱟ ᱫᱚᱦᱚ ᱥᱟᱱᱟ ᱞᱤᱧᱟ, ᱱᱚᱣᱟ ᱨᱮᱦᱚᱸ ᱠᱮᱨᱤᱭᱟᱨ ᱵᱮᱱᱟᱜᱼᱟ, ᱱᱚᱣᱟ ᱨᱮ ᱧᱩᱛᱩᱢ ᱥᱟᱶ ᱥᱟᱶᱛᱮ ᱠᱟᱹᱣᱰᱤ ᱦᱚᱸᱢ ᱟᱨᱡᱟᱣ ᱫᱟᱲᱮᱭᱟᱜᱼᱟ᱾ ᱧᱩᱛᱩᱢ ᱢᱟᱢ ᱟᱨᱡᱟᱣ ᱜᱮᱭᱟ, ᱢᱤᱫ ᱫᱷᱟᱣ ᱧᱩᱛᱩᱢᱮᱢ ᱟᱨᱡᱟᱣ ᱞᱮᱠᱷᱟᱱ ᱠᱟᱹᱣᱰᱤ ᱦᱚᱸ ᱦᱤᱡᱩᱜᱼᱟ᱾ ᱚᱱᱟᱛᱤᱧ ᱢᱮᱱᱟ, ᱱᱚᱣᱟ ᱨᱮ ᱠᱮᱨᱤᱭᱟᱨ ᱫᱚ ᱵᱮᱱᱟᱣ ᱮᱠᱫᱚᱢ ᱱᱤᱦᱟᱹᱛ ᱞᱮᱠ ᱠᱟᱱᱟ᱾ ᱟᱨ ᱟᱵᱚ ᱥᱟᱶᱛᱟ ᱨᱮ ᱟᱹᱰᱤ ᱜᱟᱱ ᱱᱚᱝᱠᱟ ᱢᱮᱱᱟᱜ ᱠᱚᱣᱟ, ᱟᱵᱚ ᱢᱟ ᱡᱟᱦᱟᱸ ᱠᱚ ᱢᱮᱛᱟ ᱵᱚᱱᱟ ᱥᱮ, ᱡᱟᱱᱟᱢ ᱛᱚᱨᱟᱭᱟᱵᱚᱱ ᱱᱚᱣᱟ ᱪᱤᱛᱟᱹᱨ ᱤᱭᱟᱹ ᱫᱚ, ᱦᱩᱱᱟᱹᱨ ᱫᱚ ᱡᱟᱱᱟᱢ ᱛᱚᱨᱟᱭᱟᱵᱚᱱ᱾ ᱚᱱᱟᱛᱮ ᱤᱧ ᱫᱚ ᱱᱚᱣᱟ ᱤᱭᱟᱝ ᱠᱚᱧ ᱢᱮᱛᱟ ᱠᱚᱣᱟ, ᱡᱟᱦᱟᱸᱭ ᱠᱚ ᱱᱤᱛᱚᱜ ᱟᱵᱚᱨᱮᱱ ᱡᱩᱣᱟᱹᱱ ᱠᱚᱠᱚ ᱦᱤᱡᱩᱜ ᱠᱟᱱᱟ, ᱡᱟᱦᱟᱸᱭ ᱟᱨᱴᱤᱥᱴ ᱠᱚ ᱵᱮᱱᱟᱜ ᱠᱟᱱᱟ, ᱩᱱᱠᱩ ᱴᱷᱮᱱ ᱱᱚᱣᱟ ᱤᱧᱟᱹᱜ ᱜᱮ ᱟᱨᱫᱟᱥ ᱛᱟᱦᱮᱸᱭᱮᱱᱟ ᱡᱮ ᱟᱯᱮ ᱱᱤᱦᱟᱹᱛ ᱱᱚᱣᱟ ᱞᱟᱭᱤᱱ ᱨᱮ ᱟᱯᱮ ᱠᱮᱨᱤᱭᱟᱨ ᱵᱮᱱᱟᱣ ᱯᱮ᱾ ᱟᱨ ᱱᱚᱣᱟ ᱨᱮ ᱥᱟᱱᱟᱢᱟᱜ ᱢᱮᱱᱟᱜᱼᱟ, ᱡᱟᱦᱟᱸ ᱨᱮᱜᱮ, ᱡᱟᱦᱟᱱᱟᱜ ᱯᱷᱤᱞᱰ ᱨᱮᱜᱮᱢ ᱪᱟᱞᱟᱜᱼᱟ, ᱵᱟᱢ, ᱪᱮᱫ ᱠᱚ ᱢᱮᱱᱟ, ᱵᱟᱢ ᱪᱷᱩᱴᱟᱹᱣ ᱞᱮᱱᱠᱷᱟᱱ, ᱚᱱᱟᱨᱮ ᱵᱟᱢ ᱢᱮᱦᱱᱚᱛ ᱞᱮᱠᱷᱟᱱ, ᱚᱱᱟᱨᱮ ᱟᱢ ᱥᱟᱠᱥᱮᱥ ᱫᱚ ᱵᱟᱢ ᱧᱟᱢᱟ, ᱡᱟᱦᱟᱱ ᱯᱷᱤᱞᱰ ᱨᱮᱜᱮ᱾ ᱚᱱᱟᱜᱮ ᱤᱧᱟᱹᱜ ᱢᱮᱱ ᱫᱚ᱾ ᱩᱱ ᱥᱚᱢᱚᱭ ᱤᱧ ᱡᱚᱠᱷᱚᱱᱤᱧ ᱯᱟᱲᱦᱟᱜ ᱛᱟᱦᱮᱸᱫ, ᱩᱱ ᱢᱟ ᱟᱹᱰᱤ ᱠᱚ ᱢᱮᱛᱟᱜ ᱫᱤᱧᱟ, ᱢᱟᱱᱮ ᱵᱷᱤᱛ ᱠᱚᱨᱮᱧ ᱵᱮᱱᱟᱣ ᱠᱚ ᱛᱟᱦᱮᱸᱫ, ᱪᱤᱛᱟᱹᱨ ᱠᱚᱧ ᱵᱮᱱᱟᱣ ᱛᱟᱦᱮᱸᱫ, ᱟᱹᱰᱤ ᱜᱟᱱ ᱦᱚᱲ ᱠᱚ ᱢᱮᱱ ᱛᱟᱦᱮᱸᱫ, ᱢᱮᱱᱟ ᱠᱚ, "ᱱᱚᱣᱟ ᱪᱤᱛᱟᱹᱨ ᱵᱮᱱᱟᱣ ᱠᱟᱛᱮ ᱮᱢ ᱟᱹᱥᱩᱞᱚᱜᱼᱟ?" ᱟᱹᱰᱤ ᱜᱟᱱ ᱱᱚᱝᱠᱟ ᱦᱚᱲ ᱦᱚᱸᱠᱚ ᱛᱟᱦᱮᱸ ᱠᱟᱱᱟ᱾ ᱟᱨ ᱟᱹᱰᱤ ᱜᱟᱱ ᱱᱚᱝᱠᱟ ᱦᱚᱸᱠᱚ ᱛᱟᱦᱮᱸ ᱠᱟᱱᱟ, ᱢᱮᱱᱟ ᱠᱚ, "ᱟᱢ ᱵᱮᱱᱟᱣ ᱢᱮ, ᱱᱚᱣᱟ ᱛᱮᱜᱮᱢ ᱟᱹᱥᱩᱞᱚᱜᱼᱟ᱾" ᱱᱚᱣᱟ ᱫᱚ ᱡᱚᱠᱷᱚᱱ ᱜᱷᱟᱴᱥᱤᱞᱟᱹ ᱥᱮᱱᱴᱨᱟᱞ ᱥᱠᱩᱞ ᱨᱮ ᱢᱤᱫᱴᱮᱱ ᱰᱨᱚᱭᱤᱝ ᱴᱤᱪᱟᱨ ᱮ ᱛᱟᱦᱮᱸ ᱠᱟᱱᱟᱭ, ᱩᱱᱤ ᱡᱚᱠᱷᱚᱱ ᱤᱧᱟᱹᱜ ᱯᱮᱱᱴᱤᱝ ᱮ ᱧᱮᱞ ᱠᱮᱜᱼᱟᱭ, ᱩᱱᱤ ᱜᱮ ᱦᱚᱨ ᱫᱚ ᱩᱫᱩᱜ ᱟᱹᱫᱤᱧᱟᱭ, ᱩᱱᱤ ᱜᱮ ᱢᱮᱱ ᱠᱮᱜᱼᱟ, "ᱟᱢ ᱟᱨᱴ ᱠᱚᱞᱮᱡᱽ ᱨᱮ ᱮᱰᱢᱤᱥᱚᱱ ᱦᱟᱛᱟᱣ ᱢᱮ᱾" ᱚᱱᱮ ᱚᱸᱰᱮ ᱠᱷᱚᱱ ᱤᱧᱟᱹᱜ ᱱᱚᱣᱟ ᱡᱟᱨᱱᱤ ᱫᱚ ᱮᱦᱚᱵ ᱮᱱᱟ ᱟᱨᱴ ᱠᱚᱞᱮᱡᱽ ᱨᱮᱱᱟᱜ ᱫᱚ᱾ ᱵᱟᱝᱠᱷᱟᱱ ᱢᱟᱲᱟᱝ ᱦᱚᱸᱧ ᱵᱮᱱᱟᱣ ᱜᱮ ᱛᱟᱦᱮᱸᱜᱼᱟ᱾ ᱢᱟᱲᱟᱝ ᱡᱟᱦᱟᱸᱧ ᱵᱮᱱᱟᱣ ᱟᱠᱟᱫᱼᱟ, ᱚᱱᱟ ᱱᱮᱛᱟᱨᱤᱧ ᱧᱮᱞ ᱞᱮᱠᱷᱟᱱ ᱟᱹᱰᱤ ᱦᱟᱦᱟᱲᱟᱧ ᱵᱩᱡᱷᱟᱹᱣᱟ ᱡᱮ ᱩᱱ ᱥᱚᱢᱚᱭ ᱦᱚᱸ ᱱᱩᱱᱟᱹᱜ ᱵᱮᱥ ᱤᱧ ᱵᱮᱱᱟᱣ ᱫᱟᱲᱮᱭᱟᱜ ᱛᱟᱦᱮᱸᱫ᱾ ᱟᱹᱰᱤ ᱜᱟᱱ ᱱᱚᱝᱠᱟ ᱪᱤᱛᱟᱹᱨ ᱢᱮᱱᱟᱜᱼᱟ ᱡᱟᱦᱟᱸ ᱜᱟᱛᱮ ᱠᱚᱠᱚ ᱫᱚᱦᱚ ᱟᱠᱟᱫ ᱜᱮᱭᱟ ᱱᱤᱛᱚᱜ ᱦᱚᱸ᱾ ᱩᱱᱠᱩ ᱢᱟᱱᱮ, ᱪᱮᱫ ᱠᱚ ᱢᱮᱱᱟ ᱵᱟᱝ, ᱚᱱᱟ ᱯᱷᱨᱮᱢ ᱠᱟᱛᱮ ᱠᱚ ᱫᱚᱦᱚ ᱟᱠᱟᱫᱼᱟ ᱡᱮ ᱱᱚᱜᱼᱚᱭ ᱱᱚᱣᱟ ᱟᱢ 8th ᱨᱮ ᱥᱮ 9th ᱨᱮᱢ ᱯᱟᱲᱦᱟᱜ ᱛᱟᱦᱮᱸᱫ ᱩᱱ ᱥᱚᱢᱚᱭ ᱱᱚᱣᱟ ᱢᱮᱱ ᱟᱠᱟᱫ᱾ ᱟᱫᱚ ᱤᱧᱟᱹᱜ ᱢᱮᱱ ᱫᱚ ᱱᱚᱣᱟ ᱠᱟᱱᱟ, ᱱᱤᱛᱚᱜ ᱦᱚᱸ ᱱᱚᱝᱠᱟ ᱟᱵᱚ ᱥᱳᱥᱟᱭᱴᱤ ᱨᱮ ᱢᱮᱱᱟᱜ ᱵᱚᱱᱟ, ᱵᱟᱝ, ᱟᱭᱢᱟ ᱥᱳᱥᱟᱭᱴᱤ ᱨᱮᱜᱮ, ᱥᱟᱱᱟᱢ ᱠᱚᱣᱟᱜ ᱥᱳᱥᱟᱭᱴᱤ ᱨᱮᱜᱮ ᱱᱚᱣᱟ ᱠᱚ ᱢᱮᱱᱟ, "ᱟᱨᱮ, ᱱᱚᱣᱟ ᱪᱤᱛᱟᱹᱨ ᱵᱮᱱᱟᱣ ᱛᱮᱢ ᱟᱹᱥᱩᱞᱚᱜᱼᱟ?" ᱢᱮᱱᱠᱷᱟᱱ ᱜᱚᱢᱠᱮ, ᱱᱤᱛᱚᱜ ᱦᱚᱸ ᱤᱧ ᱢᱮᱱᱟᱹᱧ, ᱱᱚᱣᱟ ᱛᱮᱜᱮᱧ ᱟᱹᱥᱩᱞ ᱟᱠᱟᱱᱟ, ᱱᱚᱣᱟ ᱛᱮᱜᱮᱧ ᱟᱹᱥᱩᱞᱚᱜ ᱠᱟᱱᱟ᱾ ᱮᱱᱠᱷᱟᱱ ᱢᱮᱱᱠᱷᱟᱱ ᱤᱧ ᱫᱚ ᱱᱚᱣᱟ ᱜᱤᱧ ᱢᱮᱱᱟ ᱥᱮ ᱡᱮ ᱱᱚᱣᱟ ᱛᱮᱦᱚᱸ ᱟᱹᱥᱩᱞᱟ, ᱱᱚᱣᱟ ᱨᱮᱦᱚᱸ ᱠᱮᱨᱤᱭᱟᱨ ᱮᱢ ᱵᱮᱱᱟᱣ ᱫᱟᱲᱮᱭᱟᱜᱼᱟ, ᱧᱩᱛᱩᱢ ᱦᱚᱸ ᱦᱩᱭᱩᱜᱼᱟ, ᱥᱟᱶ ᱥᱟᱶᱛᱮ ᱟᱢ ᱴᱟᱠᱟ ᱯᱩᱭᱥᱟᱹ ᱦᱚᱸᱢ ᱟᱨᱡᱟᱣ ᱫᱟᱲᱮᱭᱟᱜᱼᱟ᱾ ᱟᱹᱰᱤ ᱢᱟᱨᱟᱝ ᱠᱟᱛᱷᱟ ᱜᱚᱢᱠᱮᱢ ᱞᱟᱹᱭ ᱠᱮᱜᱼᱟ, ᱴᱟᱠᱟ ᱯᱩᱭᱥᱟᱹᱢ ᱟᱨᱡᱟᱣ ᱫᱟᱲᱮᱭᱟᱜᱼᱟ, ᱧᱩᱛᱩᱢ ᱦᱚᱸ ᱦᱩᱭᱩᱜᱼᱟ, ᱢᱮᱱᱟᱜ ᱟᱠᱟᱫ ᱜᱮᱭᱟ, ᱠᱟᱹᱢᱤ ᱱᱟᱯᱟᱭ ᱥᱟᱺᱦᱤᱡ ᱛᱮ ᱠᱚᱨᱟᱣ ᱞᱟᱹᱠᱛᱤ ᱠᱟᱱᱟ᱾ ᱟᱨ ᱟᱫᱷᱟᱱ ᱦᱚᱲ ᱫᱚ ᱴᱟᱴᱠᱟ ᱜᱮᱠᱚ ᱩᱭᱦᱟᱹᱨᱟ, ᱡᱟᱦᱟᱸᱭ ᱡᱩᱫᱤ ᱵᱮᱱᱟᱣᱮᱫ ᱠᱷᱟᱱᱮ, ᱡᱟᱦᱟᱸᱭ ᱪᱤᱛᱟᱹᱨᱮ ᱵᱮᱱᱟᱣᱮᱫ, ᱪᱤᱛᱟᱹᱨ ᱵᱟᱰᱚᱦᱤ ᱠᱚ ᱢᱮᱱᱟᱜ ᱠᱚᱣᱟ, ᱩᱱᱠᱩ ᱟᱫᱷᱟᱱ ᱦᱚᱲ ᱵᱷᱤᱛᱤᱨ ᱨᱮ ᱱᱚᱣᱟ ᱛᱟᱦᱮᱸ ᱠᱚᱜᱼᱟ, ᱱᱩᱠᱩ ᱱᱟᱦᱟᱜ ᱴᱨᱮᱱᱤᱝ ᱫᱚ ᱵᱟᱝᱟ, ᱱᱩᱠᱩ ᱫᱚ ᱱᱚᱝᱠᱟ ᱜᱮ ᱵᱮᱥᱮ ᱵᱮᱱᱟᱣ ᱫᱟᱲᱮᱭᱟᱜᱼᱟ, ᱚᱱᱟ ᱠᱷᱟᱹᱛᱤᱨ ᱵᱮᱱᱟᱣᱮᱫᱼᱟ᱾ ᱱᱚᱣᱟ ᱞᱟᱹᱜᱤᱫ ᱛᱮ ᱯᱨᱚᱯᱟᱨ ᱯᱟᱲᱦᱟᱣ ᱦᱩᱭᱩᱜᱼᱟ᱾ ᱱᱚᱣᱟ ᱞᱟᱹᱭ ᱞᱮᱠᱷᱟᱱ ᱫᱚ ᱱᱤᱛᱚᱜ ᱟᱹᱰᱤ ᱜᱟᱱ ᱦᱚᱲ ᱯᱟᱞᱮ ᱵᱟᱠᱚ ᱵᱟᱲᱟᱭ ᱟᱠᱟᱫᱼᱟ, ᱛᱮᱦᱮᱧ ᱠᱚ ᱵᱟᱲᱟᱭ ᱠᱮᱫ ᱜᱮᱭᱟ ᱮᱠᱟᱞ ᱜᱮ᱾ ᱟᱨ ᱞᱟᱹᱭ ᱦᱩᱭᱩᱜ ᱠᱷᱟᱱ ᱫᱚ ᱱᱚᱣᱟ ᱵᱷᱤᱛᱤᱨ ᱨᱮ ᱱᱚᱣᱟ ᱟᱨᱴ ᱨᱮᱱᱟᱜ ᱞᱟᱭᱤᱱ ᱡᱟᱦᱟᱸ ᱛᱤᱱᱟᱹᱜ ᱢᱮᱱᱟᱜᱼᱟ, ᱟᱨ ᱚᱱᱟ ᱦᱤᱥᱟᱹᱵ ᱛᱮ ᱡᱩᱫᱤ ᱱᱚᱣᱟ ᱨᱮ ᱪᱤᱛᱟᱹᱨ ᱵᱟᱰᱚᱦᱤ ᱠᱚᱣᱟᱜ ᱠᱟᱛᱷᱟ ᱞᱟᱹᱭ ᱦᱩᱭᱩᱜᱼᱟ, ᱟᱹᱰᱤ ᱜᱟᱱ ᱧᱩᱛᱩᱢᱟᱱ ᱪᱤᱛᱟᱹᱨ ᱵᱟᱰᱚᱦᱤ ᱦᱚᱸ ᱫᱩᱱᱤᱭᱟᱹ ᱨᱮ ᱢᱮᱱᱟᱜ ᱠᱚᱣᱟ, ᱩᱱᱠᱩᱣᱟᱜ ᱧᱩᱛᱩᱢ ᱢᱮᱱᱟᱜᱼᱟ᱾ ᱟᱨ ᱜᱚᱢᱠᱮ, ᱟᱢᱟᱜ ᱦᱚᱸ ᱧᱩᱛᱩᱢ ᱢᱮᱱᱟᱜᱼᱟ, ᱟᱨ ᱥᱟᱱᱛᱟᱲ ᱥᱚᱢᱟᱡᱽ ᱨᱮᱱᱟᱜ ᱧᱩᱛᱩᱢ ᱦᱚᱸ ᱚᱱᱠᱟ ᱜᱮ ᱞᱟᱯᱷᱟᱝ ᱛᱮᱢ ᱤᱫᱤᱭᱮᱜᱼᱟ᱾ ᱛᱮᱦᱮᱧ ᱚᱠᱛᱚ ᱚᱰᱚᱠ ᱠᱟᱛᱮᱫ ᱤᱧ ᱥᱟᱞᱟᱜ ᱜᱟᱞᱢᱟᱨᱟᱣ ᱮᱱᱟᱢ, ᱟᱢᱟᱜ ᱠᱟᱛᱷᱟ ᱟᱨ ᱚᱱᱟ ᱪᱤᱛᱟᱹᱨ ᱛᱟᱭᱚᱢ ᱨᱮᱱᱟᱜ ᱠᱟᱹᱦᱱᱤ ᱠᱚᱦᱚᱸᱢ ᱞᱟᱹᱭ ᱥᱚᱫᱚᱨ ᱠᱮᱜᱼᱟ᱾ ᱟᱭᱢᱟ ᱥᱟᱨᱦᱟᱣ ᱜᱚᱢᱠᱮ, ᱛᱮᱦᱮᱧᱟᱜ ᱥᱟᱴᱟᱨᱰᱮ ᱥᱯᱮᱥᱟᱞ ᱨᱮ ᱤᱧ ᱥᱟᱞᱟᱜ ᱛᱮ ᱜᱟᱞᱢᱟᱨᱟᱣ ᱞᱟᱹᱜᱤᱫ᱾ ᱧᱮᱞ ᱦᱩᱭᱩᱜ ᱠᱷᱟᱱ ᱫᱚ, ᱡᱟᱦᱟᱸ ᱥᱤ.ᱟᱨ. ᱦᱮᱢᱵᱨᱚᱢ ᱜᱚᱢᱠᱮ ᱞᱟᱹᱭ ᱠᱮᱜᱼᱟ, ᱧᱩᱛᱩᱢ ᱫᱚ ᱫᱤᱥᱚᱢ ᱥᱩᱢᱩᱝ ᱨᱮᱫᱚ ᱵᱟᱝᱟ, ᱟᱡᱟᱜ ᱫᱚ ᱵᱤᱫᱮᱥ ᱨᱮᱦᱚᱸ ᱢᱮᱱᱟᱜᱼᱟ᱾ ᱥᱤ.ᱟᱨ. ᱦᱮᱢᱵᱨᱚᱢ ᱜᱚᱢᱠᱮ ᱡᱟᱦᱟᱸ ᱞᱮᱠᱟ ᱞᱟᱹᱭᱮᱫ ᱛᱟᱦᱮᱱ, ᱱᱚᱣᱟ ᱨᱮ ᱠᱮᱨᱤᱭᱟᱨ ᱦᱚᱸ ᱢᱮᱱᱟᱜ ᱟᱠᱟᱫᱼᱟ, ᱩᱭᱦᱟᱹᱨ ᱞᱟᱹᱠᱛᱤᱜ ᱠᱟᱱᱟ᱾ ᱟᱨ ᱱᱚᱣᱟ ᱡᱩᱫᱤ ᱧᱮᱞ ᱦᱩᱭᱩᱜᱼᱟ, ᱪᱤᱛᱟᱹᱨ ᱵᱟᱰᱚᱦᱤ ᱢᱮᱱ ᱞᱮᱠᱷᱟᱱ ᱫᱚ ᱱᱤᱛᱚᱜ ᱧᱩᱛᱩᱢ ᱦᱚᱸᱭ ᱟᱨᱡᱟᱣ ᱟᱢᱟ, ᱠᱟᱹᱣᱰᱤ ᱦᱚᱸᱭ ᱟᱨᱡᱟᱣ ᱟᱢᱟ, ᱠᱮᱨᱤᱭᱟᱨ ᱚᱯᱥᱚᱱ ᱦᱚᱸ ᱢᱤᱫᱴᱟᱝ ᱢᱟᱨᱟᱝ ᱟᱜ ᱠᱟᱱᱟ᱾ ᱱᱚᱝᱠᱟ ᱜᱮ ᱢᱤᱫᱴᱟᱝ ᱢᱟᱨᱟᱝ ᱡᱟᱦᱟᱸᱭ ᱵᱟᱰᱚᱦᱤ ᱠᱚ ᱢᱮᱱᱟᱜ ᱠᱚᱣᱟ, ᱩᱱᱤ ᱪᱤᱛᱟᱹᱨ ᱵᱟᱰᱚᱦᱤ ᱦᱩᱭᱮᱱ ᱟᱨ ᱯᱷᱤᱞᱢ ᱨᱮ ᱮᱠᱴᱚᱨ ᱦᱩᱭᱮᱱ, ᱟᱨ ᱵᱟᱝ ᱚᱱᱟ ᱥᱟᱶ ᱥᱟᱶᱛᱮ ᱡᱟᱦᱟᱸᱭ ᱚᱱᱠᱟᱱᱟᱜ ᱜᱮ ᱢᱟᱨᱟᱝ ᱠᱚ ᱠᱟᱹᱢᱤᱭᱮᱫᱼᱟ ᱠᱚ ᱱᱤᱛᱚᱜ ᱫᱷᱟᱹᱵᱤᱡ ᱛᱮ ᱧᱮᱞ ᱦᱩᱭᱩᱜᱼᱟ, ᱩᱱᱠᱩ ᱠᱚᱣᱟᱜ ᱧᱩᱛᱩᱢ ᱢᱮᱱᱟᱜᱼᱟ᱾ ᱟᱨ ᱚᱱᱠᱟᱱ ᱧᱩᱛᱩᱢᱟᱱ ᱯᱟᱨᱥᱚᱱᱟᱞᱤᱴᱤ ᱠᱚ ᱥᱟᱞᱟᱜ ᱜᱮ ᱥᱟᱴᱟᱨᱰᱮ ᱥᱯᱮᱥᱟᱞ ᱨᱮ ᱜᱟᱯᱟᱞᱢᱟᱨᱟᱣ ᱦᱩᱭᱩᱜᱼᱟ᱾ ᱱᱤᱛᱚᱜ ᱛᱷᱩᱠᱟᱹᱢᱮᱜᱼᱟᱹᱧ, ᱥᱟᱴᱟᱨᱰᱮ ᱥᱯᱮᱥᱟᱞ ᱧᱮᱞ ᱟᱠᱟ ᱛᱟᱦᱮᱱ ᱯᱮ ᱴᱨᱟᱭᱤᱵᱽ ᱴᱤᱵᱷᱤ᱾